ᱡᱚᱦᱟᱨ, ᱤᱧ ᱚᱨᱡᱩᱱ ᱦᱟᱸᱥᱫᱟ᱾ ᱛᱮᱦᱮᱧᱟᱜ ᱫᱚᱨᱵᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱠᱤᱥᱟᱹᱬ ᱵᱚᱸᱜᱟ, ᱡᱟᱦᱟᱸ ᱛᱤᱱ ᱡᱚᱠᱷᱚᱱ ᱠᱤᱥᱟᱹᱬ ᱵᱚᱸᱜᱟ ᱦᱟᱜ ᱠᱟᱛᱷᱟ ᱞᱟᱹᱭ ᱦᱩᱭᱩᱜᱼᱟ, ᱤᱱᱟᱹ ᱠᱷᱟᱱ ᱫᱚ ᱟᱹᱰᱤᱜᱟᱱ ᱦᱚᱲ ᱠᱚ ᱵᱟᱲᱟᱭᱟ, ᱡᱟᱦᱟᱸ ᱨᱮ ᱠᱤᱥᱟᱹᱬ ᱵᱚᱸᱜᱟ ᱠᱚ ᱛᱟᱦᱮᱱᱟ, ᱚᱸᱰᱮ ᱟᱹᱰᱤᱜᱟᱱ ᱡᱟᱦᱟᱸ ᱛᱤᱱᱟᱹᱜ ᱟᱠᱚ ᱚᱲᱟᱜ ᱨᱮ ᱡᱟᱦᱟᱸᱭ ᱦᱚᱲ ᱠᱚ ᱛᱟᱦᱮᱱᱟ, ᱩᱱᱠᱩ ᱫᱚ ᱪᱮᱫ ᱦᱚᱸ ᱵᱟᱠᱚ ᱚᱵᱷᱟᱵᱚᱜᱼᱟ᱾ ᱩᱱᱤ ᱡᱟᱦᱟᱸᱭ ᱢᱟᱹᱞᱤᱠ ᱛᱟᱭ ᱛᱟᱦᱮᱱᱟ, ᱡᱟᱦᱟᱸ ᱞᱮᱠᱟᱱᱟᱜ ᱪᱮᱫ ᱦᱚᱸ ᱵᱟᱭ ᱚᱵᱷᱟᱵᱚᱜᱼᱟ᱾ ᱠᱤᱥᱟᱹᱬ ᱵᱚᱸᱜᱟ ᱡᱟᱦᱟᱸ ᱪᱮᱫ ᱯᱮ ᱧᱮᱞ ᱟᱠᱟᱫ ᱠᱚᱣᱟ, ᱡᱩᱫᱤ ᱱᱤᱛᱚᱜᱟᱜ ᱚᱠᱛᱚ ᱨᱮ ᱠᱤᱥᱟᱹᱬ ᱵᱚᱸᱜᱟ ᱵᱟᱠᱚ ᱧᱮᱞᱚᱜ ᱠᱟᱱᱟ, ᱤᱱᱟᱹ ᱠᱷᱟᱱ ᱨᱮᱦᱚᱸ ᱠᱤᱥᱟᱹᱬ ᱦᱚᱲ ᱨᱮᱱᱟᱜ ᱡᱟᱦᱟᱸ ᱦᱟᱞᱚᱛ ᱧᱮᱞᱚᱜ ᱠᱟᱱᱟ, ᱢᱤᱢᱤᱫ ᱫᱷᱟᱣ ᱱᱚᱝᱠᱟ ᱟᱹᱭᱠᱟᱹᱜᱼᱟ, ᱩᱱᱠᱩ ᱪᱮᱛᱟᱱ ᱨᱮ ᱡᱟᱦᱟᱸ ᱞᱮᱠᱟ ᱟᱨᱳᱯ ᱦᱤᱡᱩᱜ ᱠᱟᱱᱟ, ᱩᱱᱠᱩ ᱜᱮ ᱯᱟᱞᱮᱱ ᱚᱱᱠᱟᱱ ᱠᱤᱥᱟᱹᱬ ᱵᱚᱸᱜᱟ ᱠᱚ ᱟᱹᱥᱩᱞ ᱟᱠᱟᱫ ᱠᱚᱣᱟ᱾ ᱢᱮᱱᱠᱷᱟᱱ ᱚᱱᱠᱟᱱ ᱠᱤᱥᱟᱹᱬᱚᱜ ᱦᱚᱲ, ᱢᱮᱱᱫᱚ ᱚᱱᱟ ᱦᱚᱸ ᱢᱤᱫᱴᱟᱝ ᱱᱚᱝᱠᱟᱱ ᱨᱩᱯ ᱛᱮ, ᱡᱟᱦᱟᱸ ᱤᱫᱤ ᱠᱟᱛᱮ ᱟᱠᱚ ᱪᱮᱛᱟᱱ ᱨᱮ ᱩᱱᱟᱹᱜ ᱟᱨᱳᱯ ᱢᱮᱱᱟᱜᱼᱟ, ᱱᱚᱣᱟ ᱢᱤᱫᱴᱟᱝ ᱢᱟᱨᱟᱝ ᱠᱩᱠᱞᱤ ᱨᱟᱠᱟᱵᱮᱜᱼᱟᱭ᱾ ᱠᱤᱥᱟᱹᱬ ᱵᱚᱸᱜᱟ ᱵᱟᱯᱮ ᱧᱮᱞ ᱟᱠᱟᱫ ᱠᱚ ᱠᱷᱟᱱ, ᱢᱤᱫ ᱦᱤᱥᱟᱹᱵ ᱛᱮ ᱡᱷᱟᱲᱠᱷᱚᱸᱰ ᱨᱮᱱᱟᱜ ᱦᱟᱞᱚᱛ ᱜᱮ ᱧᱮᱞ ᱞᱟᱹᱠᱛᱤ ᱠᱟᱱᱟ᱾ ᱡᱷᱟᱲᱠᱷᱚᱸᱰ ᱨᱮ ᱡᱟᱦᱟᱸ ᱞᱮᱠᱟ ᱦᱤᱥᱟᱹᱵ ᱛᱮ ᱱᱤᱛᱚᱜ ᱢᱤᱫᱴᱟᱝ ᱚᱫᱷᱤᱠᱟᱨᱤ, ᱢᱮᱱᱫᱚ IAS ᱟᱹᱢᱟᱹᱞᱤᱭᱟᱹ ᱠᱟᱱᱟᱭ, ᱩᱱᱤ ᱦᱟᱜ ᱠᱟᱛᱷᱟ ᱪᱮᱫ ᱞᱮᱠᱟ ᱦᱤᱥᱟᱹᱵ ᱛᱮ ᱨᱟᱠᱟᱵ ᱦᱤᱡᱩᱜ ᱠᱟᱱᱟ᱾ ᱱᱚᱛᱮ ᱱᱚᱣᱟ ᱤᱫᱤ ᱠᱟᱛᱮ ᱨᱟᱡᱽᱟᱹᱨᱤ ᱱᱤᱛᱚᱜ ᱟᱭᱢᱟ ᱮᱛᱚᱦᱚᱵ ᱟᱠᱟᱱᱟ᱾ JMM ᱥᱚᱨᱠᱟᱨ ᱡᱟᱦᱟᱸ ᱞᱮᱠᱟ ᱦᱤᱥᱟᱹᱵ ᱛᱮ ᱞᱟᱹᱭ ᱥᱚᱫᱚᱨᱮᱜᱼᱟ, JMM ᱯᱟᱥᱴᱟ ᱥᱮᱱ ᱠᱷᱚᱱ ᱡᱟᱦᱟᱸ ᱠᱟᱛᱷᱟ ᱠᱚ ᱞᱟᱹᱭ ᱥᱚᱫᱚᱨᱚᱜ ᱠᱟᱱᱟ, ᱥᱤᱨᱟᱹ ᱢᱚᱱᱛᱨᱤ ᱦᱮᱢᱚᱱᱛ ᱥᱚᱨᱮᱱ ᱮ ᱞᱟᱹᱭ ᱠᱟᱜᱼᱟ, BJP ED ᱞᱟᱜᱟᱣ ᱠᱟᱛᱮ ᱱᱤᱛᱚᱜ ᱵᱚᱛᱚᱨ ᱦᱚᱪᱚ ᱥᱟᱱᱟᱭᱮ ᱠᱟᱱᱟ, ᱪᱮᱫᱟᱜ ᱥᱮ ᱱᱤᱛᱚᱜ ᱥᱟᱢᱟᱝ ᱨᱮ ᱵᱟᱪᱷᱱᱟᱣ ᱢᱮᱱᱟᱜ ᱟᱠᱟᱫ᱾ ᱟᱨ ᱵᱟᱪᱷᱱᱟᱣ ᱞᱟᱦᱟ ᱨᱮᱱᱟᱜ ᱥᱟᱱᱟᱢ ᱦᱚᱲ ᱢᱟᱠᱚ ᱵᱟᱲᱟᱭᱟ ᱱᱤᱛᱤ ᱪᱮᱫ ᱞᱮᱠᱟᱱᱟ BJP ᱟᱜ, ᱚᱱᱠᱟ ᱢᱮᱱᱛᱮ ᱞᱟᱹᱭ ᱥᱚᱫᱚᱨ ᱟᱠᱟᱫᱼᱟ ᱠᱚ᱾ ᱚᱱᱟ ᱞᱟᱦᱟᱨᱮ ᱱᱩᱠᱩ ᱫᱚ ᱵᱚᱛᱚᱨ ᱦᱚᱪᱚ ᱞᱟᱹᱜᱤᱫ ᱛᱮ ᱢᱤᱫᱴᱟᱝ ᱱᱚᱣᱟ ᱠᱟᱹᱢᱤ ᱦᱚᱨᱟ ᱠᱟᱱᱟ BJP ᱯᱟᱥᱴᱟ ᱥᱮᱱ ᱠᱷᱚᱱ, ᱪᱮᱫᱟᱜ ᱥᱮ ᱛᱟᱞᱢᱟ ᱨᱮ ᱢᱮᱱᱟᱜ ᱟᱠᱟᱫᱮᱭᱟ BJP ᱥᱚᱨᱠᱟᱨ᱾ ᱟᱨ ᱛᱤᱱ ᱡᱚᱠᱷᱚᱱ ᱛᱟᱞᱢᱟ ᱨᱮ BJP ᱥᱚᱨᱠᱟᱨ ᱢᱮᱱᱟᱜ ᱟᱠᱟᱫᱮᱭᱟ, ᱡᱟᱦᱟᱸ ᱛᱤᱱᱟᱹᱜ ᱜᱮ ᱛᱟᱞᱢᱟ ᱨᱮᱱᱟᱜ ᱛᱚᱱᱛᱨᱚ ᱢᱮᱱᱟᱜᱼᱟ, ᱢᱮᱱᱵᱚᱱ ED ᱵᱚᱱ ᱢᱮᱱ, CBI ᱵᱚᱱ ᱢᱮᱱ, ᱡᱟᱦᱟᱸ ᱪᱮᱫ ᱱᱚᱝᱠᱟᱱᱟᱜ ᱠᱚ ᱢᱮᱱᱟᱜ ᱟᱠᱟᱫᱼᱟ ᱛᱟᱞᱢᱟ ᱥᱚᱨᱠᱟᱨᱟᱜ, ᱚᱱᱟ ᱠᱚ ᱵᱮᱣᱦᱟᱨ ᱠᱟᱛᱮ ᱦᱚᱲᱮ ᱵᱚᱛᱚᱨ ᱦᱚᱪᱚᱭᱮᱫ ᱠᱚᱣᱟ᱾ ᱪᱮᱫᱟᱜ ᱥᱮ ᱱᱚᱣᱟ ᱠᱟᱛᱷᱟ ᱦᱚᱸ ᱠᱩᱠᱞᱤ ᱠᱚ ᱨᱟᱠᱟᱵ ᱟᱠᱟᱫᱼᱟ, ᱯᱩᱡᱟ ᱥᱤᱝᱜᱷᱟᱞ ᱫᱚ ᱱᱚᱣᱟ ᱚᱠᱛᱚ ᱨᱮᱫᱚ ᱵᱟᱝᱟ, ᱱᱚᱣᱟ ᱞᱟᱦᱟ ᱨᱮᱦᱚᱸ BJP ᱥᱚᱨᱠᱟᱨ ᱨᱮᱦᱚᱸ ᱢᱟᱨᱟᱝ ᱟᱹᱢᱟᱹᱞᱤᱭᱟᱹ ᱟᱨ ᱢᱟᱨᱟᱝ ᱫᱟᱭᱵᱷᱟᱨ ᱠᱚ ᱮᱢᱟᱫᱮ ᱛᱟᱦᱮᱸᱫ᱾ ᱩᱱ ᱡᱚᱠᱷᱚᱱ ᱫᱚ ᱮᱜᱽᱨᱤᱠᱟᱞᱪᱟᱨ ᱤᱫᱤ ᱠᱟᱛᱮ, ᱪᱟᱥᱵᱟᱥ ᱤᱫᱤ ᱠᱟᱛᱮ, ᱤᱧ ᱯᱩᱡᱟ ᱥᱤᱝᱜᱷᱟᱞᱟᱜ ᱠᱟᱛᱷᱟᱧ ᱞᱟᱹᱭᱮᱜᱼᱟ, ᱡᱟᱦᱟᱸᱭᱟᱜ 18ᱴᱤ ᱜᱟᱱ ᱴᱷᱤᱠᱟᱹᱱᱟ ᱨᱮ ED ᱦᱟᱜ ᱪᱷᱟᱯᱟ ᱧᱩᱨ ᱟᱠᱟᱱᱟ, ᱢᱮᱱᱫᱚ ED ᱦᱟᱜ ᱨᱮᱰ ᱦᱩᱭ ᱟᱠᱟᱱᱟ ᱟᱨ 19 ᱠᱳᱴᱤ ᱴᱟᱠᱟ ᱠᱷᱚᱱ ᱦᱚᱸ ᱡᱟᱹᱥᱛᱤ ᱴᱟᱠᱟ ᱵᱚᱨᱟᱢᱚᱫ ᱟᱠᱟᱫ ᱠᱚ᱾ ᱢᱤᱫ ᱦᱤᱥᱟᱹᱵ ᱛᱮ ᱱᱚᱜᱚᱫ ᱴᱟᱠᱟ ᱠᱟᱱᱟ, ᱱᱚᱜᱚᱫ ᱠᱟᱹᱣᱰᱤ ᱧᱟᱢ ᱟᱠᱟᱱᱟ᱾ ᱟᱨ ᱡᱩᱫᱤ ᱧᱮᱞ ᱦᱩᱭᱩᱜ ᱠᱷᱟᱱ ᱫᱚ ᱱᱚᱣᱟ ᱡᱟᱦᱟᱸ ᱦᱤᱥᱟᱹᱵ ᱛᱮ ᱧᱮᱞ, ᱱᱚᱣᱟ 22 ᱥᱟᱹᱦᱤᱛ ᱨᱮᱱᱟᱜ ᱠᱟᱹᱡ ᱛᱟᱞᱟᱝ ᱧᱮᱞ ᱧᱚᱜᱟ ᱵᱚᱱ, ᱪᱮᱫ ᱪᱮᱫ ᱮᱞᱤᱜᱮᱥᱚᱱ ᱢᱮᱱᱟᱜᱼᱟ᱾ 18 ᱠᱳᱴᱤ ᱴᱟᱠᱟ ᱡᱟᱦᱟᱸᱧ ᱞᱟᱹᱭᱮᱫ ᱛᱟᱦᱮᱱ, ᱚᱱᱟ ᱫᱚ ᱢᱟᱱᱨᱮᱜᱟ ᱯᱷᱟᱱᱰ ᱨᱮᱱᱟᱜ᱾ ᱨᱮᱸᱜᱮᱡ ᱦᱚᱲ ᱪᱮᱠᱟᱛᱮ, ᱱᱚᱝᱠᱟᱱ ᱚᱫᱷᱤᱠᱟᱨᱤ ᱠᱚ ᱛᱟᱦᱮᱱ ᱠᱷᱟᱱ ᱨᱮᱸᱜᱮᱡ ᱦᱚᱲ ᱴᱷᱮᱱ ᱛᱷᱚᱲᱤ ᱥᱮᱴᱮᱨ ᱫᱟᱲᱮᱭᱟᱜᱼᱟ᱾ ᱟᱨ ᱚᱱᱟ ᱥᱟᱶᱛᱮ ᱥᱮᱱᱰ ᱢᱟᱭᱱᱤᱝ ᱠᱚᱱᱴᱨᱟᱠᱴ ᱡᱟᱦᱟᱸ ᱠᱚ ᱢᱮᱱᱮᱜᱼᱟ, ᱚᱱᱟ ᱵᱟᱹᱞᱤ ᱠᱟᱨᱵᱟᱨ ᱨᱮᱱᱟᱜ ᱡᱟᱦᱟᱸ ᱠᱚᱱᱴᱨᱟᱠᱴ ᱢᱮᱱᱟᱜᱼᱟ, ᱟᱡ ᱵᱟᱪᱷᱟᱣ ᱵᱟᱪᱷᱟᱣ ᱠᱚᱱᱴᱨᱟᱠᱴᱚᱨ ᱮ ᱮᱢ ᱟᱠᱟᱫ ᱠᱚᱣᱟ᱾ 18 ᱠᱳᱴᱤ ᱴᱟᱠᱟ ᱨᱮᱱᱟᱜ ᱢᱟᱱᱨᱮᱜᱟ, ᱢᱟᱱᱨᱮᱜᱟ ᱨᱮ ᱱᱚᱣᱟ ᱜᱷᱚᱴᱟᱞᱟ ᱠᱟᱛᱷᱟ ᱞᱟᱹᱭ ᱠᱟᱱᱟ᱾ ᱛᱤᱱ ᱡᱚᱠᱷᱚᱱ ᱠᱷᱩᱸᱴᱤ ᱨᱮ ᱟᱡ ᱮ ᱛᱟᱦᱮᱸ ᱠᱟᱱ ᱛᱟᱦᱮᱸᱱ ᱢᱟᱨᱟᱝ ᱟᱹᱢᱟᱹᱞᱤᱭᱟᱹ ᱞᱮᱠᱟᱛᱮ, ᱱᱚᱜᱼᱚᱭ ᱱᱟ ᱠᱟᱛᱷᱟ ᱞᱟᱹᱭ ᱥᱚᱫᱚᱨᱚᱜ ᱠᱟᱱᱟ᱾ ᱱᱚᱜᱼᱚᱭ ᱱᱟ ᱢᱟᱨᱟᱝ ᱢᱟᱨᱟᱝ ᱮᱞᱤᱜᱮᱥᱚᱱ ᱢᱮᱱᱟᱜᱼᱟ, ᱱᱚᱣᱟ ᱢᱟᱨᱟᱝ ᱢᱟᱨᱟᱝ ᱟᱡ ᱪᱮᱛᱟᱱ ᱨᱮ ᱫᱳᱥ ᱢᱮᱱᱟᱜ ᱟᱠᱟᱫ᱾ ᱟᱨ ᱟᱡᱤᱡ ᱥᱤᱮ ᱡᱟᱦᱟᱸᱭ ᱢᱮᱱᱟᱭᱟ, ᱟᱨᱳᱯ ᱢᱮᱱᱟᱜ ᱟᱠᱟᱫ ᱢᱮᱱᱟ ᱵᱚᱱ, ᱟᱨ ᱢᱤᱫ ᱦᱤᱥᱟᱹᱵ ᱛᱮ ᱱᱚᱣᱟ ᱵᱚᱱ ᱢᱮᱱᱮᱫ ᱠᱷᱟᱱ ᱫᱚ ᱟᱡᱤᱡ ᱥᱤᱮ ᱡᱟᱦᱟᱸᱭ ᱠᱟᱱᱟᱭ, ᱟᱡᱤᱡ ᱥᱤᱮ ᱦᱟᱜ ᱚᱲᱟᱜ ᱠᱷᱚᱱ 17 ᱠᱳᱴᱤ ᱠᱷᱚᱱ ᱦᱚᱸ ᱡᱟᱹᱥᱛᱤ ᱴᱟᱠᱟ ᱧᱟᱢ ᱟᱠᱟᱱᱟ᱾ ᱱᱚᱜᱼᱚᱭ ᱱᱚᱣᱟ ᱡᱩᱫᱤ ᱧᱮᱞ ᱦᱩᱭᱩᱜ ᱠᱷᱟᱱ ᱫᱚ ᱱᱤᱛᱚᱜ ᱫᱚ ᱡᱟᱦᱟᱸ ᱦᱤᱥᱟᱹᱵ ᱛᱮ ᱨᱮᱸᱜᱮᱡ ᱯᱚᱱᱚᱛ ᱠᱟᱱᱟ, ᱟᱨ ᱚᱸᱰᱮ ᱫᱚ ᱡᱟᱦᱟᱸ ᱛᱤᱱᱟᱹᱜ ᱟᱹᱢᱟᱹᱞᱤᱭᱟᱹ ᱢᱮᱱᱟᱜ ᱠᱚᱣᱟ, ᱡᱟᱦᱟᱸ ᱛᱤᱱ ᱢᱮᱱᱫᱚ ᱱᱚᱝᱠᱟᱱ ᱟᱹᱢᱟᱹᱞᱤᱭᱟᱹ ᱢᱮᱱᱟᱜ ᱠᱚᱣᱟ ᱡᱟᱦᱟᱸᱭ ᱫᱚ ᱥᱚᱠᱛᱚ ᱠᱚ ᱠᱤᱥᱟᱹᱬᱟ, ᱩᱱᱠᱩ ᱴᱷᱮᱱ ᱠᱷᱚᱱ ᱫᱚ ᱵᱮᱟᱭᱤᱱ ᱞᱮᱠᱟᱛᱮ ᱫᱚᱦᱚ ᱟᱠᱟᱫ ᱴᱟᱠᱟ ᱧᱟᱢᱚᱜ ᱠᱟᱱᱟ᱾ ᱚᱱᱟ ᱦᱚᱸ ᱛᱤᱱᱟᱹᱜ? 19 ᱠᱳᱴᱤ ᱴᱟᱠᱟ, ᱠᱚᱢ ᱫᱚ ᱵᱟᱝᱟ᱾ 2008 ᱥᱟᱹᱦᱤᱛ ᱠᱷᱚᱱ 2011 ᱥᱟᱹᱦᱤᱛ ᱵᱷᱤᱛᱤᱨ ᱨᱮ ᱞᱟᱹᱭᱮᱜᱼᱟ, 2008 ᱠᱷᱚᱱ 2011 ᱱᱤᱭᱟᱹ ᱵᱷᱤᱛᱤᱨ ᱨᱮ ᱠᱷᱟᱱ ᱜᱮ 18 ᱠᱳᱴᱤ ᱴᱟᱠᱟ ᱨᱮᱱᱟᱜ ᱱᱚᱣᱟ ᱡᱟᱦᱟᱸ ᱠᱟᱛᱷᱟ ᱞᱟᱹᱭ ᱞᱮᱱ ᱛᱟᱦᱮᱸᱫ, ᱤᱱᱟᱹ ᱛᱟᱭᱚᱢ ᱛᱮ ᱱᱚᱣᱟ ᱠᱟᱛᱷᱟ ᱵᱤᱫᱷᱟᱱ ᱥᱚᱵᱷᱟ ᱨᱮ ᱨᱟᱠᱟᱵ ᱞᱮᱱᱟ᱾ ᱵᱤᱫᱷᱟᱱ ᱥᱚᱵᱷᱟ ᱨᱮ ᱨᱟᱠᱟᱵ ᱛᱟᱭᱚᱢ ᱛᱮ ᱱᱚᱣᱟ ᱨᱮ ᱠᱞᱤᱱ ᱪᱤᱴ ᱮ ᱧᱟᱢ ᱞᱮᱫ ᱛᱟᱦᱮᱸᱫ᱾ ᱤᱱᱟᱹ ᱛᱟᱭᱚᱢ ᱦᱚᱸ ᱨᱚᱜᱷᱩᱵᱚᱨ ᱫᱟᱥ ᱥᱚᱨᱠᱟᱨ ᱨᱮ ᱱᱩᱭ ᱢᱟᱨᱟᱝ ᱫᱟᱭᱵᱷᱟᱨ ᱠᱚ ᱮᱢᱟᱫᱮ ᱛᱟᱦᱮᱸᱫ, ᱪᱟᱥᱵᱟᱥ ᱤᱫᱤ ᱠᱟᱛᱮᱫ, ᱮᱜᱽᱨᱤᱠᱟᱞᱪᱟᱨ ᱤᱫᱤ ᱠᱟᱛᱮᱫ᱾ ᱚᱱᱟ ᱚᱠᱛᱚ ᱨᱮᱱᱟᱜ ᱦᱚᱸ ᱢᱤᱫᱴᱟᱝ ᱠᱟᱹᱦᱱᱤ ᱢᱮᱱᱟᱜ ᱟᱠᱟᱫ, ᱚᱱᱟ ᱛᱟᱭᱚᱢ ᱛᱮᱧ ᱞᱟᱹᱭ ᱟᱯᱮᱭᱟ᱾ ᱢᱮᱱᱠᱷᱟᱱ ᱱᱤᱛᱚᱜ ᱚᱱᱟ ᱱᱤᱛᱚᱜᱟᱜ ᱚᱠᱛᱚ ᱨᱮ ᱪᱮᱫ ᱪᱮᱫ ᱟᱨᱳᱯ ᱢᱮᱱᱟᱜᱼᱟ, ᱱᱚᱣᱟ ᱠᱚ ᱢᱮᱱᱟᱜᱼᱟ᱾ ᱡᱟᱦᱟᱸ ᱠᱳᱞ ᱵᱞᱚᱠ ᱢᱮᱱᱟᱜ ᱟᱠᱟᱫᱼᱟ, ᱠᱳᱞ ᱵᱞᱚᱠ ᱨᱮ ᱡᱟᱦᱟᱸ ᱠᱚ ᱮᱢᱟ ᱠᱚ ᱠᱟᱱᱟ ᱟᱵᱚᱱᱴᱚᱱ ᱡᱟᱦᱟᱸ ᱢᱮᱱᱟᱜᱼᱟ, ᱠᱚᱭᱞᱟ ᱵᱞᱚᱠ ᱨᱮᱱᱟᱜ ᱟᱵᱚᱱᱴᱚᱱ, ᱚᱱᱟ ᱨᱮ ᱮᱴᱠᱮᱴᱚᱬᱮ ᱢᱮᱱᱟᱜ ᱟᱠᱟᱫᱼᱟ᱾ ᱚᱱᱟ ᱡᱟᱦᱟᱸ ᱞᱮᱠᱟ ᱢᱮᱱᱟᱜᱼᱟ, ᱢᱮᱱᱮᱫᱼᱟ ᱠᱚ ᱥᱤᱨᱟᱹ ᱢᱚᱱᱛᱨᱤ, ᱥᱤᱨᱟᱹ ᱢᱚᱱᱛᱨᱤ ᱨᱮᱱ ᱥᱩᱨ ᱦᱚᱲ, ᱚᱲᱟᱜ ᱦᱚᱲ ᱮᱢ ᱟᱠᱟᱫ ᱠᱚᱣᱟᱭ ᱢᱮᱱᱛᱮ ᱟᱨᱳᱯ ᱢᱮᱱᱟᱜ ᱟᱠᱟᱫᱼᱟ᱾ ᱱᱚᱜᱼᱚᱭ ᱱᱚᱣᱟ ᱠᱟᱛᱷᱟ ᱠᱚ ᱢᱮᱱᱟᱜᱼᱟ, ᱱᱚᱣᱟ ᱟᱨᱳᱯ ᱠᱚ ᱢᱮᱱᱟᱜᱼᱟ, ᱥᱟᱢᱮᱞᱟᱭ ᱥᱟᱺᱦᱤᱡ ᱜᱟᱯᱟᱞᱢᱟᱨᱟᱣ ᱦᱩᱭᱩᱜᱼᱟ᱾ ᱢᱮᱱᱠᱷᱟᱱ ᱱᱚᱣᱟ ᱤᱫᱤ ᱠᱟᱛᱮ ᱢᱤᱫᱴᱟᱝ ᱦᱩᱰᱤᱧ ᱢᱟᱪᱷᱟ ᱨᱮᱛᱮᱫ ᱢᱮᱱᱟᱜᱼᱟ, ᱚᱱᱟ ᱪᱮᱛᱟᱱ ᱱᱚᱡᱚᱨ ᱵᱚᱱ ᱜᱤᱰᱤᱭᱟ᱾ ᱤᱱᱟᱹ ᱛᱟᱭᱚᱢ ᱛᱮ ᱥᱟᱢᱮᱞᱟᱭ ᱥᱟᱺᱦᱤᱡ ᱞᱟᱹᱭ ᱟᱯᱮ ᱪᱮᱫ ᱦᱩᱭ ᱠᱟᱱᱟ ᱜᱷᱚᱴᱚᱱ, ᱟᱨ ᱱᱤᱛᱚᱜ ᱫᱷᱟᱹᱵᱤᱡ ᱛᱮ ᱧᱮᱞ ᱦᱩᱭᱩᱜ ᱠᱟᱱ ᱫᱚ ᱚᱠᱚᱭ ᱠᱟᱱᱟᱭ ᱯᱩᱡᱟ ᱥᱤᱝᱜᱷᱟᱞ ᱟᱨ ᱪᱮᱫ ᱞᱮᱠᱟ, ᱪᱮᱫ ᱱᱚᱝᱠᱟᱱᱟᱜ ᱟᱨᱳᱯ ᱯᱩᱭᱞᱩ ᱠᱷᱚᱱ ᱞᱟᱜᱟᱣ ᱠᱟᱱᱟ ᱥᱮ ᱱᱤᱭᱟᱹ ᱫᱷᱟᱣ ᱯᱩᱭᱞᱩ ᱫᱷᱟᱣ ᱠᱟᱱᱟ, ᱱᱚᱣᱟ ᱤᱫᱤ ᱠᱟᱛᱮ ᱦᱚᱸ ᱛᱚ ᱠᱩᱠᱞᱤ ᱨᱟᱠᱟᱵ ᱠᱟᱱ ᱜᱮᱭᱟ᱾ ᱪᱮᱫ ᱮᱠᱥᱚᱱ ᱱᱤᱭᱟᱹ ᱫᱷᱟᱣ ᱡᱟᱦᱟᱸ ᱢᱮᱱᱟᱵᱚᱱ ᱯᱟᱹᱣᱲᱤ ᱡᱟᱦᱟᱸ ᱞᱟᱦᱟ ᱦᱩᱭᱩᱜ ᱠᱟᱱᱟ, ᱱᱚᱣᱟ ᱯᱟᱹᱣᱲᱤ ᱡᱟᱦᱟᱸ ᱞᱟᱦᱟ ᱦᱩᱭᱩᱜ ᱠᱟᱱᱟ, ᱚᱱᱟ ᱫᱚ ᱪᱮᱫ ᱱᱤᱭᱟᱹ ᱫᱷᱟᱣ ᱵᱟᱪᱷᱱᱟᱣ ᱧᱮᱞ ᱠᱟᱛᱮ ᱦᱩᱭᱩᱜ ᱠᱟᱱᱟ ᱥᱮ ᱥᱟᱹᱨᱤ ᱛᱮᱜᱮ ᱞᱟᱦᱟ ᱠᱷᱚᱱ ᱦᱩᱭᱩᱜ ᱞᱟᱹᱠᱛᱤ ᱠᱟᱱ ᱛᱟᱦᱮᱸᱱ? ᱦᱩᱰᱤᱧ ᱢᱟᱪᱷᱟ ᱱᱚᱣᱟ ᱤᱫᱤ ᱠᱟᱛᱮ ᱢᱤᱫᱴᱟᱝ ᱨᱤᱯᱳᱨᱴ ᱢᱮᱱᱟᱜ ᱟᱠᱟᱫᱼᱟ, ᱧᱮᱞᱟᱵᱚᱱ᱾ ᱡᱷᱟᱲᱠᱷᱚᱸᱰ ᱨᱮᱭᱟᱜ ᱨᱟᱡᱽᱟᱹᱨᱤ ᱨᱮ ᱱᱤᱛ ᱠᱟᱛᱷᱟ ᱨᱟᱯᱟᱪᱟᱜ ᱛᱚᱸᱜᱮ ᱨᱮᱜᱮ ᱢᱮᱱᱟᱜ ᱟᱠᱟᱫᱟ᱾ ᱵᱤᱡᱮᱯᱤ ᱟᱨ ᱡᱮᱮᱢᱮᱢ ᱛᱟᱞᱟᱨᱮ ᱱᱤᱛ ᱟᱹᱰᱤ ᱜᱟᱱ ᱟᱨᱳᱯ ᱯᱨᱚᱛᱭᱟᱨᱳᱯ ᱤᱫᱤ ᱠᱟᱛᱮ ᱱᱤᱛ ᱠᱟᱛᱷᱟ ᱨᱟᱯᱟᱪᱟᱜ ᱛᱚᱸᱜᱮ ᱨᱮᱜᱮ ᱢᱮᱱᱟᱜ ᱟᱠᱟᱫᱟ᱾ ᱵᱟᱱᱟᱨ ᱨᱟᱡᱽᱟᱹᱨᱤ ᱫᱚᱞ ᱢᱤᱫᱴᱟᱝ ᱨᱟᱡᱽᱟᱹᱨᱤ ᱫᱚᱞ ᱪᱮᱛᱟᱱ ᱨᱮ ᱟᱹᱰᱤ ᱜᱟᱱ ᱟᱯᱚᱛ ᱮ ᱞᱟᱜᱟᱣᱮᱫ ᱠᱟᱱᱟ᱾ ᱱᱚᱣᱟ ᱟᱨᱳᱯ ᱯᱨᱚᱛᱭᱟᱨᱳᱯ ᱢᱩᱫᱽᱨᱮ 6 ᱢᱟᱹᱭ ᱦᱤᱞᱳᱜ ᱡᱷᱟᱲᱠᱷᱚᱸᱰ ᱨᱤᱱᱤᱡ ᱥᱤᱱᱤᱭᱚᱨ ᱟᱭᱮᱮᱥ ᱟᱹᱢᱟᱹᱞᱤᱭᱟᱹ ᱯᱩᱡᱟ ᱥᱤᱝᱦᱟᱞᱟᱜ ᱚᱲᱟᱜ ᱨᱮ ᱥᱮᱛᱟᱜ 5 ᱵᱟᱡᱟ ᱚᱠᱛᱚ ᱤᱰᱤ ᱠᱚ ᱪᱷᱟᱯᱟᱢᱟᱨᱤ ᱠᱮᱜᱼᱟ᱾ ᱯᱩᱡᱟ ᱥᱤᱝᱦᱟᱞ ᱚᱲᱟᱜ ᱥᱟᱶᱛᱮ ᱯᱩᱡᱟ ᱨᱮᱱ ᱡᱟᱦᱟᱸ ᱛᱤᱱᱟᱹᱜ ᱜᱮ ᱥᱟᱹᱜᱟᱹᱭᱟᱱ ᱟᱹᱢᱟᱹᱞᱤᱭᱟᱹ ᱢᱮᱱᱟᱜ ᱠᱟᱜ ᱠᱚᱣᱟ, ᱩᱱᱠᱩ ᱚᱲᱟᱜ ᱨᱮᱦᱚᱸ ᱪᱷᱟᱯᱟᱢᱟᱨᱤ ᱠᱮᱜᱼᱟ ᱠᱚ᱾ ᱱᱚᱣᱟ ᱪᱷᱟᱯᱟᱢᱟᱨᱤ ᱫᱚ ᱡᱷᱟᱲᱠᱷᱚᱸᱰ, ᱵᱤᱦᱟᱨ, ᱯᱚᱥᱪᱤᱢ ᱵᱟᱝᱜᱟᱞ ᱟᱨ ᱯᱟᱧᱡᱟᱵᱽ ᱨᱮ ᱦᱩᱭ ᱟᱠᱟᱱᱟ᱾ ᱱᱚᱣᱟ ᱪᱷᱟᱯᱟᱢᱟᱨᱤ ᱨᱮ ᱯᱩᱡᱟᱣᱟᱜ ᱚᱲᱟᱜ ᱠᱷᱚᱱᱟᱜ 19.31 ᱠᱳᱴᱤ ᱴᱟᱠᱟᱭ ᱧᱟᱢ ᱟᱠᱟᱫᱟ ᱠᱚ ᱤᱰᱤ᱾ ᱡᱷᱟᱲᱠᱷᱚᱸᱰ ᱯᱚᱱᱚᱛ ᱨᱮ ᱤᱰᱤᱭᱟᱜ ᱱᱚᱣᱟ ᱪᱷᱟᱯᱟᱢᱟᱨᱤ ᱠᱮᱫ ᱛᱟᱭᱚᱢ ᱯᱩᱡᱟ ᱥᱤᱝᱦᱟᱞ ᱨᱮᱱ ᱥᱤᱮ Prevention of Money Laundering Act ᱦᱚᱛᱮᱡ ᱛᱮ ᱮᱨᱮᱥᱴ ᱠᱟᱫᱮᱭᱟ ᱠᱚ᱾ ᱡᱷᱟᱲᱠᱷᱚᱸᱰ ᱨᱮ ᱱᱤᱛᱚᱜ ᱤᱰᱤᱭᱟᱜ ᱨᱮᱰ ᱦᱩᱭᱮᱱ ᱛᱟᱭᱚᱢ ᱱᱤᱛᱚᱜ ᱵᱟᱱᱟᱨ ᱨᱟᱡᱽᱟᱹᱨᱤ ᱫᱚᱞ ᱢᱩᱫᱽᱨᱮ ᱟᱹᱰᱤ ᱜᱟᱱ ᱠᱟᱛᱷᱟ ᱨᱟᱯᱟᱪᱟᱜ ᱱᱤᱛ ᱛᱚᱸᱜᱮ ᱨᱮᱜᱮ ᱢᱮᱱᱟᱜ ᱟᱠᱟᱫᱟ᱾ ᱱᱤᱛᱚᱜ ᱵᱟᱱᱟᱨ ᱯᱟᱨᱴᱤ ᱟᱨ ᱢᱤᱫ ᱯᱟᱨᱴᱤ ᱪᱮᱛᱟᱱ ᱨᱮ ᱟᱨᱳᱯ ᱮ ᱞᱟᱜᱟᱣᱮᱫ ᱠᱟᱱᱟ ᱡᱮ ᱱᱩᱭ ᱫᱚ ᱦᱟᱱᱟ ᱯᱟᱨᱴᱤ ᱨᱮ ᱛᱟᱦᱮᱸ ᱠᱟᱱᱟ, ᱩᱱ ᱚᱠᱛᱚ ᱜᱮ ᱱᱚᱣᱟ ᱜᱷᱚᱴᱟᱞᱟ ᱦᱩᱭ ᱟᱠᱟᱱᱟ᱾ ᱢᱮᱱᱠᱷᱟᱱ ᱱᱤᱛᱚᱜ ᱴᱨᱟᱭᱤᱵᱽ ᱴᱤᱵᱷᱤ ᱱᱚᱣᱟ ᱛᱩᱱᱠᱷᱤ ᱠᱟᱛᱮ ᱧᱟᱢ ᱟᱠᱟᱫᱟ ᱡᱮ ᱯᱩᱡᱟ ᱥᱤᱝᱦᱟᱞ ᱫᱚ ᱚᱠᱚᱭ ᱠᱟᱱᱟᱭ ᱟᱨ ᱪᱮᱠᱟᱛᱮ ᱱᱚᱣᱟ ᱢᱟᱢᱞᱟ ᱥᱟᱶᱛᱮ ᱩᱱᱤ ᱡᱚᱯᱲᱟᱣ ᱟᱠᱟᱱᱟᱭ᱾ ᱤᱱᱰᱤᱭᱟᱱ ᱮᱰᱢᱤᱱᱤᱥᱴᱨᱮᱴᱤᱵᱷ ᱥᱟᱨᱵᱷᱤᱥ ᱨᱮᱱ ᱟᱹᱢᱟᱹᱞᱤᱭᱟᱹ ᱠᱟᱱᱟᱭ ᱯᱩᱡᱟ ᱥᱤᱝᱦᱟᱞ᱾ 2000 ᱵᱮᱪ ᱨᱮᱱ ᱡᱷᱟᱲᱠᱷᱚᱸᱰ ᱠᱮᱰᱟᱨ ᱨᱮᱱ ᱟᱭᱮᱮᱥ ᱚᱯᱷᱤᱥᱟᱨ ᱠᱟᱱᱟᱭ᱾ ᱩᱱᱤ 21 ᱥᱮᱨᱢᱟ ᱨᱮ ᱫᱤᱥᱚᱢ ᱨᱮᱱᱟᱜ ᱭᱩᱯᱤᱮᱥ ᱵᱤᱰᱟᱹᱣ ᱯᱟᱥ ᱠᱟᱛᱮ ᱟᱭᱮᱮᱥ ᱠᱮᱰᱟᱨ ᱨᱮ ᱵᱚᱞᱚ ᱟᱠᱟᱱᱟᱭ᱾ ᱟᱨ ᱦᱩᱰᱤᱧ ᱩᱢᱮᱨ ᱠᱷᱟᱹᱛᱤᱨ ᱛᱮ ᱯᱩᱡᱟ ᱥᱤᱝᱦᱟᱞᱟᱜ ᱧᱩᱛᱩᱢ ᱞᱤᱢᱠᱟ ᱵᱩᱠ ᱚᱯᱷ ᱨᱮᱠᱚᱨᱰᱥ ᱨᱮᱦᱚᱸ ᱧᱩᱛᱩᱢ ᱫᱚᱨᱡᱽ ᱟᱠᱟᱱ ᱛᱟᱭᱟ᱾ ᱯᱩᱡᱟ ᱥᱤᱝᱦᱟᱞᱟᱜ ᱯᱩᱭᱞᱩ ᱵᱟᱯᱞᱟ ᱫᱚ ᱟᱭᱮᱮᱥ ᱟᱹᱢᱟᱹᱞᱤᱭᱟᱹ ᱨᱟᱦᱩᱞ ᱯᱩᱨᱣᱟ ᱥᱟᱶ ᱦᱩᱭ ᱟᱠᱟᱱ ᱛᱟᱭᱟ᱾ ᱤᱱᱟᱹ ᱛᱟᱭᱚᱢ ᱯᱩᱡᱟ ᱫᱚ ᱟᱡ ᱡᱟᱶᱟᱭ ᱥᱟᱶᱛᱮ ᱜᱷᱟᱨᱚᱸᱡᱽ ᱨᱮᱭᱟᱜ ᱟᱹᱰᱤ ᱜᱟᱱ ᱮᱴᱠᱮᱴᱚᱬᱮ ᱠᱷᱟᱹᱛᱤᱨ ᱛᱮ ᱱᱮᱭᱟᱣ ᱠᱷᱟᱹᱯᱟᱹᱨᱤ ᱦᱩᱭ ᱞᱮᱱ ᱛᱟᱹᱠᱤᱱᱟ, ᱡᱟᱦᱟᱸᱛᱮ ᱵᱤᱵᱟᱫ ᱦᱚᱸ ᱮᱛᱚᱦᱚᱵ ᱞᱮᱱᱟ᱾ ᱱᱚᱣᱟ ᱠᱷᱟᱹᱛᱤᱨ ᱛᱮ ᱵᱟᱱᱟᱨ ᱢᱩᱫᱽᱨᱮ ᱰᱤᱵᱳᱨᱥ ᱦᱩᱭᱱᱟ ᱟᱨ ᱤᱱᱟᱹ ᱛᱟᱭᱚᱢ ᱯᱩᱡᱟ ᱫᱚ ᱚᱵᱷᱤᱥᱮᱠ ᱡᱷᱟ ᱥᱟᱶ ᱫᱚᱥᱟᱨ ᱵᱟᱯᱞᱟᱭᱮᱱᱟᱭ᱾ ᱯᱩᱡᱟ ᱫᱚ ᱯᱟᱲᱦᱟᱣ ᱠᱷᱚᱱ ᱪᱟᱹᱠᱨᱤ ᱦᱟᱹᱵᱤᱡ ᱛᱮ ᱱᱟᱯᱟᱭ ᱜᱮ ᱦᱚᱨ ᱛᱟᱦᱮᱸ ᱠᱟᱱ ᱛᱟᱭᱟ᱾ ᱯᱩᱡᱟ ᱫᱚ ᱫᱮᱦᱨᱟᱫᱩᱱ ᱨᱮ ᱡᱟᱱᱟᱢ ᱟᱠᱟᱱᱟᱭ ᱟᱨ ᱩᱱᱤ ᱜᱟᱲᱣᱟᱞ ᱤᱭᱩᱱᱤᱵᱷᱟᱨᱥᱤᱴᱤ ᱠᱷᱚᱱᱟᱜ ᱜᱨᱮᱡᱩᱭᱮᱥᱚᱱ ᱮ ᱠᱚᱢᱯᱞᱤᱴ ᱠᱟᱫᱟᱭ᱾ ᱯᱩᱡᱟ ᱫᱚ ᱱᱤᱛ ᱡᱷᱟᱲᱠᱷᱚᱸᱰ ᱨᱮ ᱦᱮᱢᱚᱱᱛ ᱥᱚᱨᱠᱟᱨ ᱨᱮᱱ ᱢᱟᱭᱱᱤᱝ ᱟᱨ ᱤᱱᱰᱟᱥᱴᱨᱤᱭᱟᱞ ᱥᱮᱠᱨᱮᱴᱟᱨᱤ ᱦᱩᱫᱟᱹ ᱨᱮ ᱢᱮᱱᱟᱭ ᱟᱠᱟᱫᱮᱭᱟ᱾ ᱟᱨ ᱱᱤᱛ ᱡᱟᱦᱟᱸ ᱞᱮᱠᱟ ᱵᱤᱡᱮᱯᱤ ᱨᱟᱡᱽᱟᱹᱨᱤ ᱫᱚᱞ ᱡᱮᱮᱢᱮᱢ ᱪᱮᱛᱟᱱ ᱨᱮ ᱟᱹᱰᱤ ᱞᱮᱠᱟᱱᱟᱜ ᱟᱯᱚᱛ ᱮ ᱞᱟᱜᱟᱣᱮᱫ ᱠᱟᱱᱟ, ᱱᱚᱣᱟ ᱢᱩᱫᱽᱨᱮ ᱡᱷᱟᱲᱠᱷᱚᱸᱰ ᱨᱮᱱ ᱥᱤᱮᱢ ᱦᱮᱢᱚᱱᱛ ᱥᱚᱨᱮᱱ ᱮ ᱞᱟᱹᱭ ᱠᱟᱫᱟ ᱡᱮ ᱵᱤᱡᱮᱯᱤ ᱭᱟᱜ ᱱᱚᱣᱟ ᱠᱟᱹᱨᱫᱷᱟᱹᱱᱤ ᱠᱟᱱᱟ ᱟᱨ ᱵᱤᱡᱮᱯᱤ ᱤᱧ ᱵᱚᱛᱚᱨ ᱦᱚᱪᱚ ᱞᱟᱹᱜᱤᱫ ᱛᱮ ᱱᱚᱝᱠᱟ ᱤᱰᱤ ᱭᱟᱜ ᱪᱷᱟᱯᱟᱢᱟᱨᱤ ᱠᱚᱨᱟᱣ ᱦᱚᱪᱚᱭᱮᱫᱟᱭ᱾ जो परिस्थितियां हैं और इस तरह से लगातार देखिए, ऐसा है, देश में कानून है, संविधान है, उससे बाहर कोई नहीं जा सकता। और इसके विरुद्ध में जो जाता है, परिणाम भी भुगतता है। आज जो ईडी की कार्रवाई हुई है, बड़े आईएएस पर। देखिए, ये सब गीदड़ भभकी है, ये हम लोग अपवाद नहीं है। आज के दिन में जो राजनीतिक परिभाषा भारतीय जनता पार्टी गढ़ने का प्रयास कर रही है, कहावत है ना, ये बचपन में बच्चे जब खेल खेल में कोई हार जाता है तो विकेट टिकेट, बॉल वॉल लेके भाग जाता है टाइप से, उसी टाइप से जब राजनीतिक बैटल ग्राउंड में ये नहीं सकते हैं तो अपने मिशनरीज का जिस तरीके से इनके लिए सदुपयोग शब्द बेहतर होगा, जो इनको लगता है कि हम इससे पार पा लेंगे, लेकिन ऐसा है नहीं और ना होगा। और जो राज का अधिकार है, हम केंद्र से मांगते रहेंगे और अपना अधिकार लेके रहेंगे। ᱵᱤᱡᱮᱯᱤ ᱨᱮᱱ ᱯᱚᱱᱚᱛ ᱯᱟᱨᱥᱮᱛ ᱫᱤᱯᱚᱠ ᱯᱨᱚᱠᱟᱥ ᱮ ᱞᱟᱹᱭ ᱠᱟᱜᱼᱟ ᱡᱮ ᱡᱮᱮᱢᱮᱢ ᱥᱚᱨᱠᱟᱨ ᱱᱤᱛᱚᱜ ᱵᱟᱧᱪᱟᱣ ᱨᱮᱭᱟᱜ ᱠᱩᱨᱩᱢᱩᱴᱩ ᱨᱮ ᱢᱮᱱᱟᱭ ᱟᱠᱟᱫᱮᱭᱟ, ᱪᱮᱫᱟᱜ ᱥᱮ ᱱᱚᱣᱟ ᱢᱟᱲᱟᱝ ᱨᱮᱦᱚᱸ ᱨᱟᱹᱜᱷᱩᱣᱟᱨ ᱦᱮᱢᱚᱱᱛ ᱥᱚᱨᱠᱟᱨ ᱪᱮᱛᱟᱱ ᱨᱮ ᱵᱮᱟᱹᱱᱤ ᱞᱮᱠᱟᱛᱮ ᱞᱤᱡ ᱦᱟᱛᱟᱣ ᱤᱫᱤ ᱠᱟᱛᱮ ᱟᱯᱷᱚᱫ ᱮ ᱨᱟᱠᱟᱵ ᱞᱮᱜᱼᱟ᱾ ᱟᱨ ᱱᱤᱛᱚᱜ ᱵᱮᱟᱹᱱᱤ ᱱᱚᱣᱟ ᱞᱤᱡ ᱦᱟᱛᱟᱣ ᱤᱫᱤ ᱠᱟᱛᱮ ᱤᱞᱮᱠᱥᱚᱱ ᱠᱚᱢᱤᱥᱚᱱᱟᱨ ᱦᱮᱢᱚᱱᱛ ᱥᱚᱨᱮᱱ ᱦᱚᱸ ᱱᱳᱴᱤᱥ ᱟᱠᱟᱫᱮᱭᱟᱭ, ᱥᱟᱶᱛᱮ ᱵᱚᱥᱚᱱᱛ ᱥᱚᱨᱮᱱ ᱦᱚᱸ᱾ जो भ्रष्टाचारी है, जिस पर रेड हुआ है, खान सचिव, उसके पक्ष में मुख्यमंत्री जी खड़ा है। ये सबसे बड़ा दुर्भाग्य इस राज्य के लिए और झारखंड की 3.5 करोड़ जनता को शर्मसार करने वाली बात है। भ्रष्टाचार हुए, भ्रष्टाचार के पर्याप्त सबूत मिले हैं, पैसे बरामद हुए हैं, कागजात बरामद हुए हैं और मुख्यमंत्री जी, मान्यवर मुख्यमंत्री जी का जो बयान आया है, वह सच में हास्यास्पद है। और कह रहे हैं कि मैं गीदड़ भभकी से डरने वाला नहीं, भारतीय जनता पार्टी से मैं डरने वाला नहीं। ये भ्रष्टाचार पर प्रहार है। हम किसी को डराने और गीदड़ भभकी देने वाले लोग नहीं। भारतीय जनता पार्टी इन चीजों पर विश्वास नहीं करती। भय, भूख और भ्रष्टाचार हमारा संकल्प है, उसको मिटाने का संकल्प हम लोगों ने लिया है कि भय, भूख और भ्रष्टाचार इस देश से, गरीबी हटे, बेरोजगारी हटे, भ्रष्टाचार खत्म हो। ᱱᱤᱛ ᱡᱟᱦᱟᱸ ᱵᱤᱡᱮᱯᱤ ᱨᱟᱡᱽᱟᱹᱨᱤ ᱫᱚᱞ ᱡᱷᱟᱲᱠᱷᱚᱸᱰ ᱨᱮ ᱯᱩᱡᱟ ᱥᱟᱶ ᱡᱟᱦᱟᱸ ᱢᱟᱢᱞᱟ ᱨᱮ ᱡᱮᱮᱢᱮᱢ ᱥᱚᱨᱠᱟᱨ ᱡᱚᱯᱲᱟᱣ ᱨᱮᱭᱟᱜ ᱮ ᱠᱩᱨᱩᱢᱩᱴᱩᱭᱮᱫᱟ, ᱱᱚᱣᱟ ᱤᱫᱤ ᱠᱟᱛᱮ ᱡᱮᱮᱢᱮᱢ ᱨᱮᱱ ᱡᱮᱱᱟᱨᱮᱞ ᱥᱮᱠᱨᱮᱴᱟᱨᱤ ᱥᱩᱯᱨᱤᱭᱚ ᱵᱷᱚᱴᱴᱟᱪᱟᱨᱭᱚ ᱞᱟᱹᱭ ᱟᱠᱟᱫᱼᱟ ᱡᱮ ᱯᱩᱡᱟ ᱥᱤᱝᱦᱟᱞ ᱡᱚᱠᱷᱚᱱ ᱯᱳᱥᱴ ᱨᱮ ᱛᱟᱦᱮᱸ ᱠᱟᱱᱟᱭ, ᱩᱱ ᱚᱠᱛᱚ ᱫᱚ ᱵᱤᱡᱮᱯᱤᱭᱟᱜ ᱥᱚᱨᱠᱟᱨ ᱛᱟᱦᱮᱸ ᱠᱟᱱᱟ ᱟᱨ ᱩᱱ ᱚᱠᱛᱚ ᱯᱩᱡᱟ ᱥᱤᱝᱦᱟᱞ ᱪᱮᱛᱟᱱ ᱨᱮᱦᱚᱸ ᱢᱟᱢᱞᱟ ᱫᱚᱨᱡᱽ ᱞᱮᱱᱟ, ᱢᱮᱱᱠᱷᱟᱱ ᱨᱚᱜᱷᱩᱵᱚᱨ ᱫᱟᱥᱟᱜ ᱠᱷᱟᱹᱛᱤᱨ ᱛᱮ ᱱᱚᱣᱟ ᱢᱟᱢᱞᱟ ᱫᱚ ᱛᱷᱩᱠᱩᱢ ᱟᱠᱟᱱ ᱛᱟᱦᱮᱱᱟ᱾ ये दो क्लिपिंग्स आप लोगों को इसलिए दिखाने का काम किया कि डे वन से हम लोग जिन बातों को कह रहे थे, ये तथ्यों के साथ मीडिया के माध्यम से लोगों के बीच में आया। भारतीय जनता पार्टी के प्रदेश अध्यक्ष खुलकर इस बात को स्वीकार कर रहे हैं कि ईडी हमारा एजेंसी है। क्योंकि ईडी केंद्र सरकार के अधीन है, केंद्र में भारतीय जनता पार्टी की सरकार है, इसलिए भारतीय जनता पार्टी को स्वीकार नहीं है कि यहां का कोई मुख्यमंत्री आदिवासी हो। भारतीय जनता पार्टी मानती है कि पूर्व में जैसे छत्तीसगढ़िया सबले बढ़िया था, उसी तरह यहाँ कोई सामंतवादी, पूंजीपति, शोषक समाज के लोग इस कुर्सी पर बैठने का काम करें। ᱡᱷᱟᱲᱠᱷᱚᱸᱰ ᱯᱚᱱᱚᱛ ᱨᱮ ᱱᱤᱛᱚᱜ ᱡᱟᱦᱟᱸ ᱞᱮᱠᱟ ᱨᱟᱡᱽᱟᱹᱨᱤ ᱠᱟᱛᱷᱟ ᱨᱟᱯᱟᱪᱟᱜ ᱛᱚᱸᱜᱮ ᱨᱮᱜᱮ ᱢᱮᱱᱟᱜ ᱟᱠᱟᱫᱟ, ᱢᱮᱱᱠᱷᱟᱱ ᱡᱟᱦᱟᱸ ᱞᱮᱠᱟ ᱤᱰᱤ ᱯᱟᱦᱴᱟ ᱠᱷᱚᱱᱟᱜ ᱛᱩᱱᱠᱷᱤ ᱠᱟᱹᱢᱤ ᱦᱚᱨᱟ ᱛᱚᱸᱜᱮ ᱨᱮᱜᱮ ᱢᱮᱱᱟᱜ ᱟᱠᱟᱫᱟ, ᱱᱚᱣᱟ ᱨᱮ ᱵᱟᱲᱟᱭ ᱧᱟᱢ ᱫᱟᱲᱮᱭᱟᱜ ᱠᱟᱱᱟ ᱡᱮ ᱵᱤᱡᱮᱯᱤ ᱨᱟᱡᱽᱟᱹᱨᱤ ᱫᱚᱞ ᱱᱤᱛᱚᱜ ᱡᱮᱮᱢᱮᱢ ᱥᱚᱨᱠᱟᱨᱟᱜ ᱨᱟᱡᱽᱢᱟᱹᱪᱤ ᱠᱷᱚᱱ ᱯᱷᱮᱰ ᱦᱚᱪᱚ ᱞᱟᱹᱜᱤᱫ ᱛᱮ ᱯᱩᱨᱟᱹᱯᱩᱨᱤ ᱠᱩᱨᱩᱢᱩᱴᱩ ᱨᱮ ᱢᱮᱱᱟᱭ ᱟᱠᱟᱫᱮᱭᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱨᱤᱯᱳᱨᱴ ᱵᱚᱱ ᱧᱮᱞᱮᱫ ᱛᱟᱦᱮᱱ, ᱢᱮᱱᱠᱷᱟᱱ ᱱᱚᱣᱟ ᱥᱟᱶ ᱥᱟᱶᱛᱮ ᱡᱩᱫᱤ ᱧᱮᱞ ᱦᱩᱭᱩᱜ ᱠᱷᱟᱱ, ᱪᱮᱫ ᱞᱮᱠᱟᱨᱮ ᱱᱚᱣᱟ ᱜᱷᱚᱴᱚᱱ ᱥᱟᱢᱟᱝ ᱨᱮ ᱦᱮᱡ ᱟᱠᱟᱱᱟ, ᱪᱮᱫ ᱱᱚᱣᱟ ᱦᱩᱭ ᱠᱟᱱᱟ, ᱵᱟᱝ ᱦᱩᱭ ᱠᱟᱱᱟ, ᱢᱮᱱᱠᱷᱟᱱ ᱱᱚᱣᱟ ᱠᱷᱚᱱ ᱞᱟᱦᱟᱨᱮ ᱛᱤᱱ ᱡᱚᱠᱷᱚᱱ 2008 ᱥᱟᱹᱦᱤᱛ ᱠᱷᱚᱱ 2011 ᱥᱟᱹᱦᱤᱛ ᱨᱮ ᱚᱱᱟ ᱚᱠᱛᱚ ᱨᱮ ᱱᱚᱣᱟ ᱜᱷᱚᱴᱚᱱ ᱦᱩᱭ ᱞᱮᱱ ᱛᱟᱦᱮᱸᱫ, ᱤᱱᱟᱹ ᱛᱟᱭᱚᱢ ᱛᱮ ᱠᱞᱤᱱ ᱪᱤᱴ ᱪᱮᱫ ᱞᱮᱠᱟᱨᱮ ᱮᱢ ᱦᱩᱭᱱᱟ? ᱛᱤᱱ ᱡᱚᱠᱷᱚᱱ ᱵᱤᱡᱮᱯᱤᱭᱟᱜ ᱥᱚᱨᱠᱟᱨ ᱛᱟᱦᱮᱸ ᱠᱟᱱᱟ, ᱩᱱ ᱡᱚᱠᱷᱚᱱ ᱦᱚᱸ ᱫᱟᱹᱭᱵᱷᱟᱨ ᱠᱚ ᱮᱢ ᱟᱠᱟᱫᱮ ᱛᱟᱦᱮᱸᱫ᱾ ᱛᱤᱱ ᱡᱚᱠᱷᱚᱱ ᱨᱟᱡᱤᱵ ᱧᱩᱛᱩᱢᱟᱱ ᱢᱤᱫᱴᱟᱝ ᱡᱷᱟᱲᱠᱷᱚᱸᱰ ᱦᱟᱭᱠᱳᱨᱴ ᱨᱤᱱᱤᱡ ᱩᱠᱤᱞ ᱱᱚᱣᱟ ᱤᱫᱤ ᱠᱟᱛᱮ ᱯᱤᱟᱭᱮᱞ ᱮ ᱫᱟᱹᱠᱷᱤᱞ ᱞᱮᱫ ᱛᱟᱦᱮᱸᱫ, ᱱᱟᱹᱞᱤᱥ ᱞᱮᱫ ᱛᱟᱦᱮᱸᱱᱮ, ᱚᱱᱟ ᱛᱟᱭᱚᱢ ᱛᱮ ᱱᱚᱣᱟ ᱢᱟᱱᱤ ᱞᱚᱱᱰᱟᱨᱤᱝ ᱮᱠᱴ, ᱢᱮᱱᱫᱚ ᱯᱨᱤᱵᱷᱮᱱᱥᱚᱱ ᱮᱠᱴ ᱠᱟᱱᱟ, ᱡᱟᱦᱟᱸ ᱢᱟᱱᱤ ᱞᱚᱱᱰᱟᱨᱤᱝ ᱮᱠᱴ, ᱚᱱᱟ ᱦᱚᱛᱮᱡ ᱛᱮ ᱱᱚᱣᱟ ᱡᱩᱫᱤ ᱞᱟᱹᱭ ᱦᱩᱭᱩᱜ ᱠᱷᱟᱱ ᱫᱚ ᱱᱚᱜᱼᱚᱭ ᱱᱚᱣᱟ ᱥᱟᱱᱟᱢ ᱞᱮᱠᱟᱱᱟᱜ ᱢᱤᱫᱴᱟᱝ ᱯᱟᱹᱣᱲᱤ ᱞᱟᱦᱟ ᱦᱩᱭ ᱠᱟᱱᱟ᱾ ᱱᱤᱛᱚᱜ ᱱᱚᱣᱟ ᱠᱟᱛᱷᱟ ᱧᱮᱞ ᱟᱠᱟᱱᱟ᱾ ᱢᱩᱢᱵᱟᱭ ᱠᱷᱚᱱ ᱯᱷᱟᱨᱤᱫᱟᱵᱟᱫ ᱦᱩᱭᱮᱱ, ᱱᱚᱣᱟ ᱵᱚᱱ ᱞᱟᱹᱭ ᱫᱟᱲᱮᱭᱟᱜᱼᱟ ᱡᱚᱭᱯᱩᱨ ᱠᱷᱚᱱ ᱠᱳᱞᱠᱟᱛᱟ, ᱢᱩᱡᱟᱯᱷᱚᱨᱯᱩᱨ, ᱨᱟᱸᱪᱤ, ᱜᱚᱴᱟ ᱱᱚᱣᱟ ᱠᱚᱨᱮ ᱨᱮᱰ ᱦᱩᱭ ᱠᱟᱱᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱡᱩᱫᱤ ᱡᱟᱦᱟᱸᱭ ᱢᱮᱱᱟᱜ ᱠᱚᱣᱟ ᱥᱚᱨᱠᱟᱨᱤ ᱟᱹᱢᱟᱹᱞᱤᱭᱟᱹ, ᱡᱟᱦᱟᱸᱭ ᱱᱚᱠᱚᱨ ᱥᱟᱦ ᱢᱮᱱᱟᱜ ᱠᱚᱣᱟ, ᱡᱟᱦᱟᱸᱭ ᱵᱤᱭᱩᱨᱳᱠᱨᱮᱴᱥ ᱢᱮᱱ ᱦᱩᱭᱩᱜ ᱠᱟᱱ ᱛᱟᱦᱮᱸᱫ, ᱱᱚᱣᱟ ᱢᱤᱫ ᱫᱤᱱ ᱦᱤᱞᱳᱜ ᱴᱨᱟᱭᱤᱵᱽ ᱴᱤᱵᱷᱤ ᱨᱮ ᱜᱟᱯᱟᱞᱢᱟᱨᱟᱣ ᱡᱚᱠᱷᱚᱱ ᱢᱤᱫ ᱱᱮᱛᱟ ᱯᱮᱲᱟ ᱢᱮᱱᱫᱚ ᱥᱩᱠᱩᱢᱟᱨ ᱥᱚᱨᱮᱱ ᱜᱚᱢᱠᱮ ᱞᱟᱹᱭ ᱥᱚᱫᱚᱨ ᱞᱮᱫ ᱛᱟᱦᱮᱱ, ᱵᱤᱭᱩᱨᱳᱠᱨᱮᱴᱥ ᱠᱚ ᱚᱱᱠᱟ ᱦᱩᱭᱩᱜ ᱞᱟᱹᱠᱛᱤ ᱠᱟᱱᱟ᱾ ᱱᱚᱣᱟ ᱤᱫᱤ ᱠᱟᱛᱮᱱ ᱜᱮ ᱥᱟᱢᱮᱞᱟᱭ ᱥᱟᱺᱦᱤᱡ ᱛᱮ ᱩᱱᱤ ᱥᱟᱞᱟᱜ ᱜᱟᱞᱢᱟᱨᱟᱣ ᱦᱩᱭᱩᱜᱼᱟ᱾ ᱛᱮᱦᱮᱧ ᱦᱚᱸ ᱩᱱᱤ ᱥᱟᱞᱟᱜ ᱡᱚᱯᱲᱟᱣ ᱠᱟᱱᱟ᱾ ᱵᱤᱭᱩᱨᱳᱠᱨᱮᱴᱥ ᱡᱩᱫᱤ ᱱᱚᱝᱠᱟ ᱠᱚ ᱦᱩᱭᱩᱜᱼᱟ, ᱤᱱᱟᱹ ᱠᱷᱟᱱ ᱫᱚ ᱦᱚᱲ ᱠᱚ ᱪᱮᱫ ᱪᱤᱠᱟᱹ? ᱢᱚᱱᱨᱮᱜᱟ ᱨᱮᱱᱟᱜ ᱴᱟᱠᱟ ᱵᱟᱠᱚ ᱧᱟᱢᱟ, ᱚᱱᱠᱟᱱᱟᱜ ᱦᱟᱞᱚᱛ ᱦᱩᱭᱩᱜᱼᱟ᱾ ᱱᱚᱝᱠᱟ ᱜᱮ ᱦᱟᱱᱛᱮ ᱱᱟᱛᱮ ᱦᱚᱨᱚᱱ ᱪᱟᱲᱚᱜᱼᱟ ᱴᱟᱴᱠᱟ ᱜᱮ᱾ ᱥᱩᱠᱩᱢᱟᱨ ᱥᱚᱨᱮᱱ ᱜᱚᱢᱠᱮ, ᱥᱟᱹᱜᱩᱱ ᱫᱟᱨᱟᱢ᱾ ᱟᱨ ᱛᱮᱦᱮᱧ ᱟᱹᱰᱤ ᱢᱟᱨᱟᱝ ᱢᱤᱫᱴᱟᱝ ᱠᱟᱛᱷᱟ ᱤᱫᱤ ᱠᱟᱛᱮ ᱜᱟᱯᱟᱞᱢᱟᱨᱟᱣ ᱦᱩᱭᱩᱜ ᱠᱟᱱᱟ᱾ ᱱᱚᱣᱟ ᱨᱮᱱᱟᱜ ᱠᱟᱛᱷᱟ ᱟᱢ ᱫᱚ ᱢᱟᱲᱟᱝ ᱨᱮᱢ ᱞᱟᱹᱭ ᱦᱩᱭ ᱟᱠᱟᱫ ᱛᱟᱦᱮᱸᱫ᱾ ᱛᱤᱱ ᱡᱚᱠᱷᱚᱱ ᱞᱟᱹᱭ ᱞᱮᱫ ᱛᱟᱦᱮᱱᱮᱢ, ᱱᱚᱣᱟ ᱠᱟᱛᱷᱟ ᱡᱚᱛᱚ ᱠᱷᱚᱱ ᱯᱩᱭᱞᱩ ᱩᱭᱦᱟᱹᱨ ᱦᱮᱡ ᱮᱱᱟ᱾ ᱟᱢ ᱢᱤᱫ ᱫᱷᱟᱣ ᱫᱚᱨᱵᱟᱨ ᱨᱮᱜᱮ ᱢᱤᱫ ᱫᱤᱱ ᱜᱟᱯᱟᱞᱢᱟᱨᱟᱣ ᱦᱩᱭᱩᱜ ᱠᱟᱱ ᱛᱟᱦᱮᱸᱫ, ᱪᱮᱫ ᱞᱮᱠᱟᱨᱮ ᱩᱛᱱᱟᱹᱣ ᱵᱟᱝ ᱦᱩᱭᱩᱜ ᱠᱟᱱᱟ, ᱪᱮᱫ ᱞᱮᱠᱟᱨᱮ ᱡᱷᱟᱲᱠᱷᱚᱸᱰ ᱞᱮᱠᱟᱱᱟᱜ ᱨᱮᱸᱜᱮᱡ ᱯᱚᱱᱚᱛ ᱩᱛᱱᱟᱹᱣ ᱜᱮ ᱵᱟᱝ ᱩᱛᱱᱟᱹᱜ ᱠᱟᱱᱟ᱾ ᱟᱢᱮᱢ ᱢᱮᱱ ᱞᱮᱫ ᱛᱟᱦᱮᱸᱫ ᱚᱱᱟ ᱚᱠᱛᱚ ᱨᱮ ᱵᱤᱭᱩᱨᱳᱠᱨᱮᱴᱥ ᱠᱚ ᱚᱱᱠᱟ ᱦᱩᱭᱩᱜ ᱞᱟᱹᱠᱛᱤ ᱠᱟᱱᱟ, ᱡᱩᱫᱤ ᱥᱚᱨᱠᱟᱨ ᱦᱚᱸ ᱡᱟᱦᱟᱸ ᱞᱮᱠᱟᱱᱟᱜ ᱯᱟᱹᱣᱲᱤ ᱞᱟᱦᱟᱭᱟ ᱟᱨ ᱵᱟᱝ ᱫᱤᱥᱟᱹ ᱰᱟᱦᱟᱨ ᱴᱷᱟᱹᱣᱠᱟᱹ ᱥᱟᱺᱦᱤᱡ ᱠᱚ ᱩᱫᱩᱜ ᱟᱠᱚ ᱢᱟ᱾ ᱟᱨ ᱢᱤᱫ ᱫᱷᱟᱣ ᱛᱮ ᱥᱟᱹᱜᱩᱱ ᱫᱟᱨᱟᱢ᱾ ᱯᱩᱭᱞᱩ ᱠᱩᱠᱞᱤ ᱜᱚᱢᱠᱮ, ᱡᱟᱦᱟᱸ ᱠᱟᱛᱷᱟ ᱟᱢᱮᱢ ᱞᱟᱹᱭᱮᱫ ᱛᱟᱦᱮᱸᱱ, ᱱᱤᱛᱚᱜ ᱚᱱᱟ ᱡᱷᱟᱲᱠᱷᱚᱸᱰ ᱨᱮ ᱧᱮᱞᱚᱜ ᱠᱟᱱᱟ, ᱢᱮᱱᱠᱷᱟᱱ JMM ᱢᱮᱱᱮᱜᱼᱟᱭ, ᱱᱚᱣᱟ ᱫᱚ BJP ᱦᱟᱜ ᱪᱟᱞ ᱠᱟᱱᱟ, ᱟᱨ BJP ᱥᱚᱨᱠᱟᱨ ᱨᱮᱦᱚᱸ ᱱᱩᱭ ᱜᱮ ᱟᱹᱢᱟᱹᱞᱤᱭᱟᱹᱭ ᱛᱟᱦᱮᱸ ᱠᱟᱱᱟ, ᱱᱩᱭ ᱪᱮᱛᱟᱱ ᱨᱮ ᱱᱚᱝᱠᱟᱱᱟᱜ ᱟᱨᱳᱯ ᱦᱚᱸ ᱞᱟᱜᱟᱣ ᱠᱟᱱᱟ᱾ ᱱᱚᱣᱟ ᱪᱮᱫ ᱞᱮᱠᱟᱢ ᱧᱮᱞᱮᱜᱼᱟ? ᱱᱚᱣᱟ ᱪᱮᱫ ᱞᱮᱠᱟᱢ ᱩᱭᱦᱟᱹᱨᱮᱜᱼᱟ? ᱡᱷᱚᱛᱚ ᱥᱚᱨᱠᱟᱨ ᱡᱮ ᱡᱟᱦᱟᱨ ᱦᱤᱥᱟᱹᱵ ᱛᱮᱠᱚ ᱫᱚᱦᱚᱭᱮᱫ ᱠᱚᱣᱟ, ᱤᱱᱟᱹ ᱛᱟᱭᱚᱢ ᱛᱮ ᱮᱠᱟᱞ᱾ ᱟᱹᱰᱤ ᱟᱹᱰᱤ ᱥᱟᱨᱦᱟᱣ᱾ ᱛᱮᱦᱮᱧᱟᱜ ᱡᱟᱦᱟᱸ ᱴᱚᱯᱤᱠ ᱠᱟᱱᱟ, ᱱᱚᱣᱟ ᱫᱚ ᱱᱤᱛᱚᱜᱟᱜ ᱫᱚ ᱵᱟᱝ ᱠᱟᱱᱟ᱾ ᱱᱚᱣᱟ ᱡᱷᱟᱲᱠᱷᱚᱸᱰ ᱯᱚᱱᱚᱛ ᱵᱮᱱᱟᱣ ᱯᱚᱨᱮ IAS, IPS, ᱡᱟᱦᱟᱸᱭ ᱜᱮ ᱥᱚᱨᱠᱟᱨ ᱨᱮ ᱦᱤᱡᱩᱜ ᱠᱟᱱᱟ, ᱩᱱᱤᱜᱮ ᱱᱚᱣᱟ ᱨᱮᱱᱟᱜ ᱠᱷᱮᱞ ᱠᱚᱱᱴᱤᱱᱤᱭᱩ ᱞᱟᱜᱟᱛᱟᱨ ᱮ ᱟᱹᱜᱩ ᱟᱠᱟᱫᱼᱟ᱾ ᱟᱨ ᱱᱚᱣᱟ ᱨᱮ ᱱᱤᱛᱚᱜ ᱱᱟᱦᱟᱜ ᱡᱟᱦᱟᱸ BJP ᱚᱢᱚᱞ ᱨᱮ ᱱᱚᱝᱠᱟ ᱦᱩᱭ ᱟᱠᱟᱱᱟ, ᱟᱨ ᱱᱚᱣᱟ ᱫᱚᱵᱚᱱ ᱧᱮᱞ ᱟᱠᱟᱫ ᱜᱮᱭᱟ, ᱥᱴᱮᱴ ᱜᱚᱨᱢᱮᱱᱴ, ᱡᱟᱦᱟᱸ ᱜᱮ ᱠᱮᱱᱫᱨᱚ ᱨᱮᱱ ᱥᱚᱨᱠᱟᱨ ᱮᱜᱮᱱᱥᱴ ᱨᱮ ᱡᱟᱦᱟᱸ ᱜᱮ ᱥᱴᱮᱴ ᱜᱚᱨᱢᱮᱱᱴ ᱵᱮᱱᱟᱜᱼᱟ, ᱪᱟᱦᱮ ᱵᱟᱝᱜᱟᱞ ᱨᱮᱢ ᱢᱮᱱ, ᱪᱟᱦᱮ ᱟᱨᱦᱚᱸ ᱮᱴᱟᱜ ᱡᱟᱭᱜᱟ ᱠᱚᱨᱮ ᱦᱚᱸ ᱢᱮᱱ, ᱚᱸᱰᱮ ᱦᱚᱸ ᱠᱟᱹᱡ ᱱᱚᱣᱟ ᱨᱮᱱᱟᱜ ᱯᱨᱚᱵᱷᱟᱣ ᱫᱚ ᱦᱤᱡᱩᱜ ᱜᱮᱭᱟ᱾ ᱟᱨ ᱥᱟᱹᱨᱤ ᱫᱚ ᱥᱟᱹᱨᱤ ᱠᱟᱛᱷᱟ ᱠᱟᱱ ᱜᱮᱭᱟ, ᱡᱷᱟᱲᱠᱷᱚᱸᱰ ᱨᱮ IAS ᱠᱚᱦᱚᱸ ᱩᱱᱟᱹᱜ ᱥᱟᱯᱷᱟ ᱥᱩᱛᱟᱹᱨ ᱫᱚᱠᱚ ᱵᱟᱝ ᱠᱟᱱᱟ᱾ ᱪᱮᱫᱟᱜ ᱠᱤ ᱱᱚᱣᱟ ᱠᱷᱚᱱ ᱞᱟᱦᱟ ᱛᱮᱦᱚᱸ ᱟᱹᱰᱤ ᱜᱟᱱ IAS ᱠᱚᱣᱟᱜ ᱧᱩᱛᱩᱢ ᱦᱮᱡ ᱟᱠᱟᱱᱟ, ᱡᱟᱦᱟᱸᱭ ᱠᱚ ᱠᱷᱟᱱᱟᱱ ᱤᱫᱤ ᱠᱟᱛᱮᱫ ᱪᱮ ᱱᱚᱣᱟ ᱵᱟᱞᱩ ᱠᱚ ᱤᱫᱤ ᱠᱟᱛᱮᱫ ᱪᱮ, ᱟᱨ ᱱᱤᱛᱚᱜ ᱫᱚ ᱵᱟᱝ, ᱱᱚᱣᱟ ᱫᱚ 2005-6 ᱠᱷᱚᱱ ᱦᱚᱸ ᱮᱦᱚᱵ ᱟᱠᱟᱱᱟ, 8 ᱠᱷᱚᱱ ᱮᱠᱞᱟ ᱫᱚ ᱵᱟᱹᱧ ᱢᱮᱱᱟ, ᱱᱚᱣᱟ ᱫᱚ 5-6 ᱠᱷᱚᱱ ᱡᱟᱹᱥᱛᱤ ᱮᱦᱚᱵ ᱞᱮᱱᱟ ᱛᱟᱦᱮᱸᱫ, 5-6 ᱠᱷᱚᱱ ᱮᱦᱚᱵ ᱞᱮᱱᱟ ᱛᱟᱦᱮᱸᱫ᱾ ᱟᱨ 5-6 ᱠᱷᱚᱱ IAS ᱠᱚ ᱡᱟᱦᱟᱸ ᱛᱤᱱᱟᱹᱜ ᱠᱚ ᱵᱮᱱᱟᱣ ᱞᱮᱱᱟ, ᱚᱱᱟᱛᱮ ᱟᱹᱰᱤ ᱜᱟᱱ IAS ᱫᱚᱠᱚ ᱴᱨᱟᱱᱥᱯᱷᱟᱨ ᱦᱚᱸᱠᱚ ᱴᱨᱟᱱᱥᱯᱷᱟᱨ ᱟᱠᱟᱫ ᱠᱚᱣᱟ᱾ ᱟᱨ ᱢᱤᱫᱴᱤᱡ ᱥᱚᱨᱠᱟᱨ ᱨᱮ ᱡᱩᱫᱤ ᱵᱟᱲᱦᱟᱣᱟ, ᱱᱚᱝᱠᱟ ᱦᱩᱭᱩᱜᱼᱟ, IAS ᱠᱚᱣᱟᱜ ᱢᱤᱫᱴᱤᱡ ᱫᱟᱵᱫᱟᱵᱟ ᱛᱟᱦᱮᱱᱟ, ᱟᱨ ᱡᱟᱦᱟᱸᱭ IAS ᱠᱚᱠᱚ ᱫᱟᱵᱫᱟᱵᱟ ᱠᱚ ᱮᱢ ᱟᱠᱟᱫᱼᱟ, ᱚᱱᱠᱟᱱ ᱦᱩᱭ ᱟᱠᱟᱱᱟ ᱡᱷᱟᱲᱠᱷᱚᱸᱰ ᱨᱮ, ᱦᱳᱢ ᱥᱴᱮᱴ, ᱢᱟᱱᱮ ᱵᱟᱠᱚ ᱢᱮᱱᱟ, IAS ᱠᱚᱫᱚ ᱛᱤᱥ ᱦᱚᱸ ᱦᱳᱢ ᱥᱴᱮᱴ ᱵᱟᱠᱚ ᱮᱢᱟ ᱠᱚᱣᱟ, ᱠᱚᱢ ᱥᱮ ᱠᱚᱢ ᱢᱤᱫᱴᱤᱡ ᱩᱢᱮᱨ ᱵᱟᱝ ᱦᱩᱭ ᱯᱚᱨᱮ᱾ ᱟᱨ ᱡᱷᱟᱲᱠᱷᱚᱸᱰ ᱨᱮ ᱚᱱᱟ ᱢᱟᱱᱮ ᱩᱞᱴᱟᱹ ᱯᱟᱨᱤᱵᱷᱟᱥᱤᱛ ᱠᱮᱜᱼᱟᱭ᱾ ᱥᱩᱨᱚᱡᱽ ᱠᱩᱢᱟᱨ ᱵᱚᱱ ᱟᱸᱡᱚᱢ ᱟᱠᱟᱫᱼᱟ, ᱩᱱᱤ ᱫᱚ ᱦᱳᱢ ᱥᱴᱮᱴ ᱮ ᱮᱢᱟᱫᱮ ᱛᱟᱦᱮᱸᱫ, ᱡᱚᱵᱠᱤ ᱩᱱᱤ ᱡᱟᱢᱥᱮᱫᱽᱯᱩᱨ ᱨᱤᱱᱤᱡ ᱛᱟᱦᱮᱸ ᱟᱭ, ᱟᱨ ᱡᱟᱢᱥᱮᱫᱽᱯᱩᱨ ᱫᱚ ᱩᱱᱤ ᱫᱚ ᱵᱟᱝ ᱮᱢᱚᱜ ᱫᱚᱨᱠᱟᱨ ᱦᱩᱱᱟᱹᱝ, ᱚᱱᱮ ᱵᱮᱱᱟᱣ ᱛᱟᱨᱟ 2 ᱥᱟᱞ ᱨᱮ ᱯᱨᱚᱢᱳᱴᱮᱰ IAS ᱠᱟᱱᱟᱭ, ᱟᱨ ᱩᱱᱤ ᱦᱳᱢ ᱥᱴᱮᱴ ᱮ ᱮᱢᱟᱫᱮᱭᱟ᱾ ᱚᱱᱟ ᱠᱟᱨᱚᱱ ᱛᱮ ᱩᱱᱤ ᱱᱚᱰᱮ ᱟᱹᱰᱤ ᱜᱟᱱᱮ ᱫᱚ ᱱᱚᱢᱵᱚᱨ ᱠᱮᱜᱼᱟ, ᱭᱟ ᱫᱚ ᱱᱚᱢᱵᱚᱨ ᱦᱩᱭ ᱫᱟᱲᱮᱭᱟᱜᱼᱟ᱾ ᱚᱱᱠᱟ ᱜᱮ ᱡᱷᱟᱲᱠᱷᱚᱸᱰ ᱨᱮ ᱡᱟᱦᱟᱸ ᱛᱤᱱᱟᱹᱝ IAS ᱠᱚ ᱵᱮᱱᱟᱣ ᱟᱠᱟᱱᱟ, 2000 ᱠᱷᱚᱱ ᱢᱟᱲᱟᱝ ᱡᱟᱦᱟᱸᱭ ᱵᱤᱦᱟᱨ ᱜᱚᱨᱢᱮᱱᱴ ᱠᱷᱚᱱ ᱠᱚ ᱦᱮᱡ ᱟᱠᱟᱱᱟ, ᱩᱱᱠᱩ IAS, ᱵᱟᱠᱷᱟᱱ ᱚᱱᱟ ᱢᱟᱲᱟᱝ ᱥᱟᱥᱚᱱ ᱠᱷᱚᱱ ᱠᱚ ᱦᱮᱡ ᱟᱠᱟᱱᱟ, ᱩᱱᱠᱩ ᱟᱨ ᱤᱵᱷᱮᱱ 2000 ᱯᱚᱨᱮ ᱦᱚᱸ ᱡᱟᱦᱟᱸᱭ ᱜᱮᱠᱚ ᱵᱮᱱᱟᱣ ᱟᱠᱟᱱᱟ, ᱡᱷᱟᱲᱠᱷᱚᱸᱰ ᱨᱮᱱᱟᱜ ᱨᱟᱡᱽᱱᱤᱛᱤᱠ ᱯᱚᱨᱤᱥᱛᱷᱤᱛᱤ ᱴᱷᱤᱠ ᱵᱟᱝ ᱠᱟᱨᱚᱱ ᱛᱮ IAS ᱠᱚ ᱠᱚᱱᱴᱨᱳᱞᱮᱫ ᱠᱚᱣᱟ ᱯᱚᱞᱤᱴᱤᱠᱟᱞ ᱠᱚ᱾ ᱢᱟᱲᱟᱝ ᱪᱤᱠᱟᱹ ᱡᱟᱦᱟᱸ ᱥᱴᱮᱴ, ᱡᱟᱦᱟᱸ ᱞᱮᱠᱟ ᱫᱤᱞᱞᱤ ᱠᱚ ᱭᱟ ᱵᱟᱝᱜᱟᱞ ᱠᱚᱵᱚᱱ ᱧᱮᱞᱟ, ᱚᱸᱰᱮ ᱫᱚ ᱯᱚᱞᱤᱴᱤᱠᱟᱞ ᱞᱤᱰᱟᱨᱥ ᱠᱚ ᱠᱚᱱᱴᱨᱳᱞ ᱠᱚᱣᱟ, IAS ᱠᱚ, ᱥᱮᱠᱨᱮᱴᱟᱨᱤᱭᱮᱴ ᱠᱚ, ᱪᱤᱯ ᱥᱮᱠᱨᱮᱴᱟᱨᱤᱭᱮᱴ ᱠᱚ᱾ ᱚᱸᱰᱮ ᱫᱚ ᱩᱞᱴᱟᱹ ᱜᱮᱭᱟ, ᱡᱷᱟᱲᱠᱷᱚᱸᱰ ᱨᱮᱫᱚ ᱩᱞᱴᱟᱹ ᱜᱮᱭᱟ᱾ ᱪᱮᱫᱟᱜ ᱠᱤ ᱱᱚᱰᱮ ᱫᱚ ᱚᱞ ᱠᱷᱚᱵᱟ ᱫᱷᱟᱨᱟ ᱠᱚ ᱭᱟ ᱟᱹᱰᱤ ᱜᱮ ᱢᱩᱨᱩᱠ ᱴᱟᱭᱤᱯ ᱦᱚᱲ ᱠᱚᱠᱚ MLA, MP ᱟᱨ ᱠᱤ ᱵᱟᱝ ᱢᱩᱠᱷᱭᱚᱢᱚᱱᱛᱨᱤ ᱦᱚᱸ ᱡᱩᱫᱤ ᱵᱚᱱ ᱢᱮᱱᱟ, ᱱᱩᱠᱩᱣᱟᱜ ᱚᱱᱠᱟᱱ ᱱᱚᱞᱮᱡᱽ ᱵᱟᱹᱱᱩᱜ ᱟᱹᱱᱤᱡ, ᱡᱟᱦᱟᱸ ᱱᱚᱞᱮᱡᱽ ᱛᱮ IAS, IPS ᱠᱚᱠᱚ ᱟᱹᱪᱩᱨ ᱫᱟᱲᱮᱭᱟᱜᱼᱟ᱾ ᱟᱵᱚ ᱱᱚᱣᱟ ᱡᱟᱭᱜᱟ ᱨᱮᱵᱚᱱ ᱧᱮᱞᱟ, ᱡᱮᱛᱮ ᱡᱟᱭᱜᱟ ᱞᱮᱠᱟᱱᱟᱜ ᱥᱤᱠᱪᱷᱟ ᱵᱤᱵᱷᱟᱜᱽ ᱨᱮ ᱦᱩᱭᱩᱜ, ᱥᱤᱠᱪᱷᱟ ᱵᱤᱵᱷᱟᱜᱽ ᱚᱱᱠᱟᱱ ᱦᱚᱲ ᱠᱚ ᱮᱢ ᱟᱠᱟᱫᱮ ᱡᱟᱦᱟᱸᱭ ᱚᱞᱨᱮᱰᱤ ᱢᱟᱱᱮ ᱢᱮᱴᱨᱤᱠ ᱯᱷᱮᱞ ᱦᱚᱲ ᱠᱟᱱᱟᱭ, ᱟᱨ ᱚᱱᱟ ᱠᱷᱚᱱ ᱵᱮᱥ ᱵᱮᱥ ᱢᱮᱱᱟᱜ ᱠᱚᱣᱟ ᱦᱩᱱᱟᱹᱝ ᱞᱤᱰᱟᱨ, ᱩᱱᱠᱩ ᱥᱤᱠᱪᱷᱟ ᱵᱤᱵᱷᱟᱜᱽ ᱠᱚ ᱮᱢᱟ, ᱠᱟᱞᱭᱟᱱ ᱵᱤᱵᱷᱟᱜᱽ ᱚᱱᱠᱟᱱ, ᱢᱟᱱᱮ ᱡᱮᱛᱮ ᱵᱤᱵᱷᱟᱜᱽ ᱨᱤᱱ ᱟᱫᱷᱤᱠᱟᱨᱤᱭᱟᱜ ᱠᱚᱱᱴᱨᱳᱞ ᱨᱮ ᱯᱚᱞᱤᱴᱤᱥᱤᱭᱟᱱ ᱠᱚ ᱪᱟᱞᱟᱜ ᱠᱟᱱᱟ, ᱯᱟᱵᱽᱞᱤᱠ ᱨᱤᱯᱨᱮᱡᱮᱱᱴᱮᱴᱤᱵᱷ ᱟᱫᱷᱤᱠᱟᱨᱤᱭᱟᱜ ᱠᱚᱱᱴᱨᱳᱞ ᱛᱮᱠᱚ ᱪᱟᱞᱟᱜ ᱠᱟᱱᱟ᱾ ᱚᱱᱟ ᱠᱟᱨᱚᱱ ᱛᱮ ᱪᱤᱠᱟᱹᱜ ᱠᱟᱱᱟ, ᱱᱚᱰᱮ ᱡᱚᱵᱠᱤ ᱥᱚᱨᱠᱟᱨ ᱠᱮᱱᱫᱨᱚ ᱞᱤᱡ ᱮ ᱵᱚᱱᱫᱚ ᱠᱮᱜᱼᱟ, 2010 ᱠᱮ ᱟᱥᱯᱟᱥ ᱨᱮ ᱯᱟᱞᱮᱫ ᱵᱟᱞᱩ ᱨᱮᱱᱟᱝ ᱞᱤᱡ ᱫᱚᱭ ᱵᱚᱱᱫᱚ ᱟᱠᱟᱫᱼᱟ, ᱮᱱ ᱨᱮᱦᱚᱸ ᱡᱚᱵᱚᱨᱡᱚᱥᱛᱤ ᱠᱷᱟᱱᱟᱱ ᱡᱟᱦᱟᱸ ᱦᱩᱭᱩᱜ ᱠᱟᱱ ᱛᱟᱦᱮᱸᱫ, ᱚᱱᱟ 2 ᱱᱚᱢᱵᱚᱨ ᱠᱟᱛᱮ ᱦᱩᱭᱩᱜ ᱠᱟᱱᱟ᱾ ᱠᱷᱟᱱ ᱱᱚᱣᱟ ᱮᱠᱞᱟ ᱫᱚ ᱵᱟᱝ, ᱪᱤᱯ ᱢᱟᱭᱤᱱ ᱥᱴᱳᱱ ᱨᱮᱱᱟᱝ ᱦᱚᱸ ᱦᱩᱭᱩᱜ ᱠᱟᱱᱟ, ᱱᱚᱣᱟ ᱢᱟᱱᱮ ᱪᱤᱯ ᱥᱴᱳᱱ ᱮ ᱢᱮᱱᱮᱫ, ᱢᱟᱭᱤᱱ ᱥᱴᱳᱱ ᱨᱮᱱᱟᱜ ᱦᱩᱭᱩᱜ ᱠᱟᱱᱟ, ᱟᱹᱰᱤ ᱜᱟᱱ ᱡᱤᱱᱤᱥ ᱨᱮᱱᱟᱝ ᱱᱚᱰᱮ ᱢᱟ ᱫᱟᱨᱮ ᱫᱷᱤᱨᱤ ᱦᱚᱸᱠᱚ ᱟᱹᱠᱷᱨᱤᱧ᱾ ᱱᱚᱰᱮ ᱢᱟ ᱡᱮᱛᱮᱱᱟᱜ, ᱢᱟᱱᱮ ᱡᱷᱟᱲᱠᱷᱚᱸᱰ ᱨᱮ ᱪᱤᱠᱟᱹᱜ ᱠᱟᱱᱟ, IAS ᱟᱜ ᱠᱚᱱᱴᱨᱳᱞ ᱛᱮ ᱡᱮᱛᱮ ᱞᱮᱠᱟᱱ ᱡᱤᱱᱤᱥ ᱠᱚ ᱟᱹᱠᱷᱨᱤᱧᱮᱜᱼᱟ᱾ ᱟᱨ ᱱᱩᱠᱩ ᱡᱟᱦᱟᱸ ᱯᱚᱞᱤᱴᱤᱥᱤᱭᱟᱱ ᱠᱚ ᱢᱮᱱᱟᱜ ᱠᱚᱣᱟ, ᱱᱩᱠᱩ IAS ᱠᱚ ᱵᱟᱠᱚ ᱠᱚᱱᱴᱨᱳᱞ ᱫᱟᱲᱮᱭᱟᱜᱼᱟ᱾ ᱟᱨ IAS ᱠᱚ ᱯᱩᱨᱟᱹ ᱱᱟᱥ ᱱᱟᱥ ᱠᱚ ᱥᱟᱵ ᱡᱩᱛ ᱟᱠᱟᱫ ᱱᱚᱰᱮ ᱨᱮᱱ ᱯᱚᱞᱤᱴᱤᱥᱤᱭᱟᱱ ᱠᱚ᱾ ᱪᱮᱫᱟᱜ ᱠᱤ ᱯᱤᱪᱷᱞᱮ 2000 ᱠᱷᱚᱱ 2019 ᱦᱟᱹᱵᱤᱡ ᱨᱮ ᱩᱱᱠᱩ ᱯᱚᱞᱤᱴᱤᱥᱤᱭᱟᱱ ᱜᱮ ᱢᱮᱱᱟᱜ ᱠᱚᱣᱟ ᱡᱟᱦᱟᱸᱭ ᱚᱞᱨᱮᱰᱤ IAS ᱟᱜ ᱛᱟᱭᱱᱚᱢ ᱛᱮᱠᱚ ᱟᱹᱪᱩᱨ ᱵᱟᱲᱟᱭ ᱠᱟᱱᱟ᱾ ᱟᱵᱚ ᱱᱚᱰᱮ ᱡᱩᱫᱤ ᱵᱚᱱ ᱧᱮᱞᱟ, ᱟᱹᱰᱤ ᱠᱚᱢ ᱜᱮ ᱨᱤᱯᱷᱨᱮᱥ ᱟᱨ ᱱᱟᱭᱟ ᱵᱤᱫᱷᱟᱭᱚᱠ ᱠᱚ ᱢᱮᱱᱟᱜ ᱠᱚᱣᱟ ᱡᱟᱦᱟᱸᱭ ᱠᱚ ᱣᱮᱞ ᱱᱚᱞᱮᱡᱮᱵᱚᱞ ᱯᱟᱨᱥᱚᱱ ᱠᱚ ᱛᱟᱦᱮᱸ᱾ ᱟᱹᱰᱤ ᱜᱟᱱ JMM ᱠᱷᱚᱱ ᱦᱚᱸᱠᱚ ᱚᱪᱚ, ᱡᱟᱦᱟᱸ ᱞᱮᱠᱟ ᱠᱩᱱᱟᱞ ᱥᱟᱲᱟᱝᱜᱤ, ᱪᱮᱫ ᱟᱹᱰᱤ ᱱᱚᱝᱠᱟᱱ ᱡᱚᱵᱚᱨᱡᱚᱥᱛ, ᱮᱠᱟᱞ, ᱦᱚᱲ ᱛᱟᱦᱮᱸ, ᱟᱹᱰᱤ ᱮᱠᱟᱞ, ᱯᱟᱲᱦᱟ ᱞᱤᱠᱷᱟᱹ ᱦᱚᱲ ᱮᱠᱟᱞ, ᱛᱟᱦᱮᱸ᱾ ᱤᱧ ᱠᱟᱹᱡ ᱛᱟᱦᱞᱮ ᱠᱮᱪᱮᱫ ᱧᱚᱜ ᱢᱤᱧ, ᱢᱟᱱᱮ ᱪᱮᱫ ᱞᱮᱠᱟᱨᱮ ᱱᱚᱣᱟ ᱩᱞᱴᱟᱹ ᱦᱩᱭ ᱠᱟᱱᱟ? ᱟᱨ ᱟᱢ ᱠᱟᱹᱡ ᱮᱢ ᱞᱟᱹᱭ ᱠᱮᱜᱼᱟ ᱱᱚᱣᱟ ᱤᱫᱤ ᱠᱟᱛᱮ ᱩᱱᱟᱹᱜ ᱡᱟᱹᱥᱛᱤ ᱵᱟᱠᱚ ᱵᱟᱲᱟᱭᱟ ᱱᱮᱛᱟ ᱠᱚ, ᱢᱮᱱᱠᱷᱟᱱ ᱵᱤᱭᱩᱨᱳᱠᱨᱮᱴᱥ ᱠᱚ ᱡᱟᱦᱟᱸᱭ ᱠᱚ ᱛᱟᱦᱮᱸ ᱠᱟᱱᱟ, ᱩᱱᱟᱹᱜ ᱚᱞ ᱯᱟᱲᱦᱟᱣ ᱠᱟᱛᱮᱱ ᱠᱚ ᱦᱮᱡ ᱠᱚᱜᱼᱟ ᱠᱚ, ᱟᱨ ᱢᱤᱫᱴᱟᱝ ᱞᱟᱹᱭ ᱠᱷᱟᱱ ᱵᱚᱱ IAS officer ᱩᱱᱟᱹᱜ ᱢᱟᱹᱱ ᱛᱟᱦᱮᱱᱟ, ᱟᱨ ᱟᱹᱰᱤ ᱞᱮᱠᱟᱱᱟᱜ ᱟᱠᱚ ᱠᱤᱨᱭᱟᱹ ᱠᱚ ᱡᱚᱢ ᱠᱟᱜᱼᱟ ᱠᱚ, ᱟᱨ ᱠᱤᱨᱭᱟᱹ ᱠᱚ ᱡᱚᱢ ᱠᱟᱜᱼᱟ ᱪᱮᱫ ᱞᱮᱠᱟᱛᱮ ᱩᱛᱱᱟᱹᱣ ᱦᱩᱭᱩᱜᱼᱟ ᱨᱮᱸᱜᱮᱡ ᱦᱚᱲᱟᱜ, ᱢᱮᱱᱠᱷᱟᱱ ᱚᱱᱟ ᱨᱮᱱᱟᱜ ᱢᱤᱫᱴᱟᱝ ᱡᱟᱦᱟᱸ ᱠᱤᱭᱩᱨᱤᱭᱳᱥᱤᱴᱤ ᱛᱟᱦᱮᱱᱟ᱾ ᱟᱨ ᱱᱚᱰᱮ ᱡᱩᱫᱤ ᱯᱩᱡᱟ ᱥᱤᱝᱜᱮᱞᱟᱜ ᱠᱟᱛᱷᱟ ᱞᱟᱹᱭ ᱦᱩᱭᱩᱜ ᱠᱟᱱᱟ, ᱱᱩᱭ ᱪᱮᱛᱟᱱ ᱨᱮ ᱡᱟᱦᱟᱸ ᱟᱨᱳᱯ ᱢᱮᱱᱟᱜᱼᱟ, ᱩᱱᱤ ᱢᱟ 20 ᱵᱚᱨᱥᱚ 7 ᱫᱤᱱ ᱨᱮ, ᱡᱟᱹᱥᱛᱤ ᱦᱚᱸ ᱵᱟᱝᱟ, 20 ᱥᱟᱞ 7 ᱫᱤᱱ ᱨᱮ ᱱᱩᱭ IAS ᱨᱮᱱᱟᱜ ᱡᱟᱦᱟᱸ ᱵᱤᱱᱤᱰ ᱛᱟᱦᱮᱸ ᱠᱟᱱ ᱛᱟᱦᱮᱸᱱ, ᱚᱱᱟ ᱯᱟᱥ ᱞᱮᱫ ᱛᱟᱦᱮᱸᱫ, ᱤᱱᱟᱹ ᱛᱟᱭᱚᱢ ᱪᱟᱞᱟᱣ ᱠᱟᱱ ᱛᱟᱦᱮᱸᱱᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱞᱤᱢᱠᱟ ᱵᱩᱠ ᱚᱯᱷ ᱨᱮᱠᱚᱨᱰ ᱨᱮ ᱧᱩᱛᱩᱢ ᱢᱮᱱᱟᱜ ᱛᱟᱭᱟ᱾ ᱠᱟᱛᱷᱟ ᱦᱩᱭᱩᱜ ᱠᱟᱱᱟ, ᱱᱚᱜᱼᱚᱭ ᱱᱚᱣᱟ ᱚᱠᱛᱚ ᱨᱮ ᱡᱟᱦᱟᱸᱭ ᱨᱮᱸᱜᱮᱡ ᱦᱚᱲ ᱠᱚ ᱞᱟᱹᱜᱤᱫ ᱛᱮ ᱜᱚᱲᱚ ᱥᱚᱯᱚᱦᱚᱫ ᱞᱟᱹᱜᱤᱫ ᱮ ᱛᱤᱸᱜᱩ ᱠᱚᱜᱼᱟ, ᱪᱮᱫ ᱱᱚᱝᱠᱟᱱᱟᱜ ᱢᱚᱡᱽᱵᱩᱨᱤ ᱛᱟᱦᱮᱱ ᱠᱟᱱ ᱛᱟᱠᱚᱣᱟ? ᱨᱮᱸᱜᱮᱡ ᱦᱚᱲ ᱠᱚᱦᱚᱸ ᱠᱚ ᱢᱤᱫ ᱜᱤᱰᱤ ᱵᱟᱝ ᱜᱤᱰᱤ ᱠᱟᱠᱚ ᱠᱟᱱᱟ ᱠᱚ᱾ ᱪᱮᱫᱟᱜ ᱥᱮ ᱢᱟᱱᱨᱮᱜᱟ ᱭᱳᱡᱽᱱᱟ ᱨᱮᱱᱟᱜ ᱠᱟᱛᱷᱟ, ᱚᱱᱟ ᱨᱮᱱᱟᱜ ᱟᱨᱳᱯ ᱞᱟᱜᱟᱣ ᱞᱮᱱ ᱛᱟᱦᱮᱱᱟ ᱟᱡ ᱪᱮᱛᱟᱱ ᱨᱮ, ᱡᱟᱦᱟᱸ ᱫᱚ ᱚᱱᱟ ᱫᱚ ᱨᱮᱸᱜᱮᱡ ᱦᱚᱲ ᱞᱟᱹᱜᱤᱫ, ᱩᱱᱤ ᱚᱱᱟᱛᱮ ᱡᱚᱢᱮ ᱧᱟᱢᱟ᱾ ᱩᱱᱤ ᱡᱩᱫᱤ ᱢᱟᱱᱨᱮᱜᱟ ᱛᱮ ᱠᱟᱹᱢᱤ ᱧᱟᱢ ᱠᱷᱟᱱ, ᱤᱱᱟᱹ ᱠᱷᱟᱱ ᱫᱚ ᱟᱡᱟᱜ ᱚᱲᱟᱜ ᱨᱮ ᱪᱩᱞᱦᱟᱹ ᱡᱩᱞᱩᱜᱼᱟ, ᱩᱱᱤ ᱡᱚᱢᱮ ᱧᱟᱢᱟ, ᱢᱤᱫ ᱫᱷᱟᱣ ᱜᱟᱱ ᱠᱚᱢ ᱥᱮ ᱠᱚᱢ ᱡᱚᱢᱮ ᱧᱟᱢᱟ᱾ ᱚᱱᱟ ᱠᱚ ᱪᱮᱛᱟᱱ ᱨᱮ ᱜᱟᱲᱵᱟᱲᱤ ᱦᱩᱭᱩᱜ ᱠᱟᱱᱟ᱾ ᱱᱚᱣᱟ ᱯᱟᱞᱟᱢᱩ ᱦᱩᱭᱮᱱ, ᱠᱷᱩᱸᱴᱤ ᱨᱮ ᱛᱟᱦᱮᱸᱭᱮᱱᱮ, ᱪᱟᱛᱨᱟ ᱨᱮ ᱛᱟᱦᱮᱸᱭᱮᱱᱮ, ᱡᱷᱚᱛᱚ ᱱᱚᱣᱟ ᱠᱚ ᱤᱫᱤ ᱠᱟᱛᱮ ᱢᱤᱫᱴᱟᱝ ᱠᱩᱠᱞᱤ ᱨᱟᱠᱟᱵ ᱠᱟᱱᱟ᱾ ᱪᱮᱫ ᱠᱷᱟᱹᱛᱤᱨ, ᱪᱮᱫ ᱱᱚᱝᱠᱟᱱᱟᱜ ᱢᱚᱡᱽᱵᱩᱨᱤ ᱛᱟᱦᱮᱱ ᱠᱟᱱ ᱞᱮᱠᱟᱢ ᱟᱹᱭᱠᱟᱹᱣᱮᱫᱼᱟ ᱜᱚᱢᱠᱮ? ᱱᱚᱣᱟ ᱨᱮᱫᱚ ᱢᱚᱡᱽᱵᱩᱨᱤ ᱫᱚ ᱵᱟᱝ ᱠᱟᱱᱟ᱾ ᱱᱚᱣᱟ ᱫᱚ ᱵᱟᱠᱚ ᱢᱮᱱᱟ, ᱡᱟᱦᱟᱸ ᱟᱫᱚᱛ, ᱯᱨᱮᱠᱴᱤᱥ, ᱡᱟᱦᱟᱸ ᱡᱤᱱᱤᱥ ᱟᱢ ᱨᱮᱜᱩᱞᱟᱨ ᱯᱨᱮᱠᱴᱤᱥ ᱨᱮᱢ ᱛᱟᱦᱮᱱᱟ, ᱚᱱᱟ ᱡᱤᱱᱤᱥ ᱜᱮ ᱟᱢ ᱵᱮᱥ ᱴᱷᱤᱠᱮᱢ ᱠᱚᱨᱟᱣ ᱫᱟᱲᱮᱭᱟᱜᱼᱟ᱾ ᱠᱟᱨᱚᱱ ᱱᱚᱰᱮ ᱡᱟᱦᱟᱸ ᱛᱤᱱᱟᱹᱜ IAS ᱠᱚ ᱱᱚᱰᱮ ᱠᱚ ᱯᱨᱚᱢᱳᱴ ᱟᱠᱟᱫ ᱠᱚᱣᱟ ᱭᱟ ᱱᱚᱰᱮ ᱠᱚ ᱴᱨᱟᱱᱥᱯᱷᱟᱨ ᱟᱠᱟᱫ ᱠᱚᱣᱟ, ᱱᱩᱠᱩ IAS ᱪᱤᱠᱟᱹᱭᱮᱱᱟ, ᱞᱟᱦᱟ ᱠᱷᱚᱱ ᱜᱮ ᱱᱚᱰᱮ ᱨᱮᱱ ᱚᱱᱠᱟᱱ ᱯᱚᱞᱤᱴᱤᱥᱤᱭᱟᱱ ᱭᱟ ᱚᱱᱠᱟᱱᱟᱜ ᱵᱮᱠᱜᱨᱟᱣᱩᱱᱰ ᱮᱨᱤᱭᱟ, ᱡᱟᱦᱟᱸ ᱞᱮᱠᱟ ᱠᱷᱩᱸᱴᱤ ᱨᱮᱠᱚ ᱮᱢᱟᱜ ᱠᱚᱣᱟ᱾ ᱠᱷᱩᱸᱴᱤ ᱵᱚᱱ ᱵᱟᱲᱟᱭᱟ 100% ᱟᱹᱫᱤᱵᱟᱹᱥᱤ ᱮᱨᱤᱭᱟ ᱠᱟᱱᱟ᱾ ᱟᱹᱫᱤᱵᱟᱹᱥᱤ ᱮᱨᱤᱭᱟ ᱨᱮ ᱫᱚ ᱪᱤᱠᱟᱹᱜ ᱠᱟᱱᱟ, ᱟᱹᱰᱤᱜᱟᱱ ᱠᱟᱹᱢᱤ ᱦᱤᱡᱩᱜᱼᱟ, ᱥᱮᱱᱴᱨᱟᱞ ᱜᱚᱨᱢᱮᱱᱴ ᱟᱜ ᱦᱤᱡᱩᱜᱼᱟ, ᱥᱴᱮᱴ ᱜᱚᱨᱢᱮᱱᱴ ᱟᱜ ᱦᱤᱡᱩᱜᱼᱟ᱾ ᱢᱮᱱᱠᱷᱟᱱ ᱱᱚᱰᱮ ᱪᱤᱠᱟᱹᱜ ᱠᱟᱱᱟ, ᱚᱸᱰᱮ ᱨᱮᱱ ᱦᱚᱲ ᱚᱱᱟ ᱵᱟᱠᱚ ᱵᱟᱲᱟᱭᱟ ᱠᱤ ᱚᱸᱰᱮᱱᱟᱜ ᱠᱟᱹᱢᱤ ᱪᱮᱫ ᱞᱮᱠᱟᱛᱮ ᱦᱩᱭᱩᱜᱼᱟ᱾ ᱚᱸᱰᱮᱱ ᱦᱚᱲ ᱟᱠᱚᱣᱟᱜ ᱜᱚᱲᱚ ᱜᱚᱯᱚᱲᱚ, ᱠᱷᱩᱸᱴᱤ ᱨᱮᱵᱚᱱ ᱵᱟᱲᱟᱭᱟ ᱡᱮᱛᱮ ᱠᱷᱚᱱ ᱡᱟᱹᱥᱛᱤ ᱟᱠᱚᱣᱟᱜ ᱜᱚᱲᱚ ᱜᱚᱯᱚᱲᱚ ᱛᱮᱜᱮ ᱟᱹᱰᱤᱜᱟᱱ ᱟᱹᱛᱩ ᱴᱚᱞᱟ ᱨᱮᱱᱟᱜ ᱟᱦᱟᱨ ᱯᱩᱠᱷᱨᱤ ᱨᱟᱱ ᱨᱮᱱᱟᱜ ᱠᱚ ᱠᱟᱹᱢᱤ ᱟᱠᱟᱫᱼᱟ᱾ ᱡᱩᱫᱤ ᱵᱚᱱ ᱧᱮᱞᱟ, ᱭᱳᱡᱽᱱᱟ ᱢᱟ ᱟᱹᱰᱤ ᱰᱷᱮᱨ ᱟᱬᱜᱚ ᱟᱠᱟᱱᱟ, ᱞᱮᱠᱤᱱ ᱭᱳᱡᱽᱱᱟ ᱪᱤᱠᱟ ᱟᱠᱟᱱᱟ, ᱱᱤᱛᱚᱜ ᱦᱚᱸ ᱭᱳᱡᱽᱱᱟ ᱡᱩᱫᱤ ᱵᱚᱱ ᱧᱮᱞᱟ, ᱱᱚᱣᱟ ᱡᱟᱦᱟᱸ ᱵᱚᱱ ᱤᱱᱫᱤᱨᱟ ᱜᱟᱱᱫᱷᱤ ᱱᱚᱣᱟ ᱱᱟᱜ ᱵᱚᱱ ᱢᱮᱱᱮᱜᱼᱟ, ᱢᱟᱱᱨᱮᱜᱟ ᱡᱟᱦᱟᱸ ᱭᱳᱡᱽᱱᱟ ᱠᱟᱱᱟ, ᱢᱟᱱᱨᱮᱜᱟ ᱭᱳᱡᱽᱱᱟ ᱨᱮ ᱟᱹᱞᱤᱧ ᱢᱤᱫᱴᱤᱡ ᱵᱟᱲᱟᱭᱟᱞᱤᱧ, ᱪᱮᱫᱟᱜ ᱠᱤ ᱟᱭᱳ ᱦᱚᱸᱭ ᱠᱟᱹᱢᱤ ᱟᱠᱟᱫᱼᱟ, ᱫᱟᱹᱭ ᱛᱟᱠᱚ ᱠᱟᱹᱢᱤ ᱟᱠᱟᱫᱼᱟ, ᱚᱱᱟ ᱵᱩᱠ ᱡᱟᱦᱟᱸ ᱛᱟᱦᱮᱱᱟ, ᱢᱟᱱᱨᱮᱜᱟ ᱵᱩᱠ, ᱱᱚᱣᱟ ᱠᱚ ᱪᱤᱠᱟᱹᱭᱟ, ᱱᱚᱣᱟ ᱚᱫᱷᱤᱠᱟᱨᱤ ᱟᱠᱚ ᱴᱷᱮᱱ ᱜᱮᱠᱚ ᱫᱚᱦᱚᱭᱟ᱾ ᱯᱩᱭᱥᱟᱹ ᱱᱚᱣᱟ ᱵᱟᱲᱟᱭᱟᱵᱚᱱ ᱜᱚᱨᱢᱮᱱᱴ ᱰᱟᱭᱨᱮᱠᱴ ᱮ ᱵᱷᱮᱡᱟᱭᱟ, ᱱᱚᱣᱟ ᱯᱩᱭᱥᱟᱹ ᱰᱟᱭᱨᱮᱠᱴ ᱮ ᱵᱷᱮᱡᱟᱭᱟ ᱮᱠᱟᱣᱩᱱᱴ ᱦᱳᱞᱰᱟᱨ ᱴᱷᱮᱱᱟᱜ, ᱰᱟᱭᱨᱮᱠᱴ ᱩᱱᱠᱩᱣᱟᱜ ᱵᱮᱝᱠ ᱮᱠᱟᱣᱩᱱᱴ ᱛᱟᱦᱮᱱᱟ, ᱛᱟᱦᱥᱤᱞ ᱨᱮ ᱛᱟᱠᱚ ᱛᱟᱦᱮᱱᱟ᱾ ᱞᱮᱠᱤᱱ ᱠᱚ ᱪᱤᱠᱟ ᱠᱮᱜᱼᱟ, 2008-9 ᱠᱚᱨᱮ ᱠᱷᱚᱱ ᱜᱮ ᱚᱱᱟ ᱢᱟᱱᱨᱮᱜᱟ ᱨᱮᱱᱟᱜ ᱯᱨᱚᱡᱮᱠᱴ ᱫᱚ ᱦᱮᱡ ᱮᱱᱟ, ᱠᱟᱹᱢᱤ ᱦᱚᱸᱠᱚ ᱠᱟᱹᱢᱤ ᱦᱚᱪᱚ ᱠᱮᱫ ᱠᱚᱣᱟ ᱟᱨ ᱯᱩᱭᱥᱟᱹ ᱫᱚ ᱵᱟᱠᱚ ᱮᱢᱟᱫ ᱠᱚᱣᱟ᱾ ᱱᱚᱣᱟ ᱫᱚ ᱱᱚᱰᱮ ᱮᱠᱞᱟ ᱫᱚ ᱵᱟᱝ, ᱟᱞᱮ ᱯᱩᱨᱵᱤ ᱥᱤᱝᱵᱷᱩᱢ ᱨᱮᱦᱚᱸ 25 ᱞᱟᱠᱷ, 30 ᱞᱟᱠᱷ ᱢᱤᱫᱴᱤᱡ ᱯᱨᱚᱠᱷᱚᱸᱰ ᱨᱮ ᱠᱟᱹᱢᱤ ᱦᱩᱭᱱᱟ ᱟᱨ ᱚᱱᱟ ᱯᱩᱭᱥᱟᱹ ᱫᱚ ᱪᱤᱠᱟᱹᱭᱮᱱᱟ? ᱵᱟᱠᱚ ᱮᱢ ᱞᱮᱫᱟ᱾ ᱚᱱᱟ ᱢᱟ ᱱᱚᱨᱢᱟᱞ ᱱᱩᱠᱩ ᱡᱟᱦᱟᱸᱭ ᱠᱚᱱᱴᱨᱟᱠᱴ ᱠᱚ ᱦᱟᱛᱟᱣ ᱞᱮᱫᱟ, ᱱᱩᱠᱩ ᱵᱟᱠᱚ ᱮᱢ ᱟᱠᱟᱫ ᱠᱚᱣᱟ᱾ ᱠᱟᱹᱢᱤ ᱦᱚᱲ ᱢᱟ ᱟᱞᱟᱜᱽ ᱠᱟᱛᱷᱟ ᱠᱟᱱᱟ, ᱡᱟᱦᱟᱸᱭ ᱠᱚᱱᱴᱨᱟᱠᱴ ᱠᱚ ᱦᱟᱛᱟᱣᱮᱫᱼᱟ, ᱢᱟᱱᱨᱮᱜᱟ ᱨᱮᱱᱟᱜ ᱡᱟᱦᱟᱸᱱᱟᱜ ᱴᱷᱤᱠᱟᱹ ᱴᱮᱱᱰᱟᱨ ᱠᱚ ᱦᱟᱛᱟᱣᱮᱫᱼᱟ, ᱱᱩᱠᱩ ᱦᱩᱭᱩᱜ ᱠᱟᱱᱟ᱾ ᱮᱱᱠᱷᱟᱱ ᱱᱚᱰᱮ ᱪᱤᱠᱟᱹᱜ ᱠᱟᱱᱟ, ᱱᱩᱠᱩ ᱫᱚᱠᱚ ᱯᱟᱹᱨᱠᱟᱹᱣ ᱟᱠᱟᱱᱟ, ᱯᱩᱭᱥᱟᱹ ᱠᱚ ᱧᱮᱞ ᱯᱟᱹᱨᱠᱟᱹᱣ ᱠᱮᱜᱼᱟ, ᱯᱩᱭᱥᱟᱹ ᱠᱚ ᱱᱚᱰᱮ ᱢᱟ ᱢᱮᱱᱮᱫᱼᱟ ᱠᱚ ᱚᱠᱚᱭ ᱦᱚᱸ ᱢᱮᱢᱮᱱ ᱦᱚᱲ ᱵᱟᱹᱱᱩᱜ ᱠᱚᱣᱟ, ᱧᱮᱧᱮᱞ ᱦᱚᱲ ᱵᱟᱹᱱᱩᱜ ᱠᱚᱣᱟ᱾ ᱮᱱᱠᱷᱟᱱ ᱥᱚᱢᱚᱭ ᱥᱚᱢᱚᱭ ᱨᱮ ᱱᱚᱣᱟ ᱡᱟᱦᱟᱸ ED ᱠᱚᱨᱟᱣ ᱠᱮᱜᱼᱟᱭ, ᱴᱷᱤᱠ ᱜᱮᱭᱟ, ᱜᱟᱞᱟᱛ ᱥᱚᱢᱚᱭ ᱨᱮ ᱡᱟᱸᱪ ᱦᱩᱭ ᱟᱠᱟᱱᱟ, CBI ᱡᱟᱸᱪ ᱠᱚ ᱪᱮ ᱡᱟᱦᱟᱱᱟᱜ ᱡᱤᱱᱤᱥ ᱠᱚ ᱟᱹᱰᱤ ᱜᱟᱱ ᱥᱟᱹᱦᱤ ᱥᱚᱢᱚᱭ ᱨᱮ ᱵᱟᱝ ᱦᱩᱭᱩᱜᱼᱟ᱾ ᱵᱟᱠᱷᱟᱱ ᱤᱧ ᱫᱚ ᱤᱧᱟᱹᱜ ᱱᱚᱝᱠᱟ ᱩᱭᱦᱟᱹᱨ ᱠᱟᱱᱟ ᱠᱤ ᱥᱚᱢᱚᱭ ᱥᱚᱢᱚᱭ ᱨᱮ ᱱᱚᱝᱠᱟ ᱦᱚᱸ ᱦᱩᱭᱩᱜ ᱢᱟ, ᱡᱟᱸᱪ ᱯᱟᱲᱛᱟᱞ ᱦᱩᱭᱩᱜ ᱢᱟ, ᱛᱟᱠᱤ ᱚᱵᱮᱫᱷ ᱛᱟᱹᱨᱤᱠᱟ ᱛᱮ ᱡᱟᱦᱟᱸ ᱛᱤᱱᱟᱹᱝ ᱜᱮ ᱱᱚᱰᱮ IAS ᱠᱚ, IPS ᱠᱚᱠᱚ ᱠᱟᱹᱢᱤᱭᱮᱫᱼᱟ, ᱱᱩᱠᱩ ᱢᱟ ᱵᱟᱝ ᱠᱟᱹᱢᱤ ᱫᱚᱨᱠᱟᱨ ᱠᱟᱱᱟ, ᱪᱮᱫᱟᱜ ᱠᱤ ᱱᱩᱠᱩ ᱢᱟ ᱥᱚᱝᱵᱤᱫᱷᱟᱱ ᱥᱚᱯᱚᱛ, ᱡᱮᱛᱮ ᱥᱚᱝᱵᱤᱫᱷᱟᱱ ᱥᱚᱯᱚᱛ ᱠᱟᱛᱮ ᱠᱚ ᱠᱟᱹᱢᱤ ᱠᱟᱱᱟ᱾ ᱟᱨ ᱵᱮᱥᱤᱠᱟᱞᱤ ᱱᱩᱠᱩ ᱫᱚ 60 ᱥᱟᱞ ᱦᱟᱹᱵᱤᱡ ᱠᱚ ᱠᱟᱹᱢᱤᱭᱟ᱾ ᱟᱨ ᱤᱞᱮᱠᱴᱮᱰ ᱢᱮᱢᱵᱟᱨ ᱦᱚᱸ ᱥᱚᱝᱵᱤᱫᱷᱟᱱ ᱨᱮᱱᱟᱜ ᱥᱚᱯᱚᱛ ᱠᱚ ᱡᱚᱢᱟ, ᱞᱮᱠᱤᱱ 5 ᱥᱟᱞ ᱦᱟᱹᱵᱤᱡ ᱠᱚ ᱠᱟᱹᱢᱤᱭᱟ᱾ ᱮᱱᱠᱷᱟᱱ ᱟᱵᱚᱣᱟᱜ ᱡᱟᱹᱥᱛᱤ ᱵᱷᱚᱨᱚᱥᱟ ᱫᱚ ᱵᱤᱭᱩᱨᱳᱠᱨᱮᱥᱤ ᱨᱮᱜᱮ ᱢᱮᱱᱟᱜᱼᱟ᱾ ᱟᱨ ᱡᱩᱫᱤ ᱵᱤᱭᱩᱨᱳᱠᱨᱮᱥᱤ ᱜᱮ ᱛᱮᱦᱮᱧ ᱱᱚᱝᱠᱟ ᱟᱹᱫᱤᱵᱟᱹᱥᱤ ᱥᱟᱶ ᱮ ᱠᱟᱹᱢᱤᱭᱟ, ᱱᱚᱰᱮ ᱡᱷᱟᱲᱠᱷᱚᱸᱰ ᱨᱮᱱ ᱦᱚᱲ ᱥᱟᱶ ᱮ ᱠᱟᱹᱢᱤᱭᱟ, ᱭᱟ ᱡᱷᱟᱲᱠᱷᱚᱸᱰ ᱨᱮᱱ ᱡᱚᱱᱢᱟᱱᱚᱥ ᱠᱚ ᱥᱟᱶ ᱱᱚᱝᱠᱟᱭ ᱠᱟᱹᱢᱤᱭᱟᱠᱚ, ᱮᱱᱠᱷᱟᱱ ᱟᱹᱰᱤ ᱵᱩᱨᱟ ᱥᱛᱷᱤᱛᱤ᱾ ᱢᱟᱱᱮ ᱫᱤᱥᱚᱢ ᱢᱮᱱᱟᱢ, ᱥᱚᱝᱵᱤᱫᱷᱟᱱ ᱫᱚ ᱢᱮᱱᱟᱜᱼᱟ, ᱞᱮᱠᱤᱱ ᱥᱚᱝᱵᱤᱫᱷᱟᱱ ᱨᱮᱱᱟᱜ ᱢᱟᱭᱱᱮ ᱪᱟᱵᱟᱭᱮᱱᱟ᱾ ᱱᱚᱝᱠᱟ ᱩᱭᱦᱟᱹᱨᱚᱜᱼᱟ, ᱯᱩᱨᱟᱹ ᱵᱷᱟᱨᱚᱛ ᱫᱤᱥᱚᱢ ᱱᱤᱛᱚᱜ ᱫᱚ ᱚᱱᱟ ᱜᱮᱨ ᱥᱟᱝᱵᱤᱫᱷᱟᱱᱤᱠ ᱛᱟᱹᱨᱤᱠᱟ ᱛᱮ ᱪᱟᱞᱟᱜ ᱠᱟᱱᱟ᱾ ᱪᱮᱫᱟᱜ ᱠᱤ ᱱᱚᱝᱠᱟ ᱡᱩᱫᱤ ᱚᱫᱷᱤᱠᱟᱨᱤ ᱜᱮ ᱡᱩᱫᱤ ᱠᱚ ᱟᱹᱠᱷᱨᱤᱧᱚᱜᱼᱟ, ᱮᱱᱠᱷᱟᱱ ᱤᱧ ᱦᱚᱸ ᱵᱟᱹᱧ ᱨᱩᱠᱷᱟᱹᱣ ᱫᱟᱲᱮᱭᱟᱜᱼᱟ ᱥᱮ ᱟᱢ ᱦᱚᱸ ᱵᱟᱢ ᱨᱩᱠᱷᱟᱹᱣ᱾ ᱪᱮᱫᱟᱜ ᱠᱤ ᱱᱩᱠᱩ ᱜᱮ ᱯᱞᱟᱱᱤᱝ ᱠᱚᱢᱤᱥᱚᱱᱟᱨ ᱠᱟᱱᱟ ᱠᱚ, ᱱᱩᱠᱩ ᱜᱮ ᱯᱞᱟᱱᱤᱝ ᱠᱚ ᱵᱮᱱᱟᱣᱟ, ᱱᱩᱠᱩ ᱜᱮ ᱰᱮᱵᱷᱞᱚᱯᱢᱮᱱᱴ ᱯᱚᱞᱤᱥᱤ ᱠᱚ ᱵᱮᱱᱟᱣᱟ, ᱱᱩᱠᱩ ᱜᱮ ᱥᱟᱱᱟᱢ ᱞᱮᱠᱟᱱᱟᱜ ᱦᱮᱞᱛᱷ ᱨᱮ, ᱮᱡᱩᱠᱮᱥᱚᱱ ᱨᱮ, ᱥᱯᱳᱨᱴᱥ ᱨᱮ, ᱠᱟᱞᱪᱟᱨ ᱨᱮ, ᱪᱮ ᱨᱳᱡᱽᱜᱟᱨ ᱨᱮ, ᱡᱮ ᱵᱤᱫᱷᱤ ᱵᱤᱫᱷᱟᱱ ᱨᱮ, ᱡᱮᱛᱮᱱᱟᱜ ᱨᱮ ᱱᱩᱠᱩ ᱠᱚ ᱵᱮᱱᱟᱣᱟ᱾ ᱟᱨ ᱡᱩᱫᱤ ᱱᱩᱠᱩ ᱠᱚᱜᱮ ᱠᱚ ᱱᱚᱝᱠᱟᱜᱼᱟ, ᱟᱨ ᱱᱤᱛᱚᱜ ᱢᱟ ᱱᱚᱝᱠᱟ ᱟᱠᱟᱱᱟ, ᱯᱚᱞᱤᱴᱤᱥᱤᱭᱟᱱ ᱟᱨ ᱵᱤᱭᱩᱨᱳᱠᱨᱮᱥᱤ ᱵᱟᱱᱟᱨ ᱠᱤᱱ ᱫᱩᱞᱟᱹᱲᱮᱜᱼᱟ, ᱢᱟᱱᱮ ᱟᱯᱟᱥ ᱨᱮ ᱱᱚᱝᱠᱟ ᱠᱤᱱ ᱫᱩᱞᱟᱹᱲᱮᱜᱼᱟ, ᱢᱟᱱᱮᱢ ᱩᱭᱦᱟᱹᱨᱟ ᱠᱤ ᱟᱹᱰᱤ ᱚᱱᱟ ᱡᱤᱣᱤ ᱡᱩᱨᱤ ᱠᱟᱱᱟ ᱠᱤᱱ, ᱢᱟᱱᱮ ᱵᱟᱹᱦᱩ ᱡᱟᱶᱟᱭ ᱠᱟᱱ ᱞᱮᱠᱟ ᱠᱤᱱ ᱵᱩᱡᱷᱟᱹᱣᱟ᱾ ᱪᱮᱫᱟᱜ ᱠᱤ ᱟᱹᱰᱤ ᱜᱟᱱ ᱵᱚᱱ ᱧᱮᱞᱮᱜᱼᱟ, IAS, IPS ᱠᱚ ᱢᱟᱱᱮ ᱯᱚᱞᱤᱴᱤᱥᱤᱭᱟᱱ ᱥᱟᱶ ᱠᱚ ᱫᱟᱬᱟᱱᱟ, ᱟᱣᱩᱴᱰᱳᱨ ᱨᱮᱠᱚ ᱪᱟᱞᱟᱜᱼᱟ, ᱟᱣᱩᱴ ᱨᱮᱠᱚ ᱪᱟᱞᱟᱜᱼᱟ᱾ ᱪᱮ ᱟᱹᱰᱤ ᱜᱟᱱ ᱱᱚᱝᱠᱟ ᱧᱮᱞᱚᱜ ᱠᱟᱱᱟ, ᱡᱮᱛᱮ ᱯᱚᱞᱤᱴᱤᱠᱟᱞ ᱯᱟᱨᱴᱤ ᱥᱟᱶ ᱜᱮ᱾ ᱤᱧ ᱫᱚ ᱢᱤᱫ ᱦᱚᱲ ᱫᱚ ᱵᱟᱹᱧ ᱢᱮᱱᱮᱫᱼᱟ ᱠᱤ ᱱᱩᱭ ᱥᱟᱶ, ᱡᱮᱛᱮ ᱯᱚᱞᱤᱴᱤᱥᱤᱭᱟᱱ ᱟᱨ IAS ᱦᱚᱸ ᱱᱚᱣᱟ ᱨᱮ ᱟᱨ ᱟᱹᱰᱤ ᱜᱟᱱ ᱯᱨᱚᱢᱳᱴ ᱨᱮ, ᱵᱤᱵᱷᱟᱜᱽ ᱮᱢ ᱨᱮ ᱧᱮᱞᱮᱫ ᱠᱚᱣᱟ ᱠᱚ ᱫᱟᱜᱽ ᱜᱮᱭᱟ᱾ ᱱᱩᱭ ᱯᱩᱡᱟ ᱥᱤᱝᱜᱟᱨᱟᱜ ᱢᱟᱲᱟᱝ ᱠᱷᱚᱱ ᱜᱮᱵᱚᱱ ᱵᱟᱲᱟᱭᱟ ᱠᱤ ᱫᱟᱜᱽ ᱫᱟᱨ ᱜᱮᱭᱟ᱾ ᱤᱥᱠᱮ ᱵᱟᱣᱡᱩᱫ ᱦᱚᱸ ᱠᱟᱹᱡ ᱛᱟᱞᱟᱝ ᱱᱚᱰᱮ ᱠᱮᱪᱮᱫ ᱧᱚᱜ ᱠᱟᱛᱮ ᱢᱤᱫᱴᱟᱝ ᱠᱟᱹᱦᱱᱤ ᱤᱫᱤ ᱠᱟᱛᱮ ᱜᱚᱢᱠᱮ ᱟᱸᱡᱚᱢ ᱟᱠᱟᱫ ᱵᱟᱢ ᱟᱸᱡᱚᱢ ᱟᱠᱟᱫ, ᱤᱧ ᱠᱟᱹᱡ ᱛᱟᱞᱟᱝ ᱡᱟᱦᱟᱸ ᱛᱤᱱᱟᱹᱜ ᱧᱮᱧᱮᱞᱤᱭᱟᱹ ᱢᱮᱱᱟᱜ ᱠᱚᱣᱟ ᱩᱱᱠᱩ ᱠᱚ ᱞᱟᱹᱜᱤᱫ ᱛᱮ ᱱᱚᱣᱟ ᱠᱟᱹᱦᱱᱤ, ᱩᱱᱠᱩ ᱠᱚ ᱱᱚᱣᱟ ᱠᱟᱹᱦᱱᱤ ᱞᱟᱹᱭ ᱥᱚᱫᱚᱨ ᱠᱚᱣᱟᱹᱧ᱾ ᱟᱨ ᱩᱱᱠᱩ ᱠᱚ ᱱᱚᱣᱟ ᱠᱟᱹᱦᱱᱤ ᱠᱟᱹᱡ ᱤᱧ ᱞᱟᱹᱭ ᱥᱚᱫᱚᱨ ᱟᱠᱚᱣᱟ᱾ ᱱᱚᱣᱟ ᱱᱩᱱᱟᱹᱜ ᱤᱱᱴᱟᱨᱮᱥᱴᱤᱝ ᱠᱟᱹᱦᱱᱤ ᱠᱟᱱᱟ, ᱟᱢ ᱦᱚᱸ ᱟᱸᱡᱚᱢ ᱞᱟᱹᱠᱛᱤᱜ ᱠᱟᱱᱟ, ᱥᱟᱱᱟᱢ ᱧᱮᱧᱮᱞᱤᱭᱟᱹ ᱦᱚᱸ᱾ ᱵᱤᱡᱮᱯᱤ ᱟᱜ ᱥᱚᱨᱠᱟᱨ ᱛᱤᱱ ᱡᱚᱠᱷᱚᱱ ᱛᱟᱦᱮᱸ ᱠᱟᱱᱟ, ᱩᱱ ᱡᱚᱠᱷᱚᱱ ᱨᱚᱜᱷᱩᱵᱚᱨ ᱫᱟᱥ ᱟᱜ, ᱩᱱ ᱡᱚᱠᱷᱚᱱ ᱢᱤᱫᱴᱟᱝ ᱥᱚᱪᱤᱵᱟᱞᱚᱭ ᱨᱮ ᱠᱚᱨᱟᱣ ᱦᱚᱪᱚᱭ ᱛᱟᱦᱮᱱᱟ, ᱚᱱᱟ ᱚᱠᱛᱚ ᱨᱮ ᱢᱤᱫᱴᱟᱝ ᱡᱚᱱ ᱥᱚᱝᱥᱚᱫ ᱞᱮᱠᱟ ᱦᱚᱲ ᱠᱚᱣᱟᱜ ᱡᱟᱦᱟᱸ ᱮᱴᱠᱮᱴᱚᱬᱮ ᱢᱮᱱᱟᱜᱼᱟ ᱟᱸᱡᱚᱢ ᱛᱟᱦᱮᱱᱮ᱾ ᱛᱚ ᱚᱱᱟ ᱴᱟᱭᱤᱢ ᱨᱮ ᱪᱟᱞᱟᱣ ᱠᱟᱛᱮ ᱢᱤᱫᱴᱟᱝ ᱦᱚᱲ ᱫᱷᱟᱱᱵᱟᱫᱽ ᱠᱷᱚᱱᱮ ᱪᱟᱞᱟᱣ ᱠᱟᱱᱟ, ᱩᱱᱤ ᱠᱚᱢᱯᱞᱮᱱ ᱤᱫᱤ ᱠᱟᱛᱮ ᱮ ᱪᱟᱞᱟᱣ ᱠᱟᱱᱟ᱾ ᱚᱸᱰᱮ ᱡᱟᱦᱟᱸ ᱢᱟᱨᱠᱮᱴᱤᱝ ᱚᱨᱜᱟᱱᱟᱭᱡᱮᱥᱚᱱ, ᱡᱟᱦᱟᱸ ᱢᱟᱨᱠᱮᱴᱤᱝ ᱜᱚᱱᱚᱴᱷᱚᱱ ᱢᱮᱱᱟᱜ ᱟᱠᱟᱫᱼᱟ, ᱩᱱᱤ ᱚᱸᱰᱮ ᱡᱟᱦᱟᱸ ᱛᱤᱱᱟᱹᱜ ᱟᱹᱢᱟᱹᱞᱤᱭᱟᱹ ᱢᱮᱱᱟᱜ ᱠᱚᱣᱟ, ᱩᱱᱠᱩ ᱠᱚ ᱠᱚᱭ ᱠᱟᱫᱮᱭᱟ ᱴᱟᱠᱟ᱾ ᱟᱫᱚ ᱠᱚ ᱢᱮᱛᱟᱭ ᱠᱟᱱᱟ, ᱨᱟᱸᱪᱤ ᱨᱮ ᱢᱤᱫᱴᱟᱝ ᱢᱮᱰᱟᱢ ᱢᱮᱱᱟᱜ ᱟᱠᱟᱫᱮᱭᱟ, ᱥᱤᱝᱜᱷᱟᱞ ᱢᱮᱰᱟᱢ ᱢᱮᱱᱟᱜ ᱟᱠᱟᱫᱮᱭᱟ, ᱩᱱᱤ ᱴᱷᱮᱱ ᱱᱚᱣᱟ ᱠᱟᱹᱣᱰᱤ, ᱱᱚᱣᱟ ᱪᱮᱛᱟᱱ ᱫᱷᱟᱹᱵᱤᱡ ᱴᱟᱠᱟ ᱪᱟᱞᱟᱜ ᱠᱟᱱᱟ, ᱩᱱᱠᱩᱣᱟᱜ ᱦᱚᱸ ᱱᱚᱰᱮ ᱵᱷᱟᱜᱽ ᱢᱮᱱᱟᱜᱼᱟ, ᱚᱱᱠᱟ ᱠᱚ ᱢᱮᱱᱮᱜᱼᱟ᱾ ᱟᱨ ᱚᱱᱟ ᱚᱠᱛᱚ ᱨᱮ ᱪᱮᱫ ᱪᱤᱠᱟᱹ ᱟᱠᱟᱱᱟ, ᱚᱸᱰᱮ ᱨᱚᱜᱷᱩᱵᱚᱨ ᱫᱟᱥ ᱥᱤᱮᱢ ᱚᱱᱟ ᱚᱠᱛᱚ ᱨᱮ ᱫᱩᱲᱩᱵ ᱟᱠᱟᱱᱟᱭ, ᱟᱨ ᱚᱱᱟ ᱥᱩᱨ ᱨᱮᱜᱮ ᱫᱩᱲᱩᱵ ᱟᱠᱟᱱᱟᱭ ᱚᱠᱚᱭ? ᱯᱩᱡᱟ ᱥᱤᱝᱜᱷᱟᱞ᱾ ᱛᱚ ᱚᱱᱟ ᱟᱸᱡᱚᱢ ᱠᱟᱛᱮ ᱚᱸᱰᱮ ᱡᱟᱦᱟᱸ ᱛᱤᱱᱟᱹᱜ ᱠᱚ ᱛᱟᱦᱮᱸ ᱠᱟᱱᱟ, ᱩᱱᱠᱩ ᱥᱚᱠᱛᱚ ᱠᱚ ᱞᱟᱸᱫᱟ ᱟᱠᱟᱜᱼᱟ, ᱥᱚᱠᱛᱚ ᱠᱚ ᱞᱟᱸᱫᱟ ᱠᱮᱜᱼᱟ᱾ ᱢᱮᱱᱫᱚ ᱥᱟᱢᱟᱝ ᱨᱮᱜᱮ ᱢᱤᱫᱴᱟᱝ ᱞᱟᱡᱟᱣ ᱯᱟᱲᱟᱣᱮᱱᱟᱭ ᱚᱱᱟ ᱚᱠᱛᱚ ᱨᱮ ᱯᱩᱡᱟ ᱥᱤᱝᱜᱷᱟᱞ᱾ ᱮᱱᱛᱮ ᱨᱮᱦᱚᱸ ᱚᱱᱟ ᱚᱠᱛᱚ ᱨᱮ ᱨᱚᱜᱷᱩᱵᱚᱨ ᱫᱟᱥ ᱡᱩᱫᱤ ᱦᱩᱭ ᱠᱚᱜᱼᱟ, ᱠᱟᱹᱡ ᱛᱟᱞᱟᱝ ᱚᱱᱟ ᱚᱠᱛᱚ ᱛᱟᱭᱚᱢ ᱛᱮ ᱥᱩᱫᱷᱟᱹᱨ ᱦᱚᱸᱭ ᱫᱟᱲᱮᱭᱟᱜ ᱠᱮᱭᱟ, ᱱᱚᱝᱠᱟᱱ ᱠᱟᱛᱷᱟ ᱠᱚ ᱦᱤᱡᱩᱜ ᱠᱟᱱᱟ, ᱢᱮᱱᱠᱷᱟᱱ ᱥᱩᱫᱷᱟᱹᱨ ᱫᱚ ᱵᱟᱭ ᱥᱩᱫᱷᱟᱹᱨ ᱞᱮᱱᱟ᱾ ᱚᱱᱟ ᱠᱚᱱᱴᱤᱱᱤᱭᱩ ᱪᱟᱞᱟᱣᱮᱱᱟ, ᱱᱚᱣᱟ ᱱᱤᱛᱚᱜ ᱫᱷᱟᱹᱵᱤᱡ ᱛᱮ ᱦᱮᱡ ᱟᱠᱟᱱᱟ᱾ ᱢᱮᱱᱠᱷᱟᱱ ᱚᱱᱟ ᱚᱠᱛᱚ ᱨᱮᱦᱚᱸ ᱥᱚᱨᱠᱟᱨ ᱡᱟᱦᱟᱸ ᱞᱮᱠᱟᱱᱟᱜ ᱥᱴᱮᱯ ᱵᱟᱭ ᱦᱟᱛᱟᱣ ᱞᱮᱜᱼᱟ, ᱭᱟ ᱯᱷᱤᱨ ᱢᱤᱫ ᱞᱮᱠᱟᱛᱮ ᱥᱩᱫᱷᱟᱹᱨ ᱠᱮᱫᱮ ᱟᱨ ᱵᱟᱝ ᱢᱤᱫᱴᱟᱝ ᱡᱟᱸᱪ ᱨᱮᱱᱟᱜ ᱠᱟᱛᱷᱟᱭ ᱞᱟᱹᱭ ᱠᱮᱫ, ᱪᱮᱫ ᱦᱚᱸ ᱵᱟᱝ ᱦᱩᱭ ᱞᱮᱱᱟ᱾ ᱱᱤᱛᱚᱜ ᱦᱚᱸ ᱚᱱᱟ ᱫᱚ ᱵᱟᱪᱷᱱᱟᱣ ᱴᱟᱭᱤᱢ ᱠᱟᱱᱟ᱾ ᱟᱢ ᱡᱟᱦᱟᱸ ᱞᱮᱠᱟᱢ ᱞᱟᱹᱭ ᱠᱮᱜᱼᱟ, ᱱᱤᱛᱚᱜᱟᱜ ᱴᱟᱭᱤᱢ ᱨᱮ ᱡᱩᱫᱤ ᱤᱰᱤ ᱦᱟᱜ ᱨᱮᱰ ᱦᱩᱭᱩᱜᱼᱟ, ᱮᱸᱰᱮᱠᱷᱟᱱ ᱠᱩᱠᱞᱤ ᱨᱟᱠᱟᱵ ᱜᱮᱭᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱟᱠᱚ ᱡᱚᱠᱷᱚᱱ ᱫᱚ ᱚᱱᱟᱜᱮ ᱥᱚᱱᱟ, ᱟᱨ ᱛᱟᱭᱚᱢ ᱛᱮ ᱵᱟᱝ ᱦᱩᱭ ᱞᱮᱱᱠᱷᱟᱱ ᱚᱱᱟᱜᱮ ᱛᱟᱸᱵᱟ᱾ ᱢᱤᱫ ᱞᱮᱠᱟᱛᱮ ᱱᱚᱜᱼᱚᱭ ᱱᱚᱣᱟ ᱠᱟᱛᱷᱟ ᱦᱚᱸ ᱨᱟᱠᱟᱵ ᱠᱟᱱᱟ᱾ ᱛᱤᱱᱟᱹᱜ ᱟᱢ ᱡᱟᱦᱟᱸ ᱞᱮᱠᱟ ᱠᱟᱹᱡ ᱛᱟᱞᱟᱝ ᱞᱟᱹᱭ ᱥᱚᱫᱚᱨ ᱠᱮᱜᱼᱟᱢ ᱜᱚᱢᱠᱮ, ᱱᱚᱣᱟ ᱚᱠᱛᱚ ᱡᱟᱦᱟᱸ ᱠᱟᱱᱟ, ᱱᱚᱣᱟ ᱚᱠᱛᱚ ᱫᱚ ᱢᱤᱫ ᱞᱮᱠᱟᱛᱮ ᱧᱮᱞᱚᱜ ᱠᱟᱱᱟ ᱫᱚ ᱵᱟᱰᱟᱭ ᱛᱩᱞᱩᱡ ᱜᱮ ᱱᱚᱣᱟ ᱫᱚ ᱵᱟᱪᱷᱟᱣ ᱟᱠᱟᱫ ᱞᱮᱠᱟ ᱠᱚ᱾ ᱟᱢ ᱚᱱᱠᱟᱢ ᱟᱹᱭᱠᱟᱹᱣᱮᱫ ᱛᱟᱦᱮᱸᱫ, ᱪᱮᱫ ᱞᱮᱠᱟᱨᱮᱢ ᱟᱹᱭᱠᱟᱹᱣᱮᱫᱼᱟ? ᱥᱮ ᱢᱟᱲᱟᱝ ᱵᱤᱡᱮᱯᱤᱭᱟᱜ ᱴᱨᱟᱠ ᱨᱮᱠᱚᱨᱰ ᱧᱮᱞ ᱠᱟᱛᱮᱢ ᱢᱮᱱᱮᱫᱼᱟ ᱜᱚᱢᱠᱮ? ᱵᱟᱝᱟ, ᱴᱨᱮᱠ ᱨᱮᱠᱚᱨᱰ ᱫᱚ ᱵᱤᱡᱮᱯᱤᱭᱟᱜ ᱢᱮᱱᱟᱜ ᱜᱮᱭᱟ, ᱞᱮᱠᱤᱱ ᱚᱱᱟ ᱥᱟᱛ ᱨᱮ ᱡᱟᱦᱟᱱᱟᱜ ᱡᱮᱮᱢᱮᱢ, ᱮᱠᱪᱩᱭᱮᱞᱤ ᱵᱤᱡᱮᱯᱤ ᱥᱟᱶ ᱡᱟᱦᱟᱸᱭ ᱜᱮ ᱥᱟᱹᱜᱟᱹᱭ ᱡᱚᱲᱟᱣᱟ, ᱵᱤᱡᱮᱯᱤ ᱦᱩᱭᱩᱜ ᱭᱟ ᱠᱚᱝᱜᱨᱮᱥ, ᱡᱟᱦᱟᱸ ᱜᱮ ᱥᱮᱱᱴᱨᱟᱞ ᱯᱟᱨᱴᱤ ᱢᱮᱱᱟᱜ ᱠᱚᱣᱟ, ᱡᱟᱦᱟᱸᱭ ᱜᱮ ᱩᱱᱠᱩ ᱥᱟᱶ ᱥᱟᱹᱜᱟᱹᱭ ᱡᱚᱲᱟᱣᱟ, ᱟᱫᱚ ᱩᱱᱤ ᱫᱚ ᱩᱱᱟᱹᱜ, ᱩᱱᱤ ᱫᱚ ᱱᱟᱦᱟᱜ ᱟᱹᱰᱤ ᱞᱩᱛᱩᱨ ᱠᱚ ᱢᱚᱪᱟ, ᱟᱹᱰᱤ ᱵᱚᱦᱚᱜ ᱠᱟᱱᱟ, ᱪᱮᱫᱟᱜ ᱠᱤ ᱱᱚᱣᱟ ᱢᱟ ᱱᱚᱝᱠᱟ ᱦᱩᱭ ᱟᱠᱟᱱᱟ᱾ ᱮᱱᱠᱷᱟᱱ ᱵᱤᱡᱮᱯᱤ ᱟᱹᱰᱤᱜᱟᱱ ᱵᱤᱡᱮᱯᱤ ᱵᱟᱲᱟᱭ ᱜᱮᱭᱟ, ᱚᱠᱚᱭ ᱚᱠᱚᱭ ᱥᱟᱶ ᱞᱤᱝᱠ ᱟᱯ ᱢᱮᱱᱟᱜᱼᱟ, ᱚᱠᱚᱭ ᱥᱟᱶ ᱪᱮᱫ ᱞᱮᱠᱟ ᱟᱠᱚᱣᱟᱜ ᱥᱚᱢᱯᱚᱨᱠ ᱢᱮᱱᱟᱜᱼᱟ, ᱱᱩᱠᱩ ᱠᱚ ᱵᱮᱥ ᱴᱷᱤᱠ ᱠᱚ ᱵᱟᱲᱟᱭᱟ᱾ ᱚᱱᱟ ᱠᱷᱟᱹᱛᱤᱨ ᱜᱮ ᱱᱩᱠᱩ ᱱᱤᱥᱪᱤᱛ ᱜᱮ ᱠᱟᱱᱟ, ᱦᱤᱡᱩᱜ ᱠᱟᱱ ᱫᱤᱱ ᱦᱟᱹᱵᱤᱡ ᱦᱚᱸ ᱥᱟᱥᱚᱱ ᱨᱮ ᱡᱟᱦᱟᱸ ᱛᱤᱱᱟᱹᱜ ᱫᱤᱱ ᱱᱟᱦᱟᱜ ᱡᱮᱮᱢᱮᱢ ᱮ ᱛᱟᱦᱮᱱ, ᱩᱱᱟᱹᱜ ᱫᱤᱱ ᱫᱚ ᱯᱟᱨᱮᱥᱟᱱ ᱠᱟᱛᱮ ᱠᱚ ᱫᱚᱦᱚᱭᱮᱭᱟ᱾ ᱟᱜᱟᱨ ᱚᱱᱠᱟ ᱜᱮ ᱡᱩᱫᱤ ᱠᱚᱝᱜᱨᱮᱥ ᱵᱟᱹᱜᱤ ᱠᱟᱛᱮ ᱵᱤᱡᱮᱯᱤ ᱨᱮ ᱪᱟᱞᱟᱜᱼᱟᱭ, ᱮᱱᱠᱷᱟᱱ ᱫᱚ ᱱᱟᱦᱟᱜ ᱟᱠᱚ ᱜᱮᱠᱚ ᱵᱟᱧᱪᱟᱣᱮᱭᱟ᱾ ᱮᱱᱟᱝ ᱮᱢ ᱢᱮᱱ ᱠᱮᱫ ᱞᱮᱠᱟ ᱱᱟᱦᱟᱜ ᱟᱠᱚᱣᱟᱜ ᱫᱚ ᱢᱟᱱᱮ ᱵᱟᱠᱚ ᱢᱮᱱᱟ ᱫᱷᱤᱨᱤ ᱦᱚᱸ ᱥᱚᱱᱟ, ᱟᱨ ᱥᱚᱱᱟ ᱦᱚᱸ ᱟᱠᱚᱣᱟᱜ ᱵᱟᱝ ᱠᱟᱱᱟ, ᱮᱱᱠᱷᱟᱱ ᱚᱱᱟ ᱫᱚ ᱫᱷᱤᱨᱤ᱾ ᱱᱚᱝᱠᱟ ᱜᱮ ᱱᱟᱦᱟᱜ ᱧᱮᱞ ᱟᱹᱜᱩ ᱟᱠᱟᱱᱟ᱾ ᱟᱨ ᱱᱩᱠᱩᱣᱟᱜ ᱱᱚᱣᱟ ᱥᱴᱟᱭᱤᱞ ᱜᱮ, ᱱᱚᱣᱟ ᱠᱟᱹᱢᱤ ᱨᱮᱱᱟᱜ ᱥᱴᱟᱭᱤᱞ, ᱯᱚᱞᱤᱥᱤ ᱜᱮ ᱛᱟᱠᱚ ᱵᱤᱡᱮᱯᱤ ᱦᱩᱭᱩᱜ ᱭᱟ ᱠᱚᱝᱜᱨᱮᱥᱟᱜ ᱱᱚᱣᱟ ᱠᱟᱱᱟ᱾ ᱡᱟᱦᱟᱸᱭ ᱟᱡ ᱥᱟᱶ ᱮ ᱛᱟᱦᱮᱱᱟ, ᱡᱟᱦᱟᱸ ᱛᱤᱱᱟᱹᱜ ᱫᱤᱱ ᱟᱡ ᱥᱟᱶ ᱥᱟᱹᱜᱟᱹᱭ ᱡᱚᱲᱟᱣᱟ ᱱᱟᱯᱟᱭ ᱥᱟᱺᱦᱤᱡ, ᱩᱱᱟᱹᱜ ᱦᱟᱹᱵᱤᱡ ᱫᱚ ᱩᱱᱤ ᱫᱚ ᱵᱮᱥ ᱜᱮᱭᱟ᱾ ᱟᱵᱚ ᱵᱚᱱ ᱧᱮᱞ ᱟᱠᱟᱫ ᱠᱚᱣᱟ, ᱢᱟᱨᱟᱝ ᱠᱷᱚᱱ ᱢᱟᱨᱟᱝ ᱟᱯᱨᱟᱫᱷᱤ ᱮᱴᱟᱜ ᱯᱟᱨᱴᱤ ᱨᱮᱠᱚ ᱛᱟᱦᱮᱱᱟ, ᱩᱱ ᱦᱟᱹᱵᱤᱡ ᱫᱚ ᱵᱤᱡᱮᱯᱤ ᱩᱱᱠᱩ ᱫᱚ ᱟᱹᱰᱤ ᱠᱟᱴᱴᱟᱨ, ᱢᱚᱛᱞᱚᱵ ᱩᱱᱠᱩ ᱫᱚ ᱱᱟᱦᱟᱜ ᱤᱭᱟᱹ ᱠᱟᱱᱟ ᱠᱚ, ᱵᱤᱨᱳᱫᱷᱤ ᱠᱟᱱᱟ ᱠᱚ, ᱭᱟ ᱩᱱᱠᱩ ᱫᱚ ᱢᱟᱱᱮ ᱫᱮᱥ ᱵᱤᱨᱳᱫᱷᱤ ᱠᱟᱱᱟ ᱠᱚ᱾ ᱞᱮᱠᱤᱱ ᱩᱱᱤ ᱫᱮᱥ ᱵᱤᱨᱳᱫᱷᱤ ᱦᱚᱲ ᱜᱮ ᱡᱩᱫᱤ ᱵᱤᱡᱮᱯᱤ ᱡᱚᱭᱮᱱ ᱠᱮᱜᱼᱟᱭ, ᱟᱹᱰᱤ ᱜᱟᱱ ᱵᱤᱡᱮᱯᱤ ᱡᱚᱭᱮᱱ ᱟᱠᱟᱫ ᱠᱚ ᱚᱱᱠᱟᱱ ᱚᱱᱠᱟᱱ ᱞᱤᱰᱟᱨᱥ ᱠᱚ ᱟᱞᱟᱜᱽ ᱟᱞᱟᱜᱽ ᱥᱴᱮᱴ ᱨᱮ, ᱟᱞᱟᱜᱽ ᱟᱞᱟᱜᱽ ᱡᱷᱟᱲᱠᱷᱚᱸᱰ ᱨᱮᱦᱚᱸ ᱚᱱᱠᱟᱱ ᱚᱱᱠᱟᱱ ᱢᱟᱱᱮ ᱠᱟᱴᱴᱟᱨ ᱢᱟᱱᱮ ᱦᱚᱲ ᱠᱚ, ᱟᱨ ᱩᱱᱤ ᱜᱮ ᱛᱟᱭᱱᱚᱢ ᱵᱤᱡᱮᱯᱤ ᱡᱚᱭᱮᱱ ᱠᱮᱫ ᱠᱷᱟᱱᱮ ᱩᱱᱤ ᱜᱮ ᱛᱟᱭᱱᱚᱢ ᱫᱚ ᱟᱹᱰᱤ ᱩᱱᱤ ᱜᱮ ᱥᱟᱯᱷᱟ ᱥᱩᱛᱨᱟᱹ ᱦᱚᱲ᱾ ᱢᱮᱱᱠᱷᱟᱱ ᱵᱤᱡᱮᱯᱤᱭᱟᱜ ᱱᱚᱣᱟ ᱫᱚ ᱥᱮᱫᱟᱭ ᱠᱷᱚᱱ ᱜᱮ ᱨᱩᱞᱥ ᱠᱟᱱᱟ, ᱟᱨ ᱡᱮᱮᱢᱮᱢ ᱩᱱᱤ ᱥᱟᱶ ᱥᱟᱥᱚᱱ ᱨᱮ ᱛᱟᱦᱮᱸ ᱠᱟᱱᱟᱭ, ᱮᱱᱠᱷᱟᱱ ᱱᱤᱥᱪᱤᱛ ᱜᱮ ᱠᱟᱱᱟ ᱚᱱᱟ ᱨᱮᱱᱟᱜ ᱵᱷᱩᱠᱛᱚᱵᱷᱳᱜᱤ ᱫᱚ ᱦᱩᱭᱟᱭ ᱜᱮᱭᱟ᱾ ᱟᱨ ᱱᱚᱣᱟ ᱫᱚ ᱪᱮᱫ ᱠᱟᱱᱟ? ᱱᱚᱣᱟ ᱢᱟ ᱥᱴᱟᱨᱴᱤᱝ ᱠᱟᱱᱟ᱾ ᱟᱨᱚ ᱛᱤᱱᱟᱹᱜ ᱜᱟᱱ ᱯᱞᱟᱱᱤᱝ ᱱᱤᱛᱚᱜ ᱵᱤᱡᱮᱯᱤ ᱪᱟᱞᱟᱜ ᱠᱟᱱᱟ, ᱟᱨ ᱵᱤᱡᱮᱯᱤ ᱟᱱᱰᱟᱨ ᱨᱮ ᱥᱤᱵᱤᱟᱭ ᱢᱮᱱᱟᱜᱼᱟ, ᱵᱤᱡᱮᱯᱤ ᱟᱱᱰᱟᱨ ᱨᱮ ᱤᱰᱤ ᱢᱮᱱᱟᱜᱼᱟ, ᱟᱨᱚ ᱡᱟᱦᱟᱸ ᱛᱤᱱᱟᱹᱜ ᱜᱮ ᱟᱹᱰᱤ ᱜᱟᱱ ᱵᱤᱵᱷᱟᱜᱽ ᱢᱮᱱᱟᱜᱼᱟ, ᱚᱸᱰᱮ ᱵᱤᱵᱷᱟᱜᱤᱭᱟᱹ ᱟᱫᱷᱟᱨ ᱛᱮ ᱩᱱᱤ ᱠᱚ ᱯᱟᱨᱮᱥᱟᱱ, ᱱᱚᱝᱠᱟ ᱠᱚ ᱯᱟᱨᱮᱥᱟᱱ ᱫᱚᱦᱚ ᱠᱟᱭᱟ ᱠᱤ ᱜᱚᱨᱢᱮᱱᱴ ᱴᱷᱤᱠ ᱛᱮ ᱪᱟᱞᱟᱣ ᱨᱮᱱᱟᱜ ᱥᱚᱢᱚᱭ ᱦᱚᱸ ᱵᱟᱭ ᱧᱟᱢᱟ, ᱟᱨ ᱮᱴᱟᱜ ᱥᱮᱫ ᱦᱟᱱᱛᱮ ᱱᱟᱛᱮ ᱠᱚ ᱵᱷᱟᱴᱠᱟᱣᱮᱭᱟ᱾ ᱟᱨ ᱱᱚᱣᱟ ᱛᱮᱠᱚ ᱢᱮᱛᱟᱜᱼᱟ, ᱞᱟᱥᱴ ᱨᱮ ᱡᱟᱱᱦᱤᱛ ᱨᱮ ᱵᱟᱭ ᱠᱟᱹᱢᱤ ᱫᱟᱲᱮᱭᱟᱜᱼᱟ, ᱱᱤᱥᱪᱤᱛ ᱜᱮ ᱠᱟᱱᱟ ᱦᱟᱱᱛᱮ ᱱᱟᱛᱮ ᱟᱢ ᱦᱚᱸ ᱵᱷᱟᱴᱠᱟᱜᱼᱟ, ᱮᱱᱠᱷᱟᱱ ᱡᱟᱱᱦᱤᱛ ᱨᱮ ᱵᱟᱭ ᱠᱟᱹᱢᱤ ᱫᱟᱲᱮᱭᱟᱜᱼᱟ᱾ ᱱᱚᱣᱟ ᱢᱚᱠᱟ ᱜᱮ ᱞᱟᱥᱴ ᱨᱮᱠᱚ ᱪᱤᱠᱟᱹᱭᱟ, ᱡᱟᱦᱟᱸ ᱞᱮᱠᱟ ᱜᱮ ᱱᱟᱦᱟᱜ ᱱᱚᱣᱟ 22 ᱯᱟᱨᱚᱢᱚᱜ ᱢᱟ, 22 ᱠᱷᱚᱱ 23, ᱭᱮᱥ, ᱱᱚᱣᱟ ᱪᱩᱱᱟᱢᱤ ᱢᱩᱫᱽᱫᱟ ᱨᱮ ᱦᱤᱡᱩᱜᱼᱟ ᱠᱤ ᱱᱚᱜᱼᱚ ᱱᱚᱝᱠᱟᱱ ᱯᱷᱨᱚᱰ ᱦᱚᱲ ᱠᱚ ᱥᱚᱨᱚᱱ ᱠᱚ ᱮᱢᱟ ᱠᱚ ᱠᱟᱱᱟ, ᱟᱭᱮᱮᱥ ᱟᱭᱯᱤᱮᱥ ᱠᱚ, ᱡᱟᱦᱟᱸᱭ ᱟᱭᱮᱮᱥ ᱟᱭᱯᱤᱮᱥ ᱠᱚᱠᱚ ᱜᱟᱹᱞᱛᱤᱭᱮᱜᱼᱟ ᱚᱯᱨᱟᱫᱷᱤᱛ ᱢᱟᱢᱞᱟ, ᱟᱨ ᱡᱚᱵᱠᱤ ᱚᱱᱟ ᱜᱷᱚᱴᱱᱟ ᱚᱠᱟᱨᱮ ᱦᱩᱭ ᱟᱠᱟᱱᱟ? ᱡᱩᱫᱤ ᱱᱚᱣᱟ ᱡᱟᱸᱪ ᱡᱟᱦᱟᱸ ᱦᱩᱭᱱᱟ, ᱱᱚᱣᱟ ᱡᱟᱸᱪ ᱦᱩᱭᱱᱟ 8 ᱠᱷᱚᱱ 20 ᱦᱟᱹᱵᱤᱡᱟᱜ ᱠᱟᱱᱟ᱾ ᱮᱱᱠᱷᱟᱱ 8 ᱨᱮ ᱚᱠᱚᱭᱟᱜ ᱛᱟᱦᱮᱸᱜᱼᱟ ᱵᱷᱟᱭ ᱥᱚᱨᱠᱟᱨ? ᱥᱚᱨᱠᱟᱨ ᱚᱠᱚᱭᱟᱜ ᱧᱮᱞ ᱢᱮ, 8 ᱨᱮ ᱚᱠᱚᱭᱟᱜ ᱛᱟᱦᱮᱸᱜᱼᱟ? 8 ᱠᱷᱚᱱ 14 ᱦᱟᱹᱵᱤᱡ ᱢᱟ ᱵᱤᱡᱮᱯᱤᱭᱟᱜ ᱜᱮ ᱥᱟᱥᱚᱱ ᱛᱟᱦᱮᱸᱜᱼᱟ᱾ ᱮᱱᱠᱷᱟᱱ ᱟᱢ ᱩᱱᱤ ᱥᱚᱨᱚᱱᱮᱢ ᱮᱢᱟ ᱫᱮᱭᱟ, ᱛᱮᱦᱮᱧ ᱟᱢᱮᱢ ᱟᱹᱥᱩᱞ ᱠᱮᱫᱮᱭᱟᱢ, ᱦᱟᱨᱟ ᱠᱮᱫᱮᱭᱟᱢ, ᱟᱨ ᱱᱤᱛᱚᱜ ᱫᱚ ᱩᱱᱤ ᱡᱩᱫᱤ ᱡᱮᱛᱮ ᱦᱚᱲᱮ ᱜᱮᱨᱮᱫ ᱠᱚᱣᱟ, ᱮᱱᱠᱷᱟᱱ ᱫᱚ ᱢᱮᱱᱟ ᱩᱱᱤ ᱫᱚ ᱟᱯᱮ ᱯᱮ ᱟᱹᱥᱩᱞ ᱟᱠᱟᱫᱮᱭᱟ᱾ ᱟᱢᱮᱢ ᱦᱟᱨᱟ ᱠᱮᱫᱮᱭᱟ ᱵᱷᱟᱹᱭ, ᱟᱢ ᱦᱟᱨᱟ ᱪᱮᱫᱟᱜ ᱮᱢ ᱦᱟᱨᱟ ᱠᱮᱫᱮᱭᱟ? ᱩᱱᱤ ᱴᱨᱟᱱᱥᱯᱷᱟᱨ ᱠᱟᱛᱮ ᱡᱷᱟᱲᱠᱷᱚᱸᱰ ᱠᱷᱚᱱ ᱩᱱᱤ ᱴᱨᱟᱱᱥᱯᱷᱟᱨ ᱠᱟᱛᱮ ᱦᱟᱸᱰᱮ ᱫᱤᱞᱞᱤᱢ ᱵᱷᱮᱡᱟ ᱠᱟᱫᱮᱭᱟ, ᱡᱮ ᱟᱨᱚ ᱮᱴᱟᱜ ᱛᱮᱞᱮᱝᱜᱟᱱᱟ, ᱛᱟᱢᱤᱞᱱᱟᱰᱩ, ᱡᱟᱦᱟᱸ ᱞᱮᱝᱜᱩᱭᱮᱡᱽᱴᱤᱠ ᱡᱟᱦᱟᱸ ᱨᱮᱜᱮ ᱩᱱᱤ ᱯᱷᱤᱴ ᱠᱚᱣᱟᱭ ᱦᱩᱱᱟᱹᱝ, ᱚᱸᱰᱮᱢ ᱵᱷᱮᱡᱟ ᱫᱟᱲᱮᱭᱟᱫᱮᱭᱟ᱾ ᱮᱱᱠᱷᱟᱱ ᱪᱤᱠᱟᱹ ᱦᱩᱱᱟᱹᱝ ᱱᱚᱰᱮ ᱡᱷᱟᱲᱠᱷᱚᱸᱰ ᱦᱚᱸ ᱵᱟᱧᱪᱟᱣ ᱠᱚᱜᱼᱟ᱾ ᱮᱱᱠᱷᱟᱱ ᱱᱚᱣᱟ ᱱᱚᱝᱠᱟ ᱜᱷᱚᱴᱟᱞᱟ ᱵᱟᱭ, ᱮᱱᱠᱷᱟᱱ ᱱᱚᱣᱟ ᱫᱚ ᱱᱟᱦᱟᱜ ᱱᱤᱛᱚᱜ ᱫᱚ ᱮᱠᱴᱩ ᱥᱴᱟᱨᱴᱤᱝ ᱠᱟᱱᱟ᱾ ᱟᱹᱞᱤᱧ ᱞᱤᱧ ᱵᱟᱲᱟᱭᱟ ᱟᱹᱰᱤ ᱠᱚᱢ ᱜᱮ ᱟᱭᱮᱮᱥ ᱟᱭᱯᱤᱮᱥ ᱠᱚ ᱢᱮᱱᱟᱜ ᱠᱚᱣᱟ, ᱵᱟᱠᱷᱟᱱ ᱱᱚᱰᱮ ᱢᱟᱱᱮ 35% ᱚᱱᱠᱟᱱ ᱠᱚᱠᱚ ᱫᱚᱦᱚ ᱟᱠᱟᱫ ᱠᱚᱣᱟ ᱡᱟᱦᱟᱸᱭ ᱠᱚ ᱯᱚᱞᱤᱴᱤᱠᱟᱞ ᱦᱚᱲ ᱥᱟᱶ ᱥᱟᱹᱦᱤ ᱡᱩᱫᱤ ᱨᱤᱞᱮᱥᱚᱱ ᱵᱟᱠᱚ ᱫᱚᱦᱚᱭᱟ, ᱮᱱᱠᱷᱟᱱ ᱩᱱᱠᱩ ᱠᱚ ᱴᱨᱟᱱᱥᱯᱷᱟᱨ ᱜᱤᱰᱤ ᱠᱟᱠᱚᱣᱟ᱾ ᱟᱨ ᱚᱱᱠᱟᱱ ᱯᱚᱫᱽ ᱨᱮ ᱵᱟᱠᱚ ᱫᱚᱦᱚ ᱠᱚᱣᱟ᱾ ᱵᱮᱥ ᱟᱭᱮᱮᱥ ᱠᱚ, ᱟᱭᱯᱤᱮᱥ ᱠᱚ, ᱟᱹᱰᱤ ᱜᱟᱱ ᱵᱮᱥ ᱟᱭᱮᱮᱥ ᱟᱭᱯᱤᱮᱥ ᱧᱮᱞ ᱦᱩᱭ ᱟᱠᱟᱱᱟ, ᱩᱱᱠᱩ ᱫᱚ ᱱᱚᱰᱮ ᱡᱟᱢᱥᱮᱫᱽᱯᱩᱨ ᱨᱮ ᱵᱟᱠᱚ ᱫᱚᱦᱚ ᱠᱚᱣᱟ, ᱩᱱᱠᱩ ᱫᱚᱠᱚ ᱴᱨᱟᱱᱥᱯᱷᱟᱨ ᱠᱟᱠᱚᱣᱟ ᱡᱮ ᱡᱟᱦᱟᱸ ᱢᱟᱱᱮ ᱚᱱᱠᱟᱱ ᱠᱷᱮᱛᱨᱮ ᱨᱮ ᱟᱵᱚ ᱵᱚᱱ ᱧᱮᱞ ᱠᱚᱣᱟ ᱡᱟᱦᱟᱸ ᱛᱤᱱᱟᱹᱜ ᱜᱮ ᱡᱟᱦᱟᱸ ᱤᱢᱯᱚᱨᱴᱮᱱᱴ ᱥᱮᱠᱴᱚᱨ ᱠᱟᱱᱟ, ᱚᱱᱟ ᱠᱚᱨᱮ ᱟᱠᱚ ᱫᱟᱣ ᱵᱟᱠᱚ ᱮᱢᱟ ᱠᱚᱣᱟ, ᱚᱱᱟ ᱥᱮᱠᱴᱚᱨ ᱨᱮᱱᱟᱜ ᱫᱟᱹᱭᱵᱷᱟᱨ ᱵᱟᱠᱚ ᱮᱢᱟ ᱠᱚᱣᱟ, ᱚᱱᱮ ᱚᱱᱟ ᱢᱤᱫᱴᱟᱝ ᱡᱤᱱᱤᱥ ᱧᱮᱞᱚᱜ ᱠᱟᱱᱟ᱾ ᱮᱠᱫᱚᱢ ᱵᱟᱝ᱾ ᱢᱟᱭᱱᱤᱝ ᱥᱮᱠᱴᱚᱨ ᱟᱹᱰᱤ ᱢᱟᱨᱟᱝ ᱥᱮᱠᱴᱚᱨ ᱠᱟᱱᱟ, ᱱᱚᱣᱟ ᱨᱮᱱᱟᱜ ᱫᱟᱹᱭᱵᱷᱟᱨ ᱢᱮᱱ ᱞᱮᱠᱷᱟᱱ ᱫᱚ ᱡᱷᱟᱲᱠᱷᱚᱸᱰ ᱨᱮᱱᱟᱜ ᱢᱟ ᱡᱷᱚᱛᱚ ᱠᱤᱪᱷᱩ ᱚᱸᱰᱮ ᱜᱮ ᱢᱮᱱᱟᱜ ᱟᱠᱟᱫ, ᱢᱟᱭᱱᱤᱝ ᱢᱤᱱᱟᱨᱟᱞᱥ ᱨᱮᱱᱟᱜ ᱠᱟᱛᱷᱟ, ᱵᱟᱨᱭᱟ ᱨᱮᱱᱟᱜ ᱫᱟᱹᱭᱵᱷᱟᱨ ᱠᱚ ᱮᱢ ᱟᱠᱟᱫᱮᱭᱟ ᱠᱚ᱾ ᱡᱟᱹᱥᱛᱤ ᱠᱟᱛᱮ ᱪᱟᱨᱪᱟ ᱦᱩᱭᱩᱜᱼᱟ ᱱᱚᱣᱟ ᱤᱫᱤ ᱠᱟᱛᱮ, ᱪᱮᱫᱟᱜ ᱥᱮ ᱛᱤᱱ ᱡᱚᱠᱷᱚᱱ ᱜᱷᱚᱴᱟᱞᱟ ᱦᱩᱭᱩᱜ ᱠᱟᱱᱟ, ᱩᱱ ᱡᱚᱠᱷᱚᱱ ᱛᱮ ᱢᱤᱫᱴᱟᱝ ᱠᱟᱛᱷᱟ ᱵᱟᱲᱟᱭ ᱠᱟᱱᱟ, ᱡᱟᱦᱟᱸ ᱛᱤᱱᱟᱹᱜ ᱢᱮᱱᱟᱜ ᱠᱚᱣᱟ ᱟᱹᱫᱤᱵᱟᱹᱥᱤ ᱨᱮᱸᱜᱮᱡ ᱦᱚᱲ, ᱩᱱᱠᱩ ᱪᱮᱛᱟᱱ ᱨᱮ ᱱᱚᱣᱟ ᱫᱚ ᱱᱟᱦᱟᱪᱟᱨ ᱦᱩᱭ ᱠᱟᱱᱟ᱾ ᱪᱮᱫᱟᱜ ᱥᱮ ᱠᱤᱥᱟᱹᱬ ᱵᱚᱸᱜᱟ ᱫᱚ ᱟᱠᱚ ᱚᱲᱟᱜ ᱨᱮᱜᱮ, ᱟᱨ ᱨᱮᱸᱜᱮᱡ ᱦᱚᱲ ᱚᱲᱟᱜ ᱨᱮᱫᱚ ᱛᱤᱥ ᱦᱚᱸ ᱵᱟᱭ ᱵᱚᱞᱚᱱ ᱠᱟᱱᱟ᱾ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱛᱮ ᱱᱚᱣᱟ ᱵᱟᱵᱚᱛ ᱛᱮ ᱥᱟᱢᱮᱞᱟᱭ ᱥᱟᱺᱦᱤᱡ ᱛᱮ ᱜᱟᱯᱟᱞᱢᱟᱨᱟᱣ ᱦᱩᱭᱩᱜᱼᱟ᱾ ᱡᱟᱦᱟᱸ ᱱᱤᱛᱚᱜ ᱨᱮᱰ ᱦᱩᱭ ᱠᱟᱱᱟ, ᱚᱱᱟ ᱤᱫᱤ ᱠᱟᱛᱮ ᱱᱤᱛᱚᱜ ᱨᱟᱡᱽᱟᱹᱨᱤ ᱟᱨᱦᱚᱸ ᱞᱚᱞᱚ ᱟᱠᱟᱱᱟ᱾ ᱱᱚᱣᱟ ᱤᱫᱤ ᱠᱟᱛᱮ ᱦᱩᱞᱥᱟᱹᱭ ᱠᱚ ᱩᱫᱩᱜ ᱥᱚᱫᱚᱨ ᱞᱮᱫ ᱛᱟᱦᱮᱱ ᱵᱤᱡᱮᱯᱤ ᱚᱯᱷᱤᱥ ᱪᱟᱞᱟᱣ ᱠᱟᱛᱮ ᱡᱷᱟᱲᱠᱷᱚᱸᱰ ᱢᱩᱠᱛᱤ ᱢᱳᱨᱪᱟ ᱨᱮᱱ ᱠᱟᱹᱢᱤᱭᱟᱹᱨ, ᱢᱮᱱᱠᱷᱟᱱ ᱚᱸᱰᱮ ᱦᱚᱸ ᱵᱟᱠᱚ ᱥᱮᱱ ᱦᱚᱪᱚᱣᱟᱫ ᱠᱚᱣᱟ, ᱚᱱᱟ ᱠᱟᱛᱷᱟ ᱠᱚ ᱞᱟᱹᱭ ᱥᱚᱫᱚᱨᱮᱫ ᱛᱟᱦᱮᱱ᱾ ᱢᱮᱱᱠᱷᱟᱱ ᱠᱟᱛᱷᱟ ᱱᱚᱣᱟ ᱡᱟᱭᱜᱟ ᱨᱮ ᱢᱟᱨᱟᱝ ᱢᱤᱫᱴᱟᱝ ᱛᱤᱸᱜᱩᱱ ᱠᱟᱱᱟ, ᱱᱤᱛᱚᱜᱟᱜ ᱚᱠᱛᱚ ᱜᱮ ᱥᱮᱱ ᱵᱟᱹᱲᱤᱡᱼᱟ, ᱢᱮᱱᱠᱷᱟᱱ ᱱᱚᱣᱟ ᱠᱷᱚᱱ ᱞᱟᱦᱟ ᱨᱮ ᱪᱮᱫᱟᱜ ᱵᱟᱝ ᱦᱩᱭᱩᱜᱼᱟ? ᱱᱤᱡᱮᱨ ᱥᱟᱶᱛᱮ ᱛᱟᱦᱮᱱ ᱡᱚᱠᱷᱚᱱ ᱛᱟᱨᱮᱱ ᱨᱮ ᱛᱤᱱ ᱡᱚᱠᱷᱚᱱ ᱵᱷᱤᱲᱟᱹᱣ ᱠᱟᱛᱮ ᱛᱟᱲᱟᱢᱮᱫ ᱛᱟᱦᱮᱱ ᱠᱚ, ᱚᱱᱟ ᱚᱠᱛᱚ ᱨᱮ ᱵᱟᱠᱚ ᱩᱭᱦᱟᱹᱨᱮᱫ ᱛᱟᱦᱮᱱ, ᱱᱚᱣᱟ ᱢᱤᱫᱴᱟᱝ ᱢᱟᱨᱟᱝ ᱠᱟᱛᱷᱟ ᱠᱟᱱᱟ᱾ ᱛᱤᱱ ᱡᱚᱠᱷᱚᱱ ᱚᱸᱰᱮᱱ ᱰᱮᱯᱩᱴᱤ ᱠᱚᱢᱤᱥᱚᱱᱟᱨ ᱞᱮᱠᱟ ᱛᱟᱦᱮᱸ ᱠᱟᱱᱟ ᱪᱟᱛᱨᱟ ᱨᱤᱱᱤᱡ, ᱚᱱᱟ ᱚᱠᱛᱚ ᱨᱮ ᱯᱩᱡᱟ ᱥᱤᱝᱜᱷᱟᱞ ᱪᱮᱛᱟᱱ ᱨᱮ ᱱᱚᱣᱟ ᱟᱨᱳᱯ ᱦᱚᱸ ᱞᱟᱜᱟᱣ ᱞᱮᱱ ᱛᱟᱦᱮᱱ, 6 ᱠᱳᱴᱤ ᱴᱟᱠᱟ ᱵᱟᱨᱭᱟ ᱮᱱᱡᱤᱳ ᱦᱟᱹᱴᱤᱧᱟᱫ ᱠᱤᱱ ᱛᱟᱦᱮᱱ᱾ ᱱᱚᱣᱟ ᱠᱟᱛᱷᱟᱧ ᱞᱟᱹᱭ ᱥᱚᱫᱚᱨᱮᱫ ᱛᱟᱦᱮᱱ, ᱢᱟᱱᱨᱮᱜᱟ ᱨᱮᱱᱟᱜ ᱴᱟᱠᱟ ᱠᱟᱱ ᱛᱟᱦᱮᱱ᱾ ᱛᱚ ᱠᱟᱛᱷᱟ ᱦᱩᱭᱩᱜ ᱠᱟᱱᱟ, ᱱᱚᱣᱟ ᱡᱟᱭᱜᱟ ᱨᱮ ᱵᱤᱫᱷᱟᱱ ᱥᱚᱵᱷᱟ ᱨᱮ ᱨᱟᱠᱟᱵ ᱮᱱ ᱛᱟᱭᱚᱢ ᱢᱟ ᱠᱞᱤᱱ ᱪᱤᱴ ᱢᱟᱠᱚ ᱮᱢᱟ ᱫᱮᱭᱟ, ᱢᱮᱱᱠᱷᱟᱱ ᱱᱤᱛᱚᱜ ᱥᱟᱵ ᱦᱩᱭᱩᱜ ᱠᱟᱱᱟ, ᱛᱤᱱ ᱡᱚᱠᱷᱚᱱ ᱢᱮᱱᱮᱫ ᱛᱟᱦᱮᱱᱤᱧ ᱵᱤᱡᱮᱯᱤ ᱦᱟᱜ ᱛᱤᱱᱟᱹᱜ ᱢᱟᱨᱟᱝ ᱱᱚᱣᱟ ᱮᱡᱮᱱᱰᱟ ᱠᱟᱱᱟ ᱢᱮᱱᱛᱮ, ᱡᱮᱮᱢᱮᱢ ᱱᱚᱣᱟ ᱠᱟᱛᱷᱟ ᱞᱟᱹᱭ ᱥᱚᱫᱚᱨᱮᱜᱼᱟ᱾ ᱡᱮᱮᱢᱮᱢ ᱱᱚᱣᱟ ᱫᱚ ᱞᱟᱹᱭᱮᱜᱼᱟ, ᱱᱚᱣᱟ ᱫᱚ ᱚᱠᱛᱚ ᱧᱮᱞ ᱠᱟᱛᱮᱱ ᱛᱟᱲᱟᱜ ᱴᱷᱤᱠ ᱞᱮᱱ ᱛᱟᱦᱮᱱ ᱠᱚ, ᱱᱚᱣᱟ ᱜᱮ ᱵᱟᱪᱷᱱᱟᱣ ᱨᱮᱱᱟᱜ ᱚᱠᱛᱚ ᱠᱟᱱᱟ, ᱱᱤᱛᱚᱜ ᱜᱮ ᱚᱠᱛᱚ ᱠᱟᱱᱟ, ᱱᱮ ᱱᱤᱛᱚᱜ ᱜᱮ ᱢᱟᱦᱚᱞ ᱠᱷᱟᱨᱟᱯ ᱦᱩᱭᱩᱜᱼᱟ ᱟᱨ ᱱᱤᱛᱚᱜ ᱜᱮ ᱥᱚᱨᱠᱟᱨ ᱦᱚᱨᱚᱵᱚᱨᱚ ᱦᱩᱭᱩᱜᱼᱟ, ᱚᱱᱮ ᱚᱱᱟ ᱢᱤᱫᱴᱟᱝ ᱠᱩᱨᱩᱢᱩᱴᱩ ᱢᱮᱱᱟᱜ ᱟᱠᱟᱫ᱾ ᱱᱚᱣᱟ ᱠᱟᱛᱷᱟ ᱞᱟᱹᱭ ᱥᱚᱫᱚᱨᱮᱫ ᱛᱟᱦᱮᱱ ᱠᱚ ᱡᱷᱟᱲᱠᱷᱚᱸᱰ ᱢᱩᱠᱛᱤ ᱢᱳᱨᱪᱟ ᱨᱮᱱ ᱟᱹᱜᱩᱣᱟᱹᱱ ᱠᱚ, ᱥᱩᱯᱨᱤᱭᱚ ᱵᱷᱚᱴᱴᱟᱪᱟᱨᱭᱚ, ᱡᱟᱦᱟᱸᱭ ᱫᱚ ᱯᱟᱨᱴᱤ ᱨᱤᱱᱤᱡ ᱢᱟᱨᱟᱝ ᱟᱹᱜᱩᱣᱟᱹᱱ ᱠᱟᱱᱟᱭ, ᱩᱱᱤᱜᱮ ᱱᱤᱛᱚᱜ ᱥᱟᱱᱟᱢ ᱠᱤᱪᱷᱩ ᱫᱟᱭᱵᱷᱟᱨ ᱥᱟᱢᱵᱲᱟᱣᱮᱫᱼᱟ ᱡᱷᱟᱲᱠᱷᱚᱸᱰ ᱢᱩᱠᱛᱤ ᱢᱳᱨᱪᱟ ᱨᱮᱱᱟᱜ, ᱩᱱᱤ ᱦᱚᱸ ᱱᱚᱣᱟ ᱠᱟᱛᱷᱟ ᱞᱟᱹᱭ ᱥᱚᱫᱚᱨ ᱞᱮᱫ ᱛᱟᱦᱮᱱ᱾ ᱥᱤᱨᱟᱹ ᱢᱚᱱᱛᱨᱤ ᱦᱮᱢᱚᱱᱛ ᱥᱚᱨᱮᱱ ᱞᱟᱹᱭ ᱟᱠᱟᱫ ᱛᱟᱦᱮᱱ, ᱱᱚᱣᱟ ᱡᱟᱦᱟᱸ ᱞᱮᱠᱟ ᱦᱤᱥᱟᱹᱵ ᱛᱮ ᱫᱷᱚᱢᱠᱟᱣ ᱥᱟᱱᱟᱭᱮ ᱠᱟᱱᱟ ᱵᱤᱡᱮᱯᱤ, ᱵᱟᱞᱮ ᱵᱚᱛᱚᱨᱚᱜᱼᱟ᱾ ᱢᱮᱱᱠᱷᱟᱱ ᱠᱟᱛᱷᱟ ᱱᱚᱣᱟ ᱡᱟᱭᱜᱟ ᱨᱮ ᱛᱟᱦᱮᱱ ᱠᱟᱱᱟ, ᱱᱤᱛᱚᱜ ᱡᱟᱦᱟᱸ ᱞᱮᱠᱟ ᱦᱤᱥᱟᱹᱵ ᱛᱮ ᱡᱟᱦᱟᱸ ᱢᱟᱦᱚᱞ ᱢᱮᱱᱟᱜ ᱟᱠᱟᱫ, ᱱᱚᱜᱼᱚᱭ ᱱᱚᱣᱟ ᱤᱫᱤ ᱠᱟᱛᱮ ᱪᱮᱫ ᱵᱤᱡᱮᱯᱤ ᱥᱟᱹᱨᱤ ᱛᱮᱜᱮ ᱢᱟᱦᱚᱞ ᱵᱟᱹᱲᱤᱡ ᱥᱟᱱᱟᱭᱮ ᱠᱟᱱᱟ? ᱪᱮᱫᱟᱜ ᱥᱮ ᱡᱟᱦᱟᱸ ᱛᱟᱞᱢᱟ ᱥᱚᱨᱠᱟᱨ ᱢᱮᱱᱟᱜ ᱟᱠᱟᱫ, ᱥᱮᱱᱴᱨᱟᱞ ᱟᱡᱟᱜ ᱥᱚᱨᱠᱟᱨ ᱢᱮᱱᱟᱜᱼᱟ, ᱟᱨ ᱡᱟᱦᱟᱸ ᱥᱮᱱᱴᱨᱟᱞ ᱨᱮᱱᱟᱜ ᱡᱟᱦᱟᱸ ᱛᱤᱱᱟᱹᱜ ᱜᱮ ᱢᱮᱱᱟᱜ ᱟᱠᱟᱫ ᱢᱟᱨᱟᱝ ᱥᱚᱝᱥᱛᱷᱟᱱ ᱠᱚ, ᱚᱱᱟ ᱦᱚᱛᱮᱡ ᱛᱮ ᱱᱤᱛᱚᱜ ᱠᱩᱨᱩᱢᱩᱴᱩᱭᱮᱫᱼᱟᱭ ᱦᱚᱨᱚᱵᱚᱨᱚ ᱞᱟᱹᱜᱤᱫ ᱛᱮ ᱥᱚᱨᱠᱟᱨ᱾ ᱱᱚᱣᱟ ᱠᱚ ᱵᱟᱵᱚᱫ ᱛᱮ ᱡᱟᱹᱥᱛᱤ ᱠᱟᱭᱛᱮ ᱜᱟᱯᱟᱞᱢᱟᱨᱟᱣ ᱦᱩᱭᱩᱜᱼᱟ᱾ ᱥᱩᱠᱩᱢᱟᱨ ᱜᱚᱢᱠᱮ ᱤᱧ ᱥᱟᱞᱟᱜ ᱛᱮ ᱡᱚᱯᱲᱟᱣ ᱠᱟᱛᱮᱫ ᱢᱮᱱᱟᱜ ᱟᱠᱟᱫᱮᱭᱟ, ᱟᱨ ᱩᱱᱤ ᱦᱚᱸ ᱱᱚᱣᱟ ᱠᱟᱛᱷᱟ ᱜᱮ ᱢᱮᱱᱮᱫ ᱛᱟᱦᱮᱱ᱾ ᱢᱮᱱᱠᱷᱟᱱ ᱠᱤᱥᱟᱹᱬ ᱵᱚᱸᱜᱟ, ᱡᱟᱦᱟᱸ ᱢᱤᱫᱴᱟᱝ ᱢᱟᱨᱟᱝ ᱛᱮᱦᱮᱧ ᱵᱚᱱ ᱞᱟᱹᱭ ᱠᱷᱟᱱ ᱫᱚᱵᱚᱱ, ᱠᱤᱥᱟᱹᱬ ᱵᱚᱸᱜᱟ ᱨᱮᱱᱟᱜ ᱠᱟᱛᱷᱟ ᱡᱟᱦᱟᱸᱧ ᱞᱟᱹᱭᱮᱫ ᱛᱟᱦᱮᱱ, ᱱᱚᱣᱟ ᱤᱫᱤ ᱠᱟᱛᱮ ᱨᱮᱸᱜᱮᱡ ᱦᱚᱲ ᱫᱚ ᱟᱹᱰᱤ ᱡᱳᱨ ᱠᱚ ᱦᱚᱨᱚᱵᱚᱨᱚᱜ ᱠᱟᱱᱟ᱾ ᱱᱤᱛᱚᱜ ᱱᱚᱣᱟ ᱨᱮᱵᱚᱱ ᱧᱮᱞ ᱠᱷᱟᱱ ᱫᱚ ᱡᱷᱚᱛᱚ ᱨᱮᱸᱜᱮᱡ ᱦᱚᱲᱟᱜ ᱞᱟᱹᱜᱤᱫ ᱡᱟᱦᱟᱸᱭ ᱠᱟᱹᱢᱤ ᱠᱟᱛᱷᱟ ᱠᱟᱱᱟ, ᱩᱱᱤ ᱟᱠᱚ ᱞᱟᱹᱜᱤᱫ ᱵᱟᱭ ᱠᱟᱹᱢᱤ ᱟᱠᱟᱫᱼᱟ᱾ ᱱᱚᱣᱟ ᱠᱟᱛᱷᱟ ᱢᱤᱫ ᱫᱤᱱ ᱦᱤᱞᱳᱜ ᱥᱩᱠᱩᱢᱟᱨ ᱥᱚᱨᱮᱱ ᱜᱚᱢᱠᱮ ᱟᱢᱮᱢ ᱞᱟᱹᱭᱮᱫ ᱛᱟᱦᱮᱱ, ᱵᱤᱭᱩᱨᱳᱠᱨᱮᱴᱥ ᱡᱟᱦᱟᱸᱭ ᱢᱮᱱᱟᱜ ᱠᱚᱣᱟ, ᱩᱱᱠᱩ ᱴᱷᱤᱠ ᱵᱟᱠᱚ ᱦᱩᱭ ᱫᱟᱲᱮᱭᱟᱜ ᱠᱟᱱᱟ᱾ ᱚᱱᱟ ᱠᱟᱛᱷᱟ ᱱᱤᱛᱚᱜ ᱫᱷᱟᱹᱵᱤᱡ ᱦᱚᱸ ᱤᱧ ᱞᱩᱛᱩᱨ ᱨᱮ ᱨᱮᱵᱮᱫ ᱫᱚᱦᱚ ᱟᱠᱟᱫᱟᱹᱧ᱾ ᱢᱮᱱᱠᱷᱟᱱ ᱱᱚᱜᱼᱚᱭ ᱱᱚᱣᱟ ᱦᱟᱞᱚᱛ ᱨᱮ ᱱᱤᱛᱚᱜ ᱢᱤᱫᱴᱟᱝ ᱨᱮᱸᱜᱮᱡ ᱯᱚᱱᱚᱛ ᱡᱟᱦᱟᱸ ᱢᱮᱱᱟᱜ ᱟᱠᱟᱫᱼᱟ, ᱚᱱᱟᱨᱮ ᱱᱚᱝᱠᱟᱱ ᱢᱤᱫᱴᱟᱝ ᱛᱟᱦᱮᱱ ᱠᱷᱟᱱ ᱫᱚ ᱱᱩᱱᱟᱹᱜ ᱰᱷᱮᱨ ᱴᱟᱠᱟ, ᱱᱩᱱᱟᱹᱜ ᱠᱳᱴᱤ ᱴᱟᱠᱟ, 19 ᱠᱳᱴᱤ ᱴᱟᱠᱟ, 19 ᱠᱳᱴᱤ ᱴᱟᱠᱟ ᱠᱷᱚᱱ ᱦᱚᱸ ᱰᱷᱮᱨ᱾ ᱟᱨ ᱤᱱᱟᱹ ᱠᱷᱟᱱ ᱫᱚ ᱟᱨ ᱛᱤᱱᱟᱹᱜ ᱜᱟᱱ, ᱛᱤᱱᱟᱹᱜ ᱚᱠᱟᱨᱮ ᱵᱟᱝ ᱩᱠᱩ ᱠᱟᱛᱮ ᱛᱟᱦᱮᱸ ᱠᱟᱱᱟ᱾ ᱢᱮᱱᱠᱷᱟᱱ ᱟᱢ ᱡᱟᱦᱟᱸ ᱠᱟᱛᱷᱟ ᱢᱮᱱ ᱥᱚᱫᱚᱨᱮᱫ ᱛᱟᱦᱮᱸᱫ, ᱨᱟᱡᱽᱟᱹᱨᱤ ᱨᱮᱱᱟᱜ ᱢᱟᱦᱚᱞ, ᱢᱮᱱᱠᱷᱟᱱ ᱱᱚᱣᱟ ᱤᱫᱤ ᱠᱟᱛᱮ ᱫᱚ ᱠᱟᱹᱡ ᱛᱟᱞᱟᱝ ᱞᱚᱞᱚ ᱜᱚᱫ ᱟᱠᱟᱱᱟ ᱯᱚᱧᱪᱟᱭᱮᱛ ᱵᱟᱪᱷᱱᱟᱣ ᱢᱟᱲᱟᱝ ᱨᱮ, ᱥᱩᱠᱩᱢᱟᱨ ᱜᱚᱢᱠᱮ᱾ ᱠᱟᱹᱡ ᱫᱚ ᱵᱟᱝᱟ, ᱡᱷᱟᱲᱠᱷᱚᱸᱰ ᱨᱮᱱᱟᱜ ᱨᱟᱡᱽᱱᱤᱛᱤᱠ ᱯᱚᱨᱤᱵᱮᱥ ᱫᱚ ᱟᱹᱰᱤ ᱰᱷᱮᱨ ᱜᱮ ᱞᱚᱞᱚ ᱟᱠᱟᱱᱟ᱾ ᱟᱨ ᱱᱚᱣᱟ ᱫᱚ ᱱᱟᱦᱟᱜ ᱯᱚᱧᱪᱟᱭᱮᱛ ᱮᱠᱞᱟ ᱫᱚ ᱵᱟᱝ ᱜᱮ, ᱯᱚᱧᱪᱟᱭᱮᱛ ᱢᱟ ᱢᱤᱫᱴᱤᱡ ᱵᱟᱦᱟᱱᱟ ᱠᱟᱱᱟ, ᱯᱚᱧᱪᱟᱭᱮᱛ ᱢᱟ ᱢᱤᱫᱴᱤᱡ ᱟᱹᱰᱤ ᱪᱷᱳᱴᱟ ᱢᱟᱢᱞᱟ ᱠᱟᱱᱟ᱾ ᱟᱨ ᱱᱚᱣᱟ ᱠᱷᱚᱱ ᱢᱟᱨᱟᱝ ᱢᱟᱨᱟᱝ ᱢᱟᱢᱞᱟ ᱨᱮ ᱱᱟᱦᱟᱜ ᱱᱤᱛᱚᱜ ᱫᱚ ᱚᱱᱮ ᱵᱟᱠᱚ ᱢᱮᱱᱟ, 24ᱟᱜ ᱛᱟᱭᱟᱨᱤ ᱪᱟᱞᱟᱜ ᱠᱟᱱᱟ᱾ 24ᱟᱜ ᱛᱟᱭᱟᱨᱤ ᱪᱟᱞᱟᱜ ᱠᱟᱱᱟ᱾ ᱱᱚᱣᱟ ᱫᱚ ᱢᱤᱫᱴᱤᱡ ᱚᱱᱟ ᱴᱷᱤᱠ ᱜᱮ ᱦᱮᱢᱟᱱᱛ ᱥᱚᱨᱮᱱ ᱢᱮᱱ ᱫᱚᱭ ᱢᱮᱱ ᱠᱮᱜᱼᱟ᱾ ᱟᱫᱚ ᱵᱟᱠᱚ ᱢᱮᱱᱟ ᱜᱤᱫᱟᱹᱲ ᱵᱷᱟᱵᱽᱠᱤ ᱛᱮ ᱢᱟᱱᱮ ᱵᱚᱛᱚᱨ ᱦᱚᱪᱚ ᱨᱮᱱᱟᱜ᱾ ᱟᱫᱚᱧ ᱢᱮᱱᱟ ᱜᱤᱫᱟᱹᱲ ᱫᱚ ᱜᱤᱫᱟᱹᱲᱟᱜ ᱵᱷᱟᱵᱽᱠᱤ ᱛᱮᱫᱚ ᱵᱟᱢ ᱵᱷᱟᱵᱽᱠᱤ ᱦᱚᱪᱚ ᱫᱟᱲᱮᱭᱟᱭᱟ ᱛᱚ᱾ ᱮᱱᱠᱷᱟᱱ ᱢᱤᱫ ᱦᱤᱥᱟᱹᱵ ᱛᱮᱢ ᱢᱮᱱᱟ ᱟᱢ ᱦᱚᱸᱛᱚ ᱵᱷᱟᱹᱭ ᱚᱱᱟ ᱥᱟᱶ ᱨᱮᱜᱮᱢ ᱛᱟᱦᱮᱸ᱾ ᱮᱱᱠᱷᱟᱱ ᱚᱱᱮ ᱱᱟᱦᱟᱜ ᱠᱚ ᱢᱮᱱᱟ ᱚᱱᱮ ᱵᱚᱨᱚ ᱫᱚ ᱩᱱᱤᱢ ᱵᱚᱨᱚ ᱦᱚᱪᱚᱭᱮᱭᱟ ᱡᱟᱦᱟᱸᱭ ᱱᱟᱦᱟᱜ ᱟᱢᱮ ᱵᱚᱨᱚᱣᱟᱢ ᱠᱟᱱᱟ᱾ ᱮᱱᱠᱷᱟᱱ ᱱᱚᱰᱮ ᱫᱚ ᱱᱟᱦᱟᱜ ᱩᱱᱤ ᱠᱚ ᱵᱚᱨᱚ ᱦᱚᱪᱚᱭᱮ ᱠᱟᱱᱟ ᱡᱟᱦᱟᱸᱭ ᱟᱠᱚ ᱥᱟᱶ ᱜᱮ ᱛᱟᱦᱮᱸ ᱠᱟᱱᱟ᱾ ᱮᱱᱠᱷᱟᱱ ᱱᱩᱭ ᱦᱚᱸ ᱱᱟᱦᱟᱜ ᱦᱮᱢᱟᱱᱛ ᱥᱚᱨᱮᱱ ᱦᱚᱸ ᱵᱮᱥ ᱴᱷᱤᱠ ᱟᱠᱚᱣᱟᱜ ᱮ ᱪᱮᱫ ᱟᱠᱟᱫᱼᱟ ᱠᱤ ᱚᱠᱟ ᱞᱮᱠᱟᱱᱟᱭ ᱵᱤᱡᱮᱯᱤ᱾ ᱮᱱᱠᱷᱟᱱ ᱱᱩᱭ ᱦᱚᱸ ᱱᱟᱦᱟᱜ ᱩᱱᱟᱹᱜ ᱥᱚᱸᱜᱮ ᱫᱚ ᱵᱟᱭ ᱵᱚᱛᱚᱨᱚᱜᱼᱟ᱾ ᱟᱨ ᱵᱟᱲᱟᱭ IAS IPS ᱠᱚᱫᱚ ᱤᱧᱟᱹᱜ ᱠᱚᱱᱴᱨᱳᱞ ᱨᱮ ᱟᱹᱰᱤ ᱰᱷᱮᱨ ᱫᱚ ᱱᱟᱦᱟᱜ ᱵᱟᱹᱱᱩᱜ ᱠᱚᱣᱟ᱾ ᱴᱷᱤᱠ ᱜᱮᱭᱟ, ᱦᱩᱭ ᱫᱟᱲᱮᱭᱟᱜᱼᱟ ᱵᱮᱥ ᱥᱟᱹᱜᱟᱹᱭ ᱢᱮᱱᱟᱜᱼᱟ, ᱟᱨ ᱦᱟᱢᱮᱥᱟ IAS IPS ᱠᱚ ᱱᱚᱣᱟ ᱜᱮᱠᱚ ᱪᱟᱦᱟᱣᱟ ᱠᱤ ᱡᱟᱦᱟᱸᱭ ᱜᱮ ᱥᱟᱛᱛᱟ ᱨᱮ ᱦᱤᱡᱩᱜ ᱟᱭ ᱩᱱᱤ ᱥᱟᱶ ᱵᱮᱥ ᱥᱟᱹᱜᱟᱹᱭ ᱠᱚ ᱫᱚᱦᱚᱭᱟ᱾ ᱟᱨ ᱡᱮᱛᱮ ᱠᱷᱚᱱ ᱞᱟᱢᱵᱟ ᱥᱟᱥᱚᱱ ᱫᱚᱵᱚᱱ ᱵᱟᱲᱟᱭᱟ ᱵᱤᱡᱮᱯᱤᱭᱟᱜ ᱜᱮ ᱱᱚᱰᱮ ᱫᱚ ᱦᱩᱭ ᱟᱠᱟᱱᱟ᱾ ᱢᱮᱱᱠᱷᱟᱱ ᱚᱞᱨᱮᱰᱤ ᱩᱱᱠᱩ ᱥᱟᱶ ᱵᱮᱥ ᱥᱟᱥᱚᱱ ᱮ ᱢᱮᱱᱠᱷᱟᱱ ᱱᱤᱛᱚᱜ ᱪᱤᱠᱟᱹᱭᱮᱱᱟ, ᱵᱤᱡᱮᱯᱤᱭᱟᱜ ᱥᱟᱥᱚᱱ ᱵᱟᱹᱱᱩᱜ ᱟᱹᱱᱤᱡ᱾ ᱮᱱᱠᱷᱟᱱ ᱱᱤᱛᱚᱜ IAS ᱠᱚ ᱪᱤᱠᱟᱹᱜ ᱠᱟᱱᱟ ᱠᱚ, JMM ᱟᱜ ᱠᱚᱱᱴᱨᱳᱞ ᱨᱮᱠᱚ ᱦᱤᱡᱩᱜ ᱠᱟᱱᱟ᱾ ᱮᱱᱠᱷᱟᱱ ᱚᱱᱮ ᱵᱟᱠᱚ ᱢᱮᱱᱟ ᱡᱚᱞᱚᱱ, ᱚᱱᱟ ᱟᱹᱰᱤ ᱡᱚᱞᱚᱱᱚᱜ ᱠᱟᱱᱟ, ᱵᱤᱡᱮᱯᱤ ᱱᱩᱱᱟᱹᱜ ᱮ ᱡᱚᱞᱚᱱᱚᱜ ᱠᱟᱱᱟ᱾ ᱪᱮᱫᱟᱜ ᱠᱤ ᱡᱟᱦᱟᱸ ᱥᱴᱮᱴ ᱜᱮ ᱵᱤᱭᱩᱨᱳᱠᱨᱮᱥᱤ ᱡᱟᱦᱟᱸᱭ ᱯᱚᱞᱤᱴᱤᱠᱟᱞ ᱯᱟᱨᱴᱤᱭᱟᱜ ᱵᱤᱨᱳᱫᱷ ᱨᱮᱠᱚ ᱪᱟᱞᱟᱣ ᱮᱱᱟ, ᱯᱷᱤᱨ ᱩᱱᱤ ᱫᱚ ᱚᱱᱟ ᱥᱴᱮᱴ ᱨᱮ ᱫᱟᱲᱮ ᱫᱚ ᱟᱹᱰᱤ ᱚᱥᱚᱢᱵᱷᱚᱵ ᱜᱮᱭᱟ᱾ ᱪᱮᱫᱟᱜ ᱠᱤ ᱵᱤᱭᱩᱨᱳᱠᱨᱮᱥᱤᱭᱟᱜ ᱵᱤᱱᱟᱹ ᱥᱟᱯᱳᱨᱴ ᱛᱮ ᱢᱤᱫᱴᱤᱡ ᱯᱚᱞᱤᱴᱤᱠᱟᱞ ᱯᱟᱨᱴᱤ ᱥᱴᱮᱴ ᱨᱮ ᱵᱟᱭ ᱠᱟᱵᱽᱡᱟ ᱫᱟᱲᱮᱭᱟᱜᱼᱟ᱾ ᱚᱱᱠᱟ ᱜᱮ ᱱᱤᱛᱚᱜ ᱪᱤᱠᱟᱹᱜ ᱠᱟᱱᱟ, ᱡᱟᱦᱟᱸ ᱛᱤᱱᱟᱹᱜ IAS ᱠᱚ ᱢᱮᱱᱟᱜ ᱠᱚᱣᱟ, ᱱᱩᱠᱩ ᱡᱮᱛᱮ ᱯᱷᱮᱵᱟᱨᱮᱵᱚᱞ JMM ᱥᱮᱫ ᱠᱚ ᱪᱟᱞᱟᱜ ᱠᱟᱱᱟ᱾ ᱱᱩᱠᱩ ᱠᱚ ᱴᱷᱤᱠᱟᱹᱭᱮᱫᱼᱟ ᱠᱤ ᱱᱚᱰᱮ ᱠᱮᱱᱫᱨᱚ ᱯᱟᱨᱴᱤᱭᱟᱜ ᱡᱩᱫᱤ ᱥᱟᱥᱚᱱ ᱦᱩᱭᱩᱜᱼᱟ, ᱮᱱᱠᱷᱟᱱ ᱟᱞᱮᱭᱟᱜ ᱫᱩᱨᱫᱟᱥᱟ ᱫᱚ ᱟᱹᱰᱤ ᱵᱮᱥ ᱴᱷᱤᱠ ᱦᱩᱭᱩᱜᱼᱟ᱾ ᱚᱱᱟ ᱫᱚ ᱢᱟᱲᱟᱝ ᱦᱚᱸ ᱦᱩᱭ ᱟᱠᱟᱱᱟ᱾ ᱚᱱᱟᱛᱮ ᱱᱟᱦᱟᱜ ᱱᱤᱛᱚᱜ ᱪᱤᱠᱟᱹᱜ ᱠᱟᱱᱟ, ᱥᱴᱮᱴ ᱯᱟᱨᱴᱤ, ᱤᱧᱟᱹᱜ ᱱᱟᱦᱟᱜ ᱱᱚᱣᱟ ᱮᱱᱟᱞᱤᱥᱤᱥ ᱠᱟᱱᱟ ᱠᱤ ᱥᱴᱮᱴ ᱯᱟᱨᱴᱤ ᱠᱚ ᱥᱟᱯᱳᱨᱴ ᱮ ᱠᱟᱱᱟ, ᱛᱟᱠᱤ 24 ᱨᱮ ᱡᱟᱦᱟᱸ ᱱᱟᱦᱟᱜ ᱱᱤᱛᱚᱜ ᱮ ᱫᱟᱲᱮ ᱟᱠᱟᱱᱟ 30ᱴᱤ 32ᱴᱤ ᱥᱤᱴ ᱛᱮ, ᱱᱩᱠᱩ ᱚᱱᱟ ᱯᱩᱨᱟᱹ ᱢᱟᱱᱮ 50-50 ᱨᱮ ᱟᱹᱜᱩ ᱥᱟᱱᱟᱭᱮᱫ ᱠᱚᱣᱟ᱾ ᱟᱨ ᱡᱮᱢᱚᱱ JMM direct ᱮ ᱨᱩᱞᱤᱝ ᱢᱟ, ᱚᱱᱟ ᱨᱮᱱᱟᱜ ᱦᱚᱸ ᱟᱹᱰᱤ ᱢᱟᱨᱟᱝ ᱯᱞᱟᱱᱤᱝ ᱠᱟᱱᱟ᱾ ᱟᱨ ᱱᱚᱣᱟ ᱯᱞᱟᱱᱤᱝ ᱠᱚ ᱯᱷᱮᱞ ᱦᱚᱪᱚ ᱨᱮᱱᱟᱝ ᱯᱚᱨᱤᱠᱨᱤᱭᱟ ᱨᱮᱜᱮ BJP ᱫᱚ ᱱᱚᱝᱠᱟᱱᱟᱜ ᱮ ᱠᱟᱹᱢᱤᱭᱮᱫᱼᱟ᱾ ᱟᱨ ᱠᱟᱹᱡ ᱫᱚ ᱱᱚᱰᱮ ᱨᱮᱱ IAS ᱠᱚ ᱠᱟᱨᱟᱯᱴ ᱫᱚᱠᱚ ᱠᱟᱨᱟᱯᱴ ᱜᱮᱭᱟ, ᱢᱮᱱᱠᱷᱟᱱ ᱩᱱᱠᱩ ᱦᱚᱸ ᱡᱩᱫᱤ ᱥᱟᱹᱦᱤ ᱛᱮᱠᱚ ᱥᱩᱫᱷᱟᱹᱨ ᱠᱚᱣᱟ, ᱮᱱᱠᱷᱟᱱ ᱫᱚ ᱥᱩᱫᱷᱟᱹᱨᱚᱜᱼᱟ ᱠᱚ᱾ ᱟᱫᱚ ᱚᱱᱮ ᱯᱚᱞᱤᱴᱤᱥᱤᱭᱟᱱ ᱜᱮ ᱡᱩᱫᱤ ᱥᱟᱹᱦᱤ ᱵᱟᱢ ᱛᱟᱦᱮᱱᱟ, ᱮᱱᱠᱷᱟᱱ ᱡᱟᱦᱟᱱᱟᱜ ᱠᱟᱜᱚᱡᱽ ᱜᱮᱠᱚ ᱟᱹᱜᱩᱣᱟᱢᱟ, ᱚᱱᱟ ᱜᱮᱢ ᱥᱟᱭᱤᱱ ᱜᱚᱫ ᱠᱟᱜᱼᱟ᱾ ᱟᱨ ᱱᱚᱰᱮ ᱫᱚ ᱥᱮᱫᱟᱭ ᱠᱷᱚᱱ ᱜᱮ ᱯᱩᱭᱥᱟᱹ ᱴᱟᱠᱟ ᱨᱮᱱᱟᱝ, ᱵᱤᱦᱟᱨ ᱚᱢᱚᱞ ᱨᱮ ᱡᱚᱠᱷᱚᱱ ᱥᱤᱰᱩᱞ ᱮᱨᱤᱭᱟ ᱱᱚᱛᱮ ᱠᱚ ᱵᱮᱱᱟᱣ ᱞᱮᱫᱟ, ᱟᱨ ᱱᱚᱰᱮᱱᱟᱜ ᱰᱮᱵᱷᱞᱚᱯᱢᱮᱱᱴ ᱯᱞᱟᱱ ᱠᱚᱢᱤᱴᱤ ᱡᱟᱦᱟᱸ ᱛᱟᱦᱮᱸᱜᱼᱟ, ᱩᱱ ᱥᱚᱢᱚᱭ ᱦᱚᱸ ᱫᱚᱢᱮ ᱯᱩᱭᱥᱟᱹ ᱨᱮᱱᱟᱜ ᱞᱮᱱᱫᱮᱱ ᱦᱩᱭᱩᱜ ᱛᱟᱦᱮᱸᱫ᱾ ᱡᱟᱦᱟᱸ ᱛᱤᱱᱟᱹᱜ ᱯᱚᱞᱤᱴᱤᱥᱤᱭᱟᱱ ᱠᱚᱠᱚ ᱛᱟᱦᱮᱸ ᱛᱟᱦᱮᱸᱫ, ᱵᱤᱦᱟᱨ ᱵᱤᱫᱷᱟᱱ ᱥᱚᱵᱷᱟ ᱠᱷᱚᱱ ᱟᱹᱰᱤ ᱜᱟᱱ ᱯᱩᱭᱥᱟᱹ ᱴᱟᱠᱟ ᱨᱮᱱᱟᱝ ᱥᱮᱫᱟᱭ ᱠᱷᱚᱱ ᱜᱮ ᱦᱮᱡ ᱟᱠᱟᱱ ᱠᱷᱟᱱ, ᱯᱩᱭᱥᱟᱹ ᱴᱟᱠᱟ ᱫᱚ ᱱᱚᱰᱮ ᱫᱚ ᱚᱱᱮ ᱟᱱᱮᱡ ᱫᱷᱟᱱᱮᱡ ᱢᱮᱱᱟᱜᱼᱟ᱾ ᱟᱨ ᱡᱟᱦᱟᱸ ᱵᱤᱵᱷᱟᱜᱽ ᱨᱮ ᱱᱩᱠᱤᱱ ᱢᱮᱱᱟᱜ ᱟᱠᱟᱫ ᱠᱤᱱᱟ, ᱢᱟᱱᱮ ᱠᱷᱟᱱᱟᱱ ᱵᱤᱵᱷᱟᱜᱽ ᱨᱮ, ᱮᱱᱠᱷᱟᱱ ᱢᱟᱭᱱᱤᱝ ᱨᱮ, ᱮᱱᱠᱷᱟᱱ ᱢᱟᱭᱱᱤᱝ ᱨᱮᱫᱚ ᱩᱛᱟᱹ ᱦᱟᱹᱞᱤ ᱯᱩᱭᱥᱟᱹ ᱨᱮᱱᱟᱜ 40% ᱢᱟᱭᱱᱤᱝ ᱜᱮ ᱡᱷᱟᱲᱠᱷᱚᱸᱰ ᱨᱮ ᱢᱮᱱᱟᱜᱼᱟ, 40% ᱢᱟᱭᱱᱤᱝ ᱢᱮᱱᱟᱜᱼᱟ᱾ ᱪᱟᱦᱮ ᱴᱤᱥᱠᱳ ᱦᱚᱸᱭ ᱢᱟᱭᱱᱤᱝ ᱮᱫ ᱜᱮᱭᱟ, ᱴᱤᱥᱠᱳᱣᱟᱜ ᱦᱚᱸ ᱠᱷᱟᱱᱟᱱ, ᱢᱟᱱᱮ ᱠᱷᱟᱱᱟᱱ ᱨᱮᱱᱟᱜ ᱠᱟᱹᱢᱤ ᱪᱟᱞᱟᱜ ᱠᱟᱱᱟ, ᱟᱰᱟᱱᱤᱭᱟᱜ, ᱪᱮ ᱟᱹᱰᱤ ᱜᱟᱱ ᱮᱥᱤᱭᱟ, ᱟᱹᱰᱤ ᱰᱷᱮᱨ ᱢᱟᱭᱱᱤᱝ ᱜᱮ ᱪᱟᱞᱟᱜ ᱠᱟᱱᱟ᱾ ᱚᱱᱟ ᱫᱚ, ᱱᱤᱭᱟᱹ ᱫᱚ 25 ᱠᱟᱨᱳᱲ ᱫᱚ ᱢᱤᱫᱴᱤᱡ, ᱤᱧ ᱫᱩᱧ ᱢᱮᱱᱟ, ᱚᱱᱟ ᱟᱹᱰᱤ ᱠᱟᱹᱡ ᱪᱩᱞᱩᱝ ᱨᱟᱥᱤ ᱠᱚ ᱵᱟᱨᱟᱢᱟᱫ ᱟᱠᱟᱫᱼᱟ᱾ ᱱᱚᱰᱮ ᱫᱚ ᱟᱨᱵᱚ ᱴᱟᱠᱟ ᱦᱟᱹᱵᱤᱡ ᱚᱱᱟ ᱞᱮᱱᱫᱮᱱ ᱦᱩᱭ ᱟᱠᱟᱱᱟ ᱟᱨ ᱪᱟᱞᱟᱜ ᱠᱟᱱ ᱜᱮᱭᱟ ᱱᱤᱛᱚᱜ ᱦᱚᱸ, ᱟᱹᱰᱤ ᱤᱱᱴᱟᱨᱱᱟᱞ᱾ ᱟᱨ ᱡᱟᱦᱟᱸ ᱛᱤᱱᱟᱹᱜ ᱜᱮ ᱚᱫᱷᱤᱠᱟᱨᱤ ᱠᱚ ᱢᱮᱱᱟᱜ ᱠᱚᱣᱟ, ᱦᱟᱢᱮᱥᱟ ᱯᱚᱞᱤᱴᱤᱠᱟᱞ ᱯᱷᱮᱵᱟᱨ ᱨᱮᱜᱮ ᱠᱚ ᱛᱟᱦᱮᱱᱟ᱾ ᱡᱩᱫᱤ ᱱᱩᱠᱩ ᱦᱩᱱᱟᱹᱝ ᱵᱷᱟᱨᱚᱛ ᱫᱤᱥᱚᱢ ᱨᱮ ᱥᱟᱹᱦᱤ ᱠᱚ ᱛᱟᱦᱮᱸ ᱠᱚᱜᱼᱟ ᱥᱮ, ᱮᱱᱠᱷᱟᱱ ᱵᱤᱱᱟᱹ ᱯᱚᱞᱤᱴᱤᱠᱟᱞ ᱛᱮᱦᱚᱸ ᱵᱷᱟᱨᱚᱛ ᱥᱚᱨᱠᱟᱨᱟᱜ ᱚᱱᱠᱟᱱ ᱚᱱᱠᱟᱱ ᱭᱳᱡᱽᱱᱟ ᱢᱮᱱᱟᱜᱼᱟ, ᱫᱷᱟᱨᱟᱛᱟᱞ ᱨᱮ ᱡᱩᱫᱤ ᱜᱨᱟᱣᱩᱱᱰ ᱨᱮ ᱟᱬᱜᱚᱱᱟ, ᱮᱱᱠᱷᱟᱱ ᱱᱤᱥᱪᱤᱛ ᱜᱮ ᱠᱟᱱᱟ, ᱟᱹᱫᱤᱵᱟᱹᱥᱤ ᱦᱩᱭᱩᱜ ᱭᱟ ᱡᱟᱦᱟᱸᱭ ᱜᱮ ᱵᱷᱟᱨᱚᱛ ᱨᱮᱱ ᱱᱟᱜᱚᱨᱤᱠ ᱦᱩᱭᱩᱜ, ᱡᱮᱛᱮ ᱦᱚᱲᱟᱜ ᱩᱫᱽᱫᱷᱟᱨ ᱦᱩᱭᱩᱜᱼᱟ᱾ ᱟᱨ ᱞᱮᱠᱤᱱ ᱚᱱᱮ ᱚᱫᱷᱤᱠᱟᱨᱤ ᱜᱮ ᱵᱟᱠᱚ ᱢᱮᱱᱟ, ᱚᱲᱟᱜ ᱰᱷᱤᱝᱠᱤ ᱜᱮ ᱡᱩᱫᱤ ᱛᱟᱭᱟᱱᱚᱜᱼᱟ, ᱪᱮᱫᱟᱜ ᱠᱤ ᱚᱫᱷᱤᱠᱟᱨᱤ ᱫᱚ 60 ᱥᱟᱞ ᱞᱟᱹᱜᱤᱫ ᱢᱤᱫᱴᱤᱡ ᱚᱱᱟ ᱥᱮᱣᱟ ᱨᱮᱠᱚ ᱛᱟᱦᱮᱱᱟ᱾ ᱟᱨ ᱱᱩᱠᱩ ᱥᱮᱣᱟ ᱠᱮ ᱡᱟᱭᱜᱟ ᱢᱮᱣᱟ ᱠᱚ ᱠᱟᱹᱢᱤᱭᱟ, ᱢᱮᱣᱟ ᱠᱚ ᱡᱚᱢᱟ, ᱮᱱᱠᱷᱟᱱ ᱫᱚ ᱯᱷᱤᱨ ᱫᱚ ᱢᱩᱥᱠᱤᱞ ᱜᱮᱭᱟ, ᱚᱠᱟ ᱥᱴᱮᱴ ᱨᱮᱦᱚᱸ ᱰᱮᱵᱷᱞᱚᱯᱢᱮᱱᱴ ᱫᱚ ᱵᱟᱭ ᱦᱩᱭᱩᱜᱼᱟ᱾ ᱚᱱᱟ ᱠᱟᱛᱷᱟ ᱢᱮᱱ ᱥᱚᱫᱚᱨᱟ, ᱤᱧ ᱚᱱᱟ ᱠᱟᱛᱷᱟ ᱜᱮ ᱠᱟᱹᱡ ᱛᱟᱞᱟᱝ ᱫᱚᱦᱲᱟ ᱛᱤᱧ ᱢᱮᱱᱮᱜᱼᱟ᱾ ᱪᱟᱛᱨᱟ, ᱯᱟᱞᱟᱢᱩ ᱟᱨ ᱠᱷᱩᱸᱴᱤ ᱵᱚᱱ ᱞᱟᱹᱭᱟ, ᱩᱛᱤ ᱥᱩᱛᱤ ᱚᱱᱟ ᱨᱮᱸᱜᱮᱡ ᱴᱚᱴᱷᱟ ᱠᱟᱱᱟ, ᱚᱱᱟ ᱦᱚᱱᱚᱛ ᱠᱚ ᱡᱟᱦᱟᱸ ᱠᱟᱱᱟ, ᱨᱮᱸᱜᱮᱡ ᱡᱮᱞᱟ ᱠᱟᱱᱟ᱾ ᱟᱨ ᱚᱱᱟ ᱡᱟᱭᱜᱟ ᱨᱮ ᱡᱩᱫᱤ ᱟᱢ ᱫᱟᱭᱵᱷᱟᱨ ᱠᱚ ᱮᱢ ᱟᱠᱟᱫ ᱢᱮᱭᱟ ᱟᱨ ᱚᱱᱟ ᱡᱟᱭᱜᱟ ᱨᱮ ᱱᱚᱝᱠᱟᱱᱟᱜ ᱦᱚᱨᱚᱱ ᱪᱟᱲ ᱨᱮᱱᱟᱜ ᱠᱟᱛᱷᱟ ᱥᱟᱢᱟᱝ ᱨᱮ ᱦᱤᱡᱩᱜ ᱠᱟᱱᱟ, ᱤᱱᱟᱹ ᱠᱷᱟᱱ ᱫᱚ ᱚᱸᱰᱮ ᱨᱤᱱ ᱦᱚᱲ ᱠᱚᱣᱟᱜ ᱦᱟᱞᱚᱛ ᱱᱤᱛᱚᱜ ᱫᱷᱟᱹᱵᱤᱡ ᱛᱮ ᱚᱱᱟᱛᱮ ᱵᱟᱝ ᱥᱩᱫᱷᱟᱹᱨ ᱫᱟᱲᱮ ᱟᱠᱟᱫ, ᱢᱤᱫ ᱦᱤᱥᱟᱹᱵ ᱛᱮ ᱥᱚᱨᱠᱟᱨ ᱥᱟᱶ ᱥᱟᱶᱛᱮ ᱵᱤᱭᱩᱨᱳᱠᱨᱮᱴᱥ ᱠᱚᱣᱟᱜ ᱦᱚᱸ ᱢᱟᱨᱟᱝ ᱠᱟᱹᱢᱤ ᱠᱟᱱᱟ᱾ ᱢᱮᱱᱠᱷᱟᱱ ᱡᱟᱦᱟᱸ ᱵᱤᱵᱷᱟᱜᱽ ᱨᱮ ᱢᱮᱱᱟᱜ ᱟᱠᱟᱫᱮᱭᱟ, ᱯᱩᱡᱟ ᱥᱤᱝᱜᱷᱚᱞ ᱢᱮᱱᱟᱜ ᱟᱠᱟᱫᱮᱭᱟ, ᱟᱡ ᱠᱟᱹᱢᱤ ᱛᱚᱨᱟᱣᱮᱫ ᱛᱟᱦᱮᱱᱮ, ᱡᱟᱦᱟᱱᱤᱡ ᱥᱚᱪᱤᱵᱽ ᱢᱮᱱᱟᱜ ᱟᱠᱟᱫᱮᱭᱟ, ᱥᱮᱠᱨᱮᱴᱟᱨᱤ ᱢᱮᱱᱟᱜ ᱟᱠᱟᱫᱮᱭᱟ, ᱚᱱᱟ ᱵᱤᱵᱷᱟᱜᱽ ᱨᱮᱱᱟᱜ ᱜᱮ ᱫᱟᱭᱵᱷᱟᱨ ᱫᱚ ᱥᱤᱨᱟᱹ ᱢᱚᱱᱛᱨᱤ ᱦᱮᱢᱚᱱᱛ ᱥᱚᱨᱮᱱ ᱴᱷᱮᱱ ᱢᱮᱱᱟᱜ ᱟᱠᱟᱫᱼᱟ᱾ ᱛᱚ ᱱᱚᱣᱟ ᱨᱮᱱᱟᱜ ᱡᱟᱦᱟᱸ ᱞᱮᱠᱟ ᱡᱟᱦᱟᱸ ᱪᱮᱫ ᱚᱨᱥᱚᱝ ᱵᱟᱡᱟᱣ ᱫᱟᱲᱮᱭᱟᱜᱼᱟ, ᱪᱮᱫ ᱞᱮᱠᱟ ᱟᱢᱟᱜ ᱩᱭᱦᱟᱹᱨ ᱢᱮᱱᱟᱜ ᱟᱠᱟᱫ ᱱᱤᱛᱚᱜ ᱫᱷᱟᱹᱵᱤᱡ ᱛᱮ? ᱵᱟᱲᱟᱭ ᱛᱩᱞᱩᱡ ᱛᱮ ᱵᱤᱡᱮᱯᱤ ᱱᱚᱣᱟᱭ ᱴᱟᱨᱜᱮᱴ ᱟᱠᱟᱫᱼᱟ ᱥᱮ ᱱᱚᱣᱟ ᱤᱫᱤ ᱠᱟᱛᱮ ᱦᱚᱸ ᱦᱮᱢᱚᱱᱛ ᱥᱚᱨᱮᱱᱮ ᱵᱟᱲᱟᱭ ᱛᱟᱦᱮᱸᱫ? ᱭᱮᱥ, ᱱᱚᱣᱟ ᱫᱚ ᱵᱟᱰᱟᱭ ᱜᱮᱭᱟᱭ, ᱵᱤᱡᱮᱯᱤ ᱵᱟᱰᱟᱭᱟᱭ, ᱪᱮᱫᱟᱜ ᱠᱤ ᱢᱩᱠᱷᱭᱚᱢᱚᱱᱛᱨᱤ ᱟᱹᱰᱤ ᱜᱟᱱ ᱢᱟᱨᱟᱝ ᱵᱤᱵᱷᱟᱜᱽ ᱡᱟᱦᱟᱸ ᱫᱚ ᱢᱟᱱᱮ ᱟᱡᱟᱜ ᱠᱚᱱᱴᱨᱳᱞ ᱨᱮ ᱢᱮᱱᱟᱜᱼᱟ, ᱵᱟᱭ ᱮᱢ ᱟᱠᱟᱫ ᱠᱚᱣᱟ᱾ ᱟᱹᱰᱤ ᱰᱷᱮᱨ ᱵᱤᱵᱷᱟᱜᱽ ᱨᱮ ᱟᱡ ᱜᱮ ᱠᱚᱱᱴᱨᱳᱞ ᱮᱫᱟᱭ᱾ ᱟᱨ ᱱᱤᱥᱪᱤᱛ ᱜᱮ ᱠᱟᱱᱟ, ᱱᱚᱣᱟ ᱴᱟᱨᱜᱮᱴ ᱦᱚᱸ ᱢᱤᱫᱴᱤᱡ ᱠᱟᱱᱟ᱾ ᱟᱨ ᱵᱟᱲᱟᱭᱟᱵᱚᱱ, ᱢᱩᱠᱷᱭᱚᱢᱚᱱᱛᱨᱤ ᱫᱚ ᱢᱟᱲᱟᱝ ᱠᱷᱚᱱ ᱜᱮ ᱵᱤᱡᱽᱱᱮᱥ ᱥᱮᱠᱴᱚᱨ ᱨᱮ ᱟᱹᱠᱤᱱ ᱠᱤᱱ ᱛᱟᱦᱮᱸ ᱠᱟᱱᱟ, ᱠᱨᱮᱥᱟᱨ ᱤᱫᱤ ᱠᱟᱛᱮ ᱫᱚ ᱥᱮᱫᱟᱭ ᱢᱟᱲᱟᱝ ᱠᱷᱚᱱ ᱜᱮ ᱛᱟᱹᱠᱤᱱ ᱟᱹᱠᱤᱱᱟᱜ ᱟᱹᱰᱤ ᱥᱮᱫᱟᱭ ᱠᱷᱚᱱ ᱜᱮ ᱵᱤᱡᱽᱱᱮᱥ ᱪᱟᱞᱟᱣ ᱟᱠᱟᱱᱟ᱾ ᱪᱮ ᱩᱱᱠᱤᱱ ᱨᱮᱱ ᱵᱚᱭᱦᱟ ᱦᱚᱸ ᱟᱹᱰᱤ ᱢᱟᱲᱟᱝ ᱠᱷᱚᱱ ᱜᱮ 12ᱴᱤ ᱩᱱᱠᱤᱱᱟᱜ ᱧᱩᱛᱩᱢ ᱛᱮᱦᱚᱸ ᱨᱮᱡᱤᱥᱴᱟᱨᱰ ᱠᱳᱢᱯᱟᱱᱤ ᱢᱮᱱᱟᱜᱼᱟ᱾ ᱮᱱᱠᱷᱟᱱ ᱱᱩᱠᱩ ᱫᱚ ᱢᱟᱲᱟᱝ ᱠᱷᱚᱱ ᱜᱮ ᱵᱤᱡᱽᱱᱮᱥ ᱠᱟᱛᱮ ᱜᱮ ᱱᱟᱦᱟᱜ ᱱᱩᱠᱩ ᱯᱚᱞᱤᱴᱤᱠᱥ, ᱢᱟᱱᱮ ᱵᱟᱵᱟᱣᱟᱜ ᱯᱚᱞᱤᱴᱤᱠᱟᱞ ᱠᱮᱨᱤᱭᱟᱨ ᱨᱮᱫᱚ ᱱᱩᱠᱩ ᱫᱚ ᱟᱠᱚ ᱫᱚᱠᱚ ᱩᱭᱦᱟᱹᱨ ᱞᱮᱫᱟ ᱠᱤ ᱵᱤᱡᱽᱱᱮᱥ ᱠᱟᱛᱮ ᱜᱮ ᱟᱞᱮ ᱫᱚᱞᱮ ᱢᱟᱲᱟᱝᱚᱜᱼᱟ᱾ ᱦᱩᱭ ᱫᱟᱲᱮᱭᱟᱜᱼᱟ ᱚᱱᱟ ᱫᱚ ᱚᱯᱥᱚᱱᱟᱞ ᱠᱚ ᱧᱟᱢ ᱠᱮᱜᱼᱟ, ᱯᱚᱞᱤᱴᱤᱠᱟᱞ ᱨᱮᱠᱚ ᱪᱟᱞᱟᱣ ᱮᱱᱟ᱾ ᱮᱱᱠᱷᱟᱱ ᱱᱩᱠᱩ ᱪᱤᱠᱟᱹᱜ ᱠᱟᱱᱟ, ᱟᱨ ᱚᱱᱠᱟ ᱱᱚᱝᱠᱟᱱᱟᱜ ᱵᱤᱡᱽᱱᱮᱥ ᱡᱟᱦᱟᱸ ᱜᱮ ᱱᱟᱦᱟᱜ ᱡᱷᱟᱲᱠᱷᱚᱸᱰ ᱨᱮ ᱡᱮᱛᱮ ᱠᱷᱚᱱ ᱡᱟᱹᱥᱛᱤ ᱢᱟᱭᱱᱤᱝ ᱨᱮᱱᱟᱜ ᱜᱮ ᱠᱟᱹᱢᱤ ᱪᱟᱞᱟᱜᱼᱟ, ᱵᱟᱲᱟᱭᱟᱵᱚᱱ, ᱵᱟᱹᱞᱤ ᱨᱮᱱᱟᱜ ᱦᱩᱭᱩᱜ ᱭᱟ ᱫᱷᱤᱨᱤ ᱨᱮᱱᱟᱜ ᱦᱩᱭᱩᱜ, ᱢᱟᱱᱮ ᱢᱟᱭᱱᱤᱝ ᱪᱟᱞᱟᱜᱼᱟ᱾ ᱮᱱᱠᱷᱟᱱ ᱢᱟᱭᱱᱤᱝ ᱨᱮᱜᱮ ᱱᱩᱠᱩ ᱟᱠᱚ ᱠᱚ ᱫᱚᱦᱚ ᱟᱠᱟᱜᱼᱟ᱾ ᱟᱨ ᱚᱱᱟ ᱯᱟᱠᱟᱲ, ᱟᱨ ᱛᱮᱦᱮᱧ ᱚᱱᱟ ᱨᱮᱱᱟᱜ ᱜᱮ ᱵᱷᱩᱠᱛᱚᱵᱷᱳᱜᱤ ᱱᱚᱜᱼᱚᱭ ᱠᱚ ᱧᱟᱢᱮᱫ᱾ ᱤᱰᱤ ᱪᱮ ᱱᱚᱜᱼᱚᱭ ᱱᱳᱴᱤᱥ ᱦᱤᱡᱩᱜ ᱠᱟᱱᱟ, ᱦᱟᱱᱟ ᱱᱚᱣᱟ ᱢᱟᱱᱮ ᱠᱳᱨᱴ ᱠᱷᱚᱱ ᱦᱤᱡᱩᱜ ᱠᱟᱱ ᱪᱮ ᱪᱩᱱᱟᱣ ᱟᱭᱳᱜᱽ ᱠᱷᱚᱱ ᱠᱚ ᱮᱢᱟ ᱟᱠᱚ ᱠᱟᱱᱟ᱾ ᱱᱚᱣᱟ ᱫᱚ ᱯᱞᱟᱱᱤᱝ ᱦᱚᱸ ᱠᱟᱱᱟ ᱢᱤᱫ ᱦᱤᱥᱟᱹᱵ ᱛᱮ, ᱟᱨ ᱦᱟᱢᱮᱥᱟ ᱜᱮ ᱥᱴᱮᱴ ᱜᱚᱨᱢᱮᱱᱴ ᱠᱮ ᱠᱟᱢᱡᱳᱨ ᱨᱮᱱᱟᱝ ᱱᱚᱣᱟ ᱫᱚ ᱦᱟᱢᱮᱥᱟ ᱵᱤᱯᱚᱠᱥ ᱟᱜ ᱨᱚᱱᱱᱤᱛᱤ ᱛᱟᱦᱮᱱᱟ᱾ ᱡᱟᱦᱟᱸ ᱞᱮᱠᱟᱛᱮ ᱵᱤᱯᱚᱠᱥ ᱵᱚᱱ ᱠᱟᱹᱢᱤᱭᱟᱭ ᱠᱤ ᱢᱮᱱ ᱯᱟᱨᱴᱤ ᱡᱟᱦᱟᱸᱭ ᱜᱮ ᱱᱟᱦᱟᱜ ᱞᱤᱰᱤᱝ ᱯᱟᱨᱥᱚᱱ ᱪᱮ ᱡᱟᱦᱟᱸᱭ ᱜᱮ ᱱᱟᱦᱟᱜ ᱨᱩᱞᱤᱝ ᱯᱟᱨᱥᱚᱱ ᱠᱟᱱᱟᱭ, ᱩᱱᱤ ᱚᱠᱟ ᱞᱮᱠᱟᱛᱮ ᱰᱤᱢᱳᱞᱟᱭᱤᱡ ᱮᱭᱟ, ᱩᱱᱤ ᱚᱠᱟ ᱞᱮᱠᱟᱛᱮ ᱥᱟᱛᱛᱟ ᱠᱷᱚᱱ ᱜᱤᱨᱟᱹᱣ ᱮᱭᱟ, ᱱᱚᱣᱟ ᱨᱮᱱᱟᱝ ᱯᱩᱨᱟᱹ ᱯᱞᱟᱱᱤᱝ᱾ ᱟᱨ ᱚᱱᱟᱨᱮ ᱱᱚᱣᱟ ᱠᱚᱫᱚ ᱢᱤᱫᱴᱤᱡ ᱦᱤᱥᱥᱟ ᱠᱟᱱᱟ᱾ ᱟᱨ ᱱᱚᱝᱠᱟᱱ ᱠᱟᱛᱷᱟ ᱫᱚ ᱵᱟᱝ ᱠᱟᱱᱟ ᱠᱤ ᱡᱟᱦᱟᱸᱭ ᱢᱤᱱᱤᱥᱴᱟᱨ ᱠᱚ ᱟᱠᱚᱣᱟᱜ ᱵᱤᱵᱷᱟᱜᱽ ᱨᱮ ᱢᱮᱱᱟᱜ ᱠᱚᱣᱟ, ᱩᱱᱠᱩ ᱵᱟᱠᱚ ᱜᱷᱚᱴᱟᱞᱟᱭᱟ᱾ ᱜᱷᱚᱴᱟᱞᱟ ᱫᱚ ᱡᱮᱛᱮ ᱨᱮᱜᱮ ᱠᱟᱹᱡ ᱠᱟᱹᱡ ᱫᱚ ᱦᱩᱭᱩᱜ ᱜᱮᱭᱟ᱾ ᱟᱨ ᱱᱚᱣᱟ ᱫᱚᱵᱚᱱ ᱵᱟᱲᱟᱭ ᱟᱠᱟᱫ ᱜᱮᱭᱟ, ᱡᱷᱟᱲᱠᱷᱚᱸᱰ ᱨᱮᱱᱟᱜ ᱵᱟᱝ ᱰᱮᱵᱷᱞᱚᱯᱢᱮᱱᱴ ᱠᱟᱨᱚᱱ ᱨᱮᱱᱟᱜ ᱡᱟᱦᱟᱸ ᱡᱟᱦᱟᱸ ᱮᱨᱤᱭᱟ ᱜᱮ ᱢᱟᱨᱟᱝ ᱠᱷᱩᱸᱴᱤ ᱟᱹᱫᱤᱢ ᱡᱚᱱᱡᱟᱛᱤ ᱮᱨᱤᱭᱟ ᱨᱮᱦᱚᱸ ᱦᱤᱡᱩᱜᱼᱟ, ᱪᱮ ᱦᱟᱱᱛᱮ ᱯᱟᱞᱟᱢᱩ ᱠᱚ, ᱞᱮᱠᱤᱱ ᱱᱚᱣᱟ ᱠᱚᱨᱮ ᱱᱚᱜᱼᱚ ᱱᱚᱣᱟ ᱜᱮ ᱠᱟᱨᱚᱱ ᱠᱟᱱᱟ᱾ ᱯᱚᱞᱤᱴᱤᱥᱤᱭᱟᱱ ᱟᱨ IAS, IPS ᱠᱚᱣᱟᱜ ᱢᱤᱞᱤ ᱵᱷᱟᱜᱟᱛ ᱨᱮ ᱟᱹᱰᱤ ᱜᱟᱱ ᱚᱱᱠᱟᱱᱟᱜ ᱜᱚᱲᱵᱚᱲᱤ ᱦᱩᱭ ᱟᱠᱟᱱᱟ᱾ ᱱᱚᱣᱟ ᱨᱮ ᱫᱳᱥᱤᱫᱟᱨ ᱫᱚ ᱡᱮᱛᱮ ᱜᱮ ᱠᱟᱱ ᱜᱮᱭᱟ ᱠᱚ᱾ ᱟᱨ ᱱᱤᱭᱟᱹ ᱫᱚ ᱵᱤᱯᱚᱠᱥ ᱫᱚ ᱚᱱᱟ ᱜᱮ ᱠᱟᱹᱢᱤ ᱠᱟᱱᱟ, 100% ᱥᱤᱭᱳᱨ ᱜᱮᱭᱟ᱾ ᱩᱱᱤ ᱫᱚ ᱥᱟᱛᱛᱟ ᱡᱟᱦᱟᱸ ᱞᱮᱠᱟᱛᱮ ᱜᱤᱨᱟᱹᱜᱼᱟ ᱟᱨ ᱟᱡ ᱚᱠᱟ ᱞᱮᱠᱟᱛᱮ ᱦᱤᱡᱩᱜ ᱟᱭ, ᱚᱱᱟ ᱨᱮᱱᱟᱜ ᱫᱚ ᱱᱚᱣᱟ ᱫᱚ ᱯᱞᱟᱱᱤᱝ ᱠᱟᱱᱟ᱾ ᱟᱨ ᱢᱩᱠᱷᱭᱚᱢᱚᱱᱛᱨᱤᱭᱟᱜ ᱚᱱᱟ ᱠᱤᱥᱢᱚᱛ ᱦᱚᱸ ᱯᱟᱞᱮᱫ ᱠᱷᱟᱨᱟᱯ ᱵᱚᱱ ᱢᱮᱱᱟ, ᱠᱤ ᱚᱱᱟ ᱵᱤᱵᱷᱟᱜᱽ ᱨᱮ ᱟᱡ ᱜᱮ ᱛᱟᱦᱮᱸᱭᱮᱱᱟᱭ, ᱢᱤᱱᱤᱥᱴᱟᱨ ᱞᱮᱠᱟᱛᱮ ᱟᱡ ᱜᱮ ᱚᱱᱟᱭ ᱛᱟᱦᱮᱸᱭᱮᱱᱟ᱾ ᱟᱨ ᱚᱱᱟ ᱪᱮᱠᱟ ᱨᱮ ᱱᱩᱭ ᱡᱟᱦᱟᱸ ᱯᱩᱡᱟ ᱥᱤᱝᱜᱟᱞ ᱢᱮᱱᱟᱭᱟ, ᱱᱩᱠᱤᱱ ᱦᱚᱸ ᱚᱱᱟ ᱵᱤᱵᱷᱟᱜᱽ ᱨᱮᱱ ᱟᱹᱠᱤᱱ ᱥᱮᱠᱨᱮᱴᱟᱨᱤ ᱞᱮᱠᱟᱛᱮ ᱢᱮᱱᱟᱜ ᱟᱠᱟᱫ ᱠᱤᱱᱟ᱾ ᱟᱨ ᱱᱩᱠᱤᱱᱟᱜ ᱱᱤᱛᱚᱜᱟᱜ ᱫᱚ ᱛᱤᱱᱟᱹᱜ ᱦᱩᱭ ᱫᱟᱲᱮᱭᱟᱜᱼᱟ ᱥᱮ ᱵᱟᱝ ᱜᱮ, ᱞᱮᱠᱤᱱ ᱤᱱᱟᱹᱜ ᱢᱮᱱᱟᱜᱼᱟ᱾ ᱱᱚᱣᱟ ᱯᱩᱭᱥᱟᱹ ᱠᱚᱫᱚ ᱱᱤᱛᱚᱜᱟᱜ ᱫᱚ ᱤᱧᱤᱧ ᱩᱭᱦᱟᱹᱨᱟ ᱫᱚ ᱩᱱᱟᱹᱜ ᱫᱚ ᱯᱟᱞᱮᱫ ᱵᱟᱝ ᱠᱟᱱᱟ, ᱞᱮᱠᱤᱱ ᱡᱮᱛᱮ ᱜᱮ ᱚᱱᱟ ᱵᱟᱠᱚ ᱢᱮᱱᱟ, ᱵᱩᱸᱫ ᱵᱩᱸᱫ ᱥᱮ ᱜᱷᱟᱲᱟ ᱵᱷᱟᱨᱛᱟ ᱦᱟᱭ, ᱚᱱᱠᱟ ᱜᱮ ᱯᱩᱡᱟ ᱥᱤᱝᱜᱟᱞ ᱫᱚ 2008 ᱠᱷᱚᱱ ᱪᱮ ᱚᱱᱟ ᱢᱟᱲᱟᱝ ᱠᱷᱚᱱ ᱦᱚᱸ ᱠᱟᱹᱡ ᱠᱟᱹᱡ ᱛᱮ ᱫᱚᱦᱚ ᱫᱚᱦᱚ ᱛᱮ, ᱫᱚᱦᱚ ᱫᱚᱦᱚ ᱛᱮ, ᱫᱚᱦᱚ ᱫᱚᱦᱚ ᱛᱮ ᱛᱮᱦᱮᱧ ᱱᱩᱱᱟᱹᱜ ᱰᱷᱮᱨᱮ ᱥᱟᱸᱜᱮ ᱠᱮᱜᱼᱟ ᱠᱤ ᱢᱟᱱᱮ ᱵᱟᱝ ᱥᱟᱦᱚᱵ ᱞᱮᱱᱟ᱾ ᱵᱩᱡᱩᱨ ᱩᱛᱟᱹᱨᱚᱜ ᱠᱟᱱᱟ, ᱦᱮᱸ, ᱵᱩᱡᱩᱨ ᱩᱛᱟᱹᱨᱚᱜ ᱠᱟᱱᱟ᱾ ᱡᱮ ᱚᱱᱮ ᱵᱟᱠᱚ ᱢᱮᱱᱟ, ᱵᱚᱥᱛᱟ ᱠᱚᱨᱮ ᱠᱷᱚᱱ ᱚᱰᱚᱠ ᱩᱛᱟᱹᱨᱚᱜ ᱠᱟᱱᱟ, ᱚᱱᱠᱟᱱ ᱥᱛᱷᱤᱛᱤ ᱦᱮᱡ ᱟᱠᱟᱱᱟ᱾ ᱮᱱᱠᱷᱟᱱ ᱞᱟᱦᱟ ᱥᱮᱫ ᱨᱮ ᱱᱚᱣᱟ ᱵᱤᱡᱮᱯᱤ ᱦᱚᱸ ᱱᱚᱣᱟ ᱢᱚᱠᱟᱭ ᱧᱟᱢ ᱠᱮᱜᱼᱟ ᱠᱤ ᱵᱟᱝ, ᱪᱚᱞᱚ ᱱᱚᱣᱟ ᱛᱮ ᱢᱩᱠᱷᱭᱚᱢᱚᱱᱛᱨᱤ ᱨᱟᱰᱟᱨ ᱨᱮᱵᱚᱱ ᱦᱟᱛᱟᱣ ᱫᱟᱲᱮᱭᱟᱭᱟ᱾ ᱟᱨ ᱪᱮᱫᱟᱜ ᱠᱤ ᱢᱩᱠᱷᱭᱚᱢᱚᱱᱛᱨᱤᱭᱟᱜ ᱵᱤᱵᱷᱟᱜᱽ ᱠᱟᱱᱟ, ᱮᱱᱠᱷᱟᱱ ᱱᱤᱥᱪᱤᱛ ᱜᱮ ᱠᱟᱱᱟ ᱢᱩᱠᱷᱭᱚᱢᱚᱱᱛᱨᱤ ᱫᱚᱥᱤᱫᱟᱨᱮ ᱦᱩᱭᱩᱜᱼᱟ, ᱚᱱᱠᱟᱭ ᱢᱟᱱᱮ ᱥᱮᱠᱨᱮᱴᱟᱨᱤ ᱫᱚᱦᱚ ᱟᱠᱟᱫ ᱫᱮᱭᱟᱭ᱾ ᱟᱨ ᱵᱟᱠᱷᱟᱱ ᱟᱠᱚ ᱦᱚᱸᱠᱚ ᱠᱟᱹᱢᱤ ᱞᱮᱫ ᱜᱮᱭᱟ, ᱱᱚᱝᱠᱟᱱ ᱠᱟᱛᱷᱟ ᱵᱟᱝ ᱠᱟᱱᱟ, ᱟᱠᱚ ᱦᱚᱸ ᱢᱟᱨᱟᱝ ᱟᱠᱚ ᱡᱚᱠᱷᱚᱱ ᱠᱨᱤᱥᱤ ᱵᱤᱵᱷᱟᱜᱽ ᱨᱮ ᱛᱟᱦᱮᱸ ᱠᱟᱱ ᱛᱟᱦᱮᱸᱱᱟ, ᱛᱤᱱ ᱡᱚᱠᱷᱚᱱ ᱨᱚᱜᱷᱩᱵᱚᱨ ᱫᱟᱥᱟᱜ ᱥᱚᱨᱠᱟᱨ ᱛᱟᱦᱮᱸ ᱠᱟᱱᱟ᱾ ᱟᱨ ᱠᱨᱤᱥᱤ ᱨᱮ ᱩᱱ ᱡᱚᱠᱷᱚᱱ ᱡᱮᱛᱮ ᱠᱷᱚᱱ ᱡᱟᱹᱥᱛᱤ ᱜᱷᱚᱴᱟᱞᱟ ᱦᱩᱭ ᱞᱮᱱᱟ, ᱠᱨᱤᱥᱤᱭᱟᱜ ᱰᱮᱵᱷᱞᱚᱯᱢᱮᱱᱴ ᱜᱮ ᱵᱟᱝ ᱦᱩᱭ ᱞᱮᱱᱟ᱾ ᱛᱚ ᱟᱹᱰᱤ ᱜᱟᱱ ᱡᱤᱱᱤᱥ ᱱᱚᱣᱟ ᱢᱮᱱᱟᱜᱼᱟ, ᱜᱷᱮᱨᱟᱣ ᱨᱮᱱᱟᱜ ᱢᱮᱱᱟᱜᱼᱟ᱾ ᱡᱮᱮᱢᱮᱢ ᱥᱟᱛᱛᱟ ᱡᱟᱦᱟᱸ ᱞᱮᱠᱟᱛᱮ ᱟᱠᱚ ᱠᱚᱝᱜᱨᱮᱥ ᱠᱷᱚᱱ ᱪᱷᱩᱰᱟᱹᱨ ᱠᱟᱛᱮᱫ ᱟᱠᱚ ᱱᱚᱣᱟ ᱠᱚ ᱪᱮᱥᱴᱟ ᱟᱠᱟᱜᱼᱟ᱾ ᱠᱤᱪᱷᱩ ᱜᱟᱱ ᱡᱤᱱᱤᱥ ᱵᱚᱱ ᱟᱸᱡᱚᱢ ᱟᱠᱟᱫ ᱜᱮᱭᱟ, ᱵᱤᱫᱷᱟᱭᱚᱠ ᱠᱚ ᱱᱚᱣᱟ ᱠᱚᱢᱮᱱᱴ ᱠᱚ ᱮᱢ ᱟᱠᱟᱜᱼᱟ, ᱯᱟᱥ ᱟᱠᱟᱜᱼᱟ ᱠᱚ᱾ ᱱᱚᱣᱟ ᱠᱨᱤᱠᱮᱴ ᱠᱷᱮᱞ ᱡᱚᱠᱷᱚᱱ, ᱠᱨᱤᱠᱮᱴ ᱡᱟᱦᱟᱸ ᱜᱮ ᱵᱤᱫᱷᱟᱱ ᱥᱚᱵᱷᱟ ᱯᱟᱥᱴᱟ ᱥᱮᱫ ᱠᱷᱚᱱ ᱠᱨᱤᱠᱮᱴ ᱠᱚ ᱠᱷᱮᱞ ᱠᱮᱜᱼᱟ, ᱯᱷᱨᱮᱱᱰᱥᱤᱯ ᱢᱮᱪ, ᱱᱚᱣᱟ ᱨᱮ ᱠᱤᱪᱷᱩ ᱜᱟᱱ ᱵᱤᱡᱮᱯᱤ ᱨᱮᱱ ᱵᱤᱫᱷᱟᱭᱚᱠ ᱱᱚᱣᱟ ᱠᱚ ᱢᱮᱱ ᱠᱮᱜᱼᱟ ᱠᱤ ᱦᱮᱢᱚᱱᱛ ᱦᱟᱢ ᱛᱩᱢᱦᱟᱨᱮ ᱥᱟᱛᱷ ᱦᱮ, ᱛᱩᱢ ᱦᱤ ᱨᱟᱡᱽ ᱠᱟᱨᱮᱜᱟ 24 ᱢᱮ ᱵᱷᱤ, ᱵᱟᱥ ᱥᱟᱯᱳᱨᱴᱮᱰ ᱯᱟᱨᱴᱤ ᱟᱞᱟᱜᱽ ᱦᱳ ᱡᱟᱭᱮᱜᱟ, ᱠᱚᱝᱜᱨᱮᱥ ᱠᱚ ᱦᱟᱴᱟ ᱠᱮ ᱛᱩᱢᱦᱮ ᱵᱤᱡᱮᱯᱤ ᱠᱚ ᱥᱟᱯᱳᱨᱴ ᱠᱟᱨᱱᱟ ᱦᱮ, ᱵᱤᱡᱮᱯᱤ ᱠᱮ ᱥᱟᱛᱷ ᱛᱩᱢ ᱢᱩᱠᱷᱭᱚᱢᱚᱱᱛᱨᱤ ᱠᱟ ᱯᱚᱫ ᱢᱮ ᱵᱟᱱᱮ ᱨᱟᱦᱳᱜᱮ᱾ ᱱᱚᱣᱟ ᱫᱚ ᱠᱚᱢᱮᱱᱴ ᱠᱚ ᱯᱟᱥ ᱟᱠᱟᱫᱼᱟ᱾ ᱟᱨ ᱱᱚᱣᱟ ᱱᱤᱥᱪᱤᱛ ᱜᱮ ᱠᱟᱱᱟ, ᱚᱞᱨᱮᱰᱤ ᱢᱟᱲᱟᱝ ᱵᱤᱡᱮᱯᱤ ᱥᱟᱶ ᱵᱮᱥ ᱮᱞᱟᱭᱮᱱᱥ ᱛᱟᱦᱮᱸ ᱠᱟᱱᱟ ᱛᱟᱭ, ᱟᱨ ᱟᱹᱜᱩ ᱟᱠᱟᱫ᱾ ᱦᱩᱭ ᱫᱟᱲᱮᱭᱟᱜᱼᱟ ᱦᱤᱡᱩᱜ ᱠᱟᱱ ᱫᱤᱱ ᱯᱚᱞᱤᱴᱤᱠᱟᱞ ᱥᱚᱢᱤᱠᱚᱨᱚᱱ ᱵᱟᱭ ᱢᱮᱱᱚᱜᱚᱜᱼᱟ, ᱦᱩᱭ ᱫᱟᱲᱮᱭᱟᱜᱼᱟ ᱱᱚᱰᱮ ᱠᱷᱚᱱ ᱡᱮᱮᱢᱮᱢ ᱠᱷᱚᱱ ᱥᱟᱦᱟᱭᱮᱭᱟ ᱠᱚ, ᱡᱟᱦᱟᱸ ᱛᱤᱱᱟᱹᱜ ᱜᱮ ᱢᱮᱱᱟᱜ ᱠᱚᱣᱟ ᱠᱚᱝᱜᱨᱮᱥ ᱠᱚ, ᱱᱩᱠᱩ ᱠᱚ ᱥᱟᱦᱟ ᱠᱚᱣᱟ ᱟᱨ ᱠᱚ ᱪᱟᱵᱟ ᱠᱚᱣᱟ᱾ ᱟᱨ ᱵᱤᱡᱮᱯᱤᱭᱟᱜ ᱡᱟᱦᱟᱸ ᱥᱤᱴᱤᱝ ᱥᱤᱴ ᱠᱟᱱᱟ, ᱚᱸᱰᱮ ᱢᱟ ᱡᱮᱮᱢᱮᱢ ᱪᱮ ᱠᱚᱝᱜᱨᱮᱥ ᱦᱚᱸ ᱵᱟᱭ ᱫᱟᱲᱮᱭᱟᱜᱼᱟ, ᱪᱮᱫᱟᱜ ᱠᱤ ᱚᱱᱟ ᱡᱟᱭᱜᱟ ᱠᱚᱨᱮ ᱫᱚ ᱱᱟᱦᱟᱜ ᱟᱹᱰᱤ ᱢᱩᱥᱠᱤᱞ ᱜᱮᱭᱟ ᱫᱟᱲᱮ᱾ ᱱᱤᱥᱪᱤᱛ ᱜᱮ ᱠᱟᱱᱟ ᱡᱮᱮᱢᱮᱢ ᱠᱚᱱᱴᱨᱳᱞ ᱨᱮ ᱦᱤᱡᱩᱜᱼᱟ, ᱪᱮᱫᱟᱜ ᱠᱤ ᱵᱤᱡᱮᱯᱤ ᱚᱞᱨᱮᱰᱤ 40 ᱥᱤᱴ ᱜᱟᱱ ᱛᱟᱦᱮᱱ ᱠᱟᱱ ᱜᱮᱭᱟ ᱛᱟᱭ᱾ ᱮᱱᱠᱷᱟᱱ ᱩᱱᱤ ᱡᱟᱦᱟᱸ ᱞᱮᱠᱟᱛᱮ ᱛᱚᱲᱡᱳᱲ ᱠᱟᱛᱮ ᱯᱷᱤᱨ ᱥᱚᱨᱠᱟᱨ ᱨᱮ ᱟᱡ ᱢᱮᱛᱟᱭ ᱥᱟᱯᱳᱨᱴ ᱠᱟᱨᱚ, ᱱᱟᱦᱤ ᱛᱚ ᱦᱟᱢ ᱥᱚᱨᱠᱟᱨ ᱜᱤᱨᱟ ᱫᱮᱝᱜᱮ ᱭᱟ ᱦᱟᱢᱟᱨᱮ ᱥᱟᱛᱷ ᱥᱚᱨᱠᱟᱨ ᱢᱮ ᱨᱚᱦᱚ, ᱡᱟᱦᱟᱸ ᱞᱮᱠᱟ ᱠᱟᱛᱮ ᱜᱮ ᱦᱩᱭ ᱫᱟᱲᱮᱭᱟᱜᱼᱟ ᱢᱩᱠᱷᱭᱚᱢᱚᱱᱛᱨᱤ ᱯᱚᱫ ᱨᱮ ᱛᱟᱦᱮᱱᱟᱭ, ᱞᱮᱠᱤᱱ ᱠᱟᱨᱥᱟᱫᱤ ᱪᱟᱹᱞᱩ ᱟᱠᱟᱱᱟ ᱟᱠᱚ ᱯᱟᱥᱴᱟ ᱥᱮᱱ ᱠᱷᱚᱱ᱾ ᱡᱩᱫᱤ ᱧᱮᱞ ᱦᱩᱭᱩᱜ ᱠᱷᱟᱱ ᱫᱚ ᱢᱤᱫ ᱫᱤᱥᱟᱹ ᱠᱩᱨᱩᱢᱩᱴᱩ ᱟᱠᱚ ᱪᱮᱫ ᱞᱮᱠᱟ ᱦᱤᱥᱟᱹᱵ ᱛᱮ ᱟᱠᱚᱣᱟᱜ ᱨᱟᱡᱽᱱᱤᱛᱤ ᱨᱮᱱᱟᱜ ᱱᱚᱣᱟ ᱡᱟᱦᱟᱸ ᱠᱷᱮᱞ ᱠᱟᱱᱟ ᱟᱨ ᱱᱚᱣᱟ ᱤᱫᱤ ᱠᱟᱛᱮ ᱟᱠᱚ ᱠᱟᱹᱢᱤ ᱦᱚᱨᱟ ᱠᱚ ᱞᱮᱠᱷᱟ ᱡᱚᱠᱷᱟ ᱠᱚ ᱵᱟᱹᱭᱥᱟᱹᱣ ᱟᱠᱟ ᱢᱮᱱᱟᱜ ᱠᱚᱣᱟ᱾ ᱢᱮᱱᱠᱷᱟᱱ ᱢᱤᱫᱴᱮᱱ ᱵᱤᱭᱩᱨᱳᱠᱨᱮᱴᱥ ᱤᱧ ᱡᱚᱠᱷᱚᱱ ᱡᱚᱯᱲᱟᱜᱼᱟ, ᱩᱱ ᱡᱚᱠᱷᱚᱱ ᱵᱟᱨ ᱵᱟᱨᱤᱧ ᱞᱟᱹᱭᱮᱫᱼᱟ ᱫᱚ ᱵᱟᱝᱟ, ᱡᱟᱦᱟᱸᱭ ᱨᱮᱸᱜᱮᱡ ᱦᱚᱲ ᱢᱮᱱᱟᱜ ᱠᱚᱣᱟ ᱩᱱᱠᱩᱣᱟᱜ ᱦᱟᱞᱚᱛ ᱪᱤᱱᱛᱟᱹ ᱟᱭᱢᱟ ᱵᱩᱡᱷᱟᱹᱜᱼᱟ᱾ ᱢᱮᱱᱠᱷᱟᱱ ᱱᱚᱣᱟ ᱢᱟ ᱨᱟᱡᱽᱱᱤᱛᱤ ᱨᱮᱱᱟᱜ ᱜᱟᱯᱟᱞᱢᱟᱨᱟᱣ ᱦᱩᱭᱱᱟ᱾ ᱪᱮᱫ ᱪᱮᱫ ᱛᱤᱱᱟᱹᱜ ᱛᱤᱱᱟᱹᱜ ᱠᱟᱹᱢᱤ ᱵᱤᱭᱩᱨᱳᱠᱨᱮᱴᱥ ᱟᱜ ᱛᱟᱦᱮᱱᱟ, ᱪᱮᱫ ᱪᱮᱫ ᱱᱚᱣᱟ ᱞᱟᱹᱜᱤᱫ ᱛᱮ ᱥᱚᱞᱦᱮ ᱰᱟᱦᱟᱨ ᱦᱩᱭ ᱫᱟᱲᱮᱭᱟᱜᱼᱟ, ᱦᱚᱲ ᱠᱚᱣᱟᱜ ᱦᱟᱞᱚᱛ ᱛᱤᱱᱟᱹᱜ ᱵᱚᱫᱚᱞ ᱠᱚᱜᱼᱟ, ᱱᱚᱣᱟ ᱤᱫᱤ ᱠᱟᱛᱮ ᱠᱟᱹᱡ ᱱᱟᱦᱟᱜ ᱜᱟᱯᱟᱞᱢᱟᱨᱟᱣ ᱦᱩᱭᱩᱜᱼᱟ᱾ ᱦᱩᱰᱤᱧ ᱢᱟᱪᱷᱟ ᱡᱤᱨᱟᱹᱣ ᱞᱟᱹᱜᱤᱫ ᱤᱧ ᱛᱟᱦᱮᱱ ᱠᱟᱱᱟ᱾ ᱥᱩᱠᱩᱢᱟᱨ ᱜᱚᱢᱠᱮ ᱦᱚᱸ ᱥᱟᱶᱛᱮ ᱢᱮᱱᱟᱜ ᱟᱠᱟᱫᱮᱭᱟ, ᱢᱮᱱᱠᱷᱟᱱ ᱩᱱᱤ ᱥᱟᱞᱟᱜ ᱜᱟᱯᱟᱞᱢᱟᱨᱟᱣ ᱦᱩᱭᱩᱜᱼᱟ ᱦᱩᱰᱤᱧ ᱢᱟᱪᱷᱟ ᱡᱤᱨᱟᱹᱣ ᱛᱟᱭᱚᱢ᱾ ᱛᱚ ᱡᱚᱠᱷᱚᱱ ᱯᱩᱡᱟ ᱥᱤᱝᱜᱷᱚᱞ ᱢᱮᱱᱫᱚ ᱡᱷᱟᱲᱠᱷᱚᱸᱰ ᱨᱤᱱᱤᱡ ᱥᱤᱱᱤᱭᱚᱨ IAS ᱚᱫᱷᱤᱠᱟᱨᱤ, IAS ᱟᱹᱢᱟᱹᱞᱤᱭᱟᱹ ᱦᱟᱜ ᱠᱟᱛᱷᱟ ᱜᱟᱞᱢᱟᱨᱟᱣ ᱦᱩᱭᱩᱜ ᱠᱟᱱᱟ, ᱠᱟᱹᱡ ᱛᱟᱞᱟᱝ ᱩᱱᱤ ᱵᱟᱵᱚᱫ ᱛᱮ ᱵᱟᱲᱟᱭ ᱧᱚᱜᱟᱵᱚᱱ, ᱚᱠᱚᱭ ᱠᱟᱱᱟᱭ, ᱪᱮᱫ ᱞᱮᱠᱟ ᱦᱤᱥᱟᱹᱵ ᱛᱮ ᱟᱡᱟᱜ ᱡᱤᱭᱚᱱ ᱠᱟᱹᱦᱱᱤ ᱱᱤᱛᱚᱜ ᱫᱷᱟᱹᱵᱤᱡ ᱛᱮ ᱢᱮᱱᱟᱜᱼᱟ, ᱚᱱᱟ ᱵᱟᱵᱚᱫ ᱛᱮ ᱠᱟᱹᱡ ᱛᱟᱞᱟᱝ ᱵᱚᱱ ᱧᱮᱞ ᱧᱚᱜᱟ᱾ ᱡᱚᱛᱚ ᱠᱷᱚᱱ ᱯᱩᱭᱞᱩ ᱨᱮ ᱡᱟᱦᱟᱸ ᱡᱩᱫᱤ ᱵᱚᱱ ᱧᱮᱞ ᱠᱷᱟᱱ ᱫᱚ ᱯᱩᱡᱟ ᱥᱤᱝᱜᱷᱚᱞ ᱫᱚ 2000, ᱢᱮᱱᱫᱚ 2000 ᱵᱮᱪ ᱨᱤᱱᱤᱡ IAS ᱠᱟᱱᱟᱭ᱾ ᱡᱚᱛᱚ ᱠᱷᱚᱱ ᱯᱩᱭᱞᱩ ᱫᱚ ᱰᱮᱯᱩᱴᱤ ᱠᱚᱢᱤᱥᱚᱱᱟᱨ ᱠᱷᱩᱸᱴᱤ ᱨᱮ ᱡᱚᱛᱚ ᱠᱷᱚᱱ ᱯᱩᱭᱞᱩ ᱚᱸᱰᱮ ᱯᱳᱥᱴᱤᱝ ᱦᱩᱭ ᱞᱮᱱ ᱛᱟᱦᱮᱸᱫ᱾ ᱤᱱᱟᱹ ᱛᱟᱭᱚᱢ ᱚᱱᱟ ᱥᱟᱶᱛᱮ ᱢᱮᱱᱮᱡᱤᱝ ᱰᱤᱨᱮᱠᱴᱚᱨ ᱛᱟᱦᱮᱸ ᱠᱟᱱᱟ ᱡᱷᱟᱲᱠᱷᱚᱸᱰ ᱥᱴᱮᱴ ᱨᱤᱱᱤᱡ ᱢᱤᱱᱟᱨᱟᱞ ᱰᱮᱵᱷᱞᱚᱯᱢᱮᱱᱴ ᱠᱚᱨᱯᱳᱨᱮᱥᱚᱱ ᱞᱤᱢᱤᱴᱮᱰ ᱨᱤᱱᱤᱡ ᱦᱚᱸ᱾ ᱟᱨ ᱚᱱᱟ ᱨᱮᱱᱟᱜ ᱫᱟᱭᱵᱷᱟᱨ ᱦᱚᱸ ᱟᱡ ᱮ ᱦᱟᱛᱟᱣ ᱦᱩᱭ ᱠᱟᱜᱼᱟ᱾ ᱤᱱᱟᱹ ᱛᱟᱭᱚᱢ ᱛᱮ ᱟᱡ ᱡᱚᱵ ᱧᱮᱞ ᱠᱷᱟᱱ ᱫᱚ ᱱᱤᱭᱟᱹ ᱡᱟᱦᱟᱸ ᱨᱮᱰ ᱦᱩᱭ ᱞᱮᱱ ᱛᱟᱦᱮᱸᱫ, ᱚᱱᱟᱨᱮ ᱟᱡᱤᱡ CA ᱥᱩᱢᱚᱱ ᱠᱩᱢᱟᱨ ᱡᱟᱦᱟᱸᱭ ᱢᱮᱱᱟᱜ, ᱩᱱᱤ ᱴᱷᱮᱱ ᱠᱷᱚᱱ 17.79 ᱠᱳᱴᱤ ᱴᱟᱠᱟ, ᱢᱮᱱᱫᱚ 17 ᱠᱳᱴᱤ 79 ᱞᱚᱠᱷᱚ ᱴᱟᱠᱟ ᱟᱡ ᱴᱷᱮᱱ ᱠᱷᱚᱱ ᱠᱚ ᱧᱟᱢ ᱟᱠᱟᱫ ᱛᱟᱦᱮᱸᱫ, ᱡᱚᱵᱚᱛ ᱟᱠᱟᱫ ᱟᱭ᱾ ᱟᱨ ᱚᱱᱟ ᱥᱟᱶ ᱥᱟᱶᱛᱮ ᱞᱟᱹᱭ ᱠᱷᱟᱱ ᱵᱚᱱ, ᱱᱤᱛᱚᱜ ᱱᱚᱣᱟ ᱠᱚᱨᱮ ᱥᱟᱱᱟᱢ ᱞᱮᱠᱟᱱᱟᱜ ᱡᱟᱦᱟᱸ ᱜᱟᱯᱟᱞᱢᱟᱨᱟᱣ ᱦᱩᱭᱩᱜ ᱠᱟᱱᱟ, ᱱᱚᱣᱟ ᱢᱤᱫ ᱞᱮᱠᱟᱛᱮ ᱪᱤᱱᱛᱟᱹ ᱞᱟᱹᱠᱛᱤᱜ ᱠᱟᱱᱟ᱾ ᱪᱮᱫᱟᱜ ᱥᱮ ᱟᱡ ᱨᱤᱱ ᱦᱚᱲ, ᱟᱡ ᱨᱤᱱ ᱚᱲᱟᱜ ᱦᱚᱲ ᱠᱚ ᱥᱚᱯᱚᱦᱚᱫ ᱮ ᱮᱢᱟ ᱠᱚ ᱠᱟᱱ ᱛᱟᱦᱮᱸᱱ, ᱢᱮᱱᱮᱫ ᱛᱟᱦᱮᱸᱱ ᱠᱚ, ᱟᱨ ᱱᱚᱣᱟ ᱤᱫᱤ ᱠᱟᱛᱮ ᱢᱟᱨᱟᱝ ᱫᱳᱥ ᱛᱟᱦᱮᱸ ᱠᱟᱱᱟ, ᱢᱚᱱᱨᱮᱜᱟ ᱨᱮᱱᱟᱜ ᱠᱟᱹᱣᱰᱤ ᱤᱫᱤ ᱠᱟᱛᱮ ᱢᱟᱨᱟᱝ ᱫᱳᱥ ᱛᱟᱦᱮᱸ ᱠᱟᱱᱟ ᱟᱡ ᱪᱮᱛᱟᱱ ᱨᱮ, ᱟᱨ ᱚᱱᱟ ᱥᱟᱶ ᱥᱟᱶᱛᱮ ᱢᱟᱱᱤ ᱞᱚᱱᱰᱨᱤᱝ ᱨᱮᱱᱟᱜ ᱡᱟᱦᱟᱸ ᱠᱟᱛᱷᱟ ᱠᱚ ᱞᱟᱹᱭᱮᱜᱼᱟ, ᱵᱮᱟᱭᱤᱱ ᱞᱮᱠᱟᱛᱮ ᱠᱟᱹᱣᱰᱤ ᱟᱨ ᱨᱳᱡᱽᱜᱟᱨ ᱠᱷᱚᱱ ᱦᱚᱸ ᱡᱟᱹᱥᱛᱤ ᱠᱟᱹᱣᱰᱤ ᱢᱮᱱᱟᱜᱼᱟ ᱢᱮᱱᱛᱮ ᱟᱡ ᱪᱮᱛᱟᱱ ᱨᱮ ᱱᱟᱹᱞᱤᱥ ᱦᱩᱭ ᱞᱮᱱ ᱛᱟᱦᱮᱸᱱ᱾ ᱱᱚᱣᱟ ᱫᱚ ᱯᱷᱮᱵᱽᱨᱩᱣᱟᱨᱤ ᱨᱮᱱᱟᱜ ᱱᱟᱹᱞᱤᱥ ᱠᱟᱱᱟ᱾ ᱱᱚᱣᱟ ᱤᱫᱤ ᱠᱟᱛᱮ ᱤᱰᱤ ᱯᱟᱹᱣᱲᱤ ᱞᱟᱦᱟ ᱟᱠᱟᱭ᱾ ᱜᱟᱞᱢᱟᱨᱟᱣ ᱦᱩᱭᱩᱜ ᱠᱟᱱᱟ ᱡᱟᱹᱥᱛᱤ ᱫᱷᱟᱨᱟ ᱦᱟᱞᱚᱛ ᱵᱚᱱ ᱢᱮᱱᱟ, ᱡᱟᱦᱟᱸ ᱡᱟᱦᱟᱸ ᱴᱚᱴᱷᱟ ᱠᱚᱨᱮ ᱱᱚᱝᱠᱟᱱ ᱵᱤᱭᱩᱨᱳᱠᱨᱮᱴᱥ ᱠᱚ ᱛᱟᱦᱮᱱᱟ, ᱚᱸᱰᱮᱱᱟᱜ ᱦᱟᱞᱚᱛ ᱪᱮᱫ ᱦᱩᱭᱩᱜᱼᱟ᱾ ᱥᱩᱠᱩᱢᱟᱨ ᱜᱚᱢᱠᱮ ᱦᱚᱸ ᱤᱧ ᱥᱟᱞᱟᱜ ᱛᱮ ᱢᱮᱱᱟᱜ ᱟᱠᱟᱫᱮᱭᱟ ᱟᱨ ᱩᱱᱤ ᱥᱟᱞᱟᱜ ᱱᱚᱣᱟ ᱤᱫᱤ ᱠᱟᱛᱮ ᱜᱟᱞᱢᱟᱨᱟᱣ ᱦᱩᱭᱩᱜᱼᱟ᱾ ᱦᱟᱞᱚᱛ ᱪᱮᱫ ᱪᱤᱠᱟᱹᱜᱼᱟ ᱡᱟᱦᱟᱸ ᱠᱚᱨᱮ ᱱᱚᱜᱼᱚᱭ ᱱᱚᱝᱠᱟᱱ ᱵᱤᱭᱩᱨᱳᱠᱨᱮᱴᱥ ᱠᱚ ᱛᱟᱦᱮᱱᱟ, ᱱᱚᱝᱠᱟᱱ ᱢᱟᱨᱟᱝ ᱟᱹᱢᱟᱹᱞᱤᱭᱟᱹ ᱠᱚ ᱛᱟᱦᱮᱱᱟ, ᱚᱱᱟ ᱡᱟᱭᱜᱟ ᱨᱮᱱᱟᱜ ᱩᱛᱱᱟᱹᱣ ᱢᱟ ᱮᱠᱟᱞ ᱵᱟᱝ ᱦᱩᱭᱩᱜᱼᱟ, ᱢᱮᱱᱠᱷᱟᱱ ᱟᱠᱚᱣᱟᱜ ᱡᱚᱢ ᱫᱟᱠᱟ ᱨᱮᱡ ᱞᱮᱠᱟᱱᱟᱜ ᱠᱟᱛᱷᱟ ᱠᱟᱱᱟ᱾ ᱥᱩᱠᱩᱢᱟᱨ ᱜᱚᱢᱠᱮ᱾ ᱮᱠᱫᱚᱢ ᱟᱹᱰᱤ ᱥᱟᱹᱨᱤ ᱠᱟᱛᱷᱟ ᱠᱟᱱᱟ᱾ ᱟᱨ ᱱᱚᱝᱠᱟᱱ ᱵᱤᱭᱩᱨᱳᱠᱨᱮᱥᱤ ᱠᱚ ᱛᱟᱦᱮᱱᱟ, ᱮᱱᱠᱷᱟᱱ ᱫᱚ ᱟᱹᱰᱤ ᱢᱩᱥᱠᱤᱞ ᱜᱮᱭᱟ᱾ ᱪᱮᱫᱟᱜ ᱠᱤ ᱡᱷᱟᱲᱠᱷᱚᱸᱰ ᱨᱮ ᱠᱟᱹᱡ ᱪᱩᱞᱩᱝ ᱟᱹᱰᱤ ᱦᱚᱲ ᱫᱚ ᱟᱹᱲᱤᱥ ᱠᱚ ᱵᱩᱡᱷᱟᱹᱣᱟ, ᱡᱟᱦᱟᱸ ᱛᱤᱱᱟᱹᱜ ᱜᱮ ᱱᱟᱜ ᱚᱱᱠᱟᱱ ᱢᱟᱨᱟᱝ ᱯᱚᱫᱽ ᱨᱮ ᱢᱮᱱᱟᱜ ᱠᱚᱣᱟ᱾ ᱵᱟᱠᱷᱟᱱ ᱛᱮᱦᱮᱧ ᱡᱷᱟᱲᱠᱷᱚᱸᱰ ᱫᱚ ᱢᱟᱱᱮ ᱴᱨᱟᱭᱵᱟᱞ ᱵᱮᱞᱴ ᱨᱮᱱᱟᱜ ᱡᱮᱛᱮ ᱠᱷᱚᱱ ᱢᱟᱨᱟᱝ ᱥᱴᱮᱴᱥ ᱠᱟᱱᱟ᱾ ᱟᱨ ᱱᱚᱣᱟ ᱥᱴᱮᱴᱥ ᱨᱮ ᱴᱨᱟᱭᱵᱟᱞ ᱠᱚ ᱩᱛᱱᱟᱹᱣ ᱞᱟᱹᱜᱤᱫ ᱛᱮ ᱟᱹᱰᱤ ᱰᱷᱮᱨ ᱠᱳᱢᱯᱟᱱᱤ ᱪᱮ ᱟᱹᱰᱤ ᱰᱷᱮᱨ ᱤᱭᱟᱹ ᱫᱚ ᱵᱟᱭ ᱵᱮᱱᱟᱣ ᱟᱠᱟᱱᱟ ᱴᱨᱟᱭᱵᱟᱞ ᱠᱚᱣᱟᱜ᱾ ᱛᱚ ᱢᱮᱱᱠᱷᱟᱱ ᱜᱚᱨᱢᱮᱱᱴ, ᱥᱮᱱᱴᱨᱟᱞ ᱜᱚᱨᱢᱮᱱᱴ SC ST ᱦᱟᱵ ᱠᱮ ᱛᱟᱦᱟᱛ ᱟᱹᱰᱤ ᱜᱟᱱ ᱚᱱᱠᱟᱱᱟᱜ ᱮ ᱠᱟᱹᱢᱤᱭᱮᱫᱼᱟ, ᱡᱟᱦᱟᱸᱛᱮ ᱩᱱᱠᱩ ᱵᱷᱮᱱᱰᱟᱨ ᱮ ᱵᱮᱱᱟᱣᱮᱫ ᱠᱚᱣᱟ, ᱩᱱᱠᱩ ᱨᱮᱡᱤᱥᱴᱨᱮᱥᱚᱱ ᱮᱫ ᱠᱚᱣᱟ᱾ ᱞᱮᱠᱤᱱ ᱠᱷᱟᱱᱟᱱ ᱢᱟᱢᱞᱮ ᱨᱮ ᱡᱩᱫᱤ ᱵᱚᱱ ᱧᱮᱞᱟ, ᱮᱱᱠᱷᱟᱱ 0% ᱜᱮ ᱱᱟᱦᱟᱜ ᱚᱱᱠᱟᱱ ᱡᱟᱹᱨᱩᱨᱟᱛᱢᱚᱱᱫ ᱵᱷᱮᱱᱰᱟᱨ ᱪᱮ ᱡᱟᱹᱨᱩᱨᱟᱛᱢᱚᱱᱫ ᱠᱚ ᱞᱤᱡ ᱠᱚ ᱧᱟᱢ ᱟᱠᱟᱫ᱾ ᱱᱚᱣᱟ ᱡᱟᱦᱟᱸ ᱛᱤᱱᱟᱹᱜ ᱜᱮ ᱴᱮᱱᱰᱟᱨ ᱯᱟᱥ ᱟᱠᱟᱱᱟ, ᱱᱤᱛᱚᱜ ᱦᱟᱹᱵᱤᱡ ᱡᱟᱦᱟᱸ ᱟᱵᱮᱫ ᱛᱮᱦᱚᱸ ᱪᱟᱞᱟᱜ ᱠᱟᱱᱟ, ᱟᱹᱰᱤᱜᱟᱱ ᱟᱞᱮ ᱯᱩᱨᱵᱤ ᱥᱤᱝᱵᱷᱩᱢ ᱨᱮ ᱠᱷᱟᱱᱟᱱ, ᱟᱹᱰᱤᱜᱟᱱ ᱯᱚᱪᱷᱤᱢ ᱥᱤᱝᱵᱷᱩᱢ ᱨᱮᱦᱚᱸ ᱠᱷᱟᱱᱟᱱ ᱟᱵᱮᱫ ᱛᱮ ᱪᱟᱞᱟᱜ ᱠᱟᱱᱟ᱾ ᱱᱚᱣᱟ ᱨᱮ ᱚᱱᱠᱟᱱ ᱦᱚᱲ ᱫᱚ ᱵᱟᱠᱚ ᱧᱟᱢ ᱟᱠᱟᱫ ᱞᱤᱡ, ᱡᱟᱦᱟᱸᱭ ᱠᱚ ᱡᱮ ᱨᱩᱨᱟᱞ ᱡᱮ ᱴᱨᱟᱭᱵᱟᱞ ᱟᱜ ᱰᱮᱵᱷᱞᱚᱯᱢᱮᱱᱴ ᱤᱫᱤ ᱞᱟᱹᱜᱤᱫ ᱛᱮ ᱱᱚᱣᱟ ᱥᱚᱨᱠᱟᱨ ᱦᱚᱸᱭ ᱢᱮᱱ ᱞᱮᱫᱟ ᱠᱤ ᱤᱧ ᱚᱱᱠᱟᱱ ᱠᱚᱧ ᱮᱢᱟ ᱠᱚᱣᱟ, 75% ᱚᱱᱠᱟᱱ ᱠᱚ ᱞᱤᱡ ᱤᱧ ᱮᱢᱟ ᱠᱚᱣᱟ, ᱡᱟᱦᱟᱸᱭ ᱠᱚ ᱢᱟᱱᱮ ᱴᱨᱟᱭᱵᱟᱞ ᱵᱮᱞᱴ ᱠᱷᱚᱱ ᱢᱮᱱᱟᱜ ᱠᱚᱣᱟ, ᱮᱥᱥᱤ ᱮᱥᱴᱤ ᱦᱟᱵ ᱠᱷᱚᱱ ᱜᱚᱨᱢᱮᱱᱴ ᱟᱜ ᱡᱟᱦᱟᱸᱭ ᱠᱚ ᱨᱮᱡᱤᱥᱴᱨᱮᱥᱚᱱ ᱟᱠᱟᱫ ᱠᱚ, ᱚᱱᱠᱟᱱ ᱠᱚᱧ ᱮᱢᱟ ᱠᱚᱣᱟ᱾ ᱟᱫᱚ ᱚᱱᱟ ᱠᱚ ᱱᱤᱛᱚᱜ ᱦᱟᱹᱵᱤᱡ ᱵᱟᱭ ᱦᱩᱭ ᱟᱠᱟᱱᱟ᱾ ᱟᱨ ᱡᱟᱦᱟᱸ ᱛᱤᱱᱟᱹᱜ ᱜᱮ ᱞᱤᱡ ᱠᱚ ᱧᱟᱢ ᱞᱮᱫᱟ ᱠᱷᱟᱱᱟᱱ ᱤᱫᱤ ᱠᱟᱛᱮ, ᱡᱮᱛᱮ ᱢᱟᱨᱟᱝ ᱢᱟᱨᱟᱝ ᱯᱚᱞᱤᱴᱤᱥᱤᱭᱟᱱᱥ, ᱢᱟᱨᱟᱝ ᱢᱟᱨᱟᱝ ᱡᱷᱟᱲᱠᱷᱚᱸᱰ ᱨᱤᱱ ᱡᱟᱦᱟᱸᱭ ᱵᱤᱡᱮᱯᱤ ᱭᱟ ᱠᱚᱝᱜᱨᱮᱥ ᱭᱟ ᱡᱮᱮᱢᱮᱢ ᱥᱟᱯᱳᱨᱴᱮᱰ ᱡᱟᱦᱟᱸᱭ ᱵᱤᱞᱰᱟᱨᱥ ᱠᱚ ᱢᱮᱱᱟᱜ ᱠᱚᱣᱟ, ᱱᱩᱠᱩ ᱠᱚᱜᱮ ᱠᱚ ᱧᱟᱢ ᱞᱮᱫᱟ᱾ ᱱᱚᱣᱟ ᱨᱮ ᱟᱭᱮᱮᱥ ᱠᱚ ᱩᱭᱦᱟᱹᱨ ᱫᱚᱨᱠᱟᱨᱚᱜ ᱠᱟᱱᱟ᱾ ᱠᱤᱪᱷᱩ ᱜᱟᱱᱤᱧ ᱢᱮᱱᱟ, ᱱᱤᱛᱚᱜ ᱡᱟᱦᱟᱸᱭ ᱯᱚᱪᱷᱤᱢ ᱥᱤᱝᱵᱷᱩᱢ ᱨᱤᱱᱤᱡ ᱡᱟᱦᱟᱸ ᱞᱮᱠᱟ ᱟᱭᱮᱮᱥ ᱢᱮᱱᱟᱭᱟ, ᱟᱹᱰᱤ ᱱᱟᱯᱟᱭ ᱵᱮᱥ ᱟᱭᱮᱮᱥ ᱢᱮᱱᱟᱜ ᱠᱤᱱᱟ᱾ ᱟᱨ ᱱᱚᱝᱠᱟ ᱜᱮ ᱠᱤᱪᱷᱩ ᱠᱤᱪᱷᱩ ᱡᱟᱭᱜᱟ ᱨᱮ ᱡᱟᱦᱟᱸᱭ ᱟᱭᱮᱮᱥ ᱢᱮᱱᱟᱜ ᱠᱚ, ᱱᱩᱠᱩ ᱴᱨᱟᱭᱵᱟᱞ ᱵᱮᱞᱴ ᱨᱮᱠᱚ ᱠᱟᱹᱢᱤ ᱠᱟᱱᱟ, ᱟᱹᱰᱤ ᱪᱮᱦᱨᱟ ᱢᱟᱱᱮ ᱜᱨᱟᱣᱩᱱᱰ ᱨᱮᱠᱚ ᱫᱟᱬᱟᱱ ᱠᱟᱱᱟ᱾ ᱱᱤᱛᱚᱜ ᱵᱚᱱ ᱧᱮᱞᱟ ᱡᱟᱦᱟᱸ ᱱᱟᱠᱥᱟᱞᱤ ᱣᱟᱞᱟ ᱡᱟᱦᱟᱸ ᱛᱤᱱᱟᱹᱝ ᱜᱷᱚᱴᱱᱟ ᱛᱟᱦᱮᱸᱜᱼᱟ, ᱱᱚᱣᱟ ᱡᱩᱫᱤ ᱟᱭᱮᱮᱥ ᱠᱚ ᱡᱩᱫᱤ ᱥᱟᱹᱦᱤ ᱠᱚ ᱛᱟᱦᱮᱱᱟ, ᱟᱭᱯᱤᱮᱥ ᱠᱚ ᱡᱩᱫᱤ ᱥᱟᱹᱦᱤ ᱠᱚ ᱛᱟᱦᱮᱱᱟ, ᱮᱱᱠᱷᱟᱱ ᱜᱮ ᱡᱮᱛᱮᱱᱟᱜ ᱡᱤᱱᱤᱥ ᱨᱮ ᱨᱳᱠᱛᱷᱟᱢ ᱦᱩᱭ ᱫᱟᱲᱮᱭᱟᱜᱼᱟ᱾ ᱟᱨ ᱚᱱᱟ ᱜᱨᱟᱣᱩᱱᱰ ᱨᱮᱠᱚ ᱠᱟᱹᱢᱤᱭᱟ᱾ ᱱᱤᱛᱚᱜ ᱡᱟᱦᱟᱸ ᱞᱮᱠᱟ ᱯᱩᱨᱵᱤ ᱥᱤᱝᱵᱷᱩᱢ ᱨᱮ ᱟᱹᱰᱤ ᱜᱟᱱ ᱜᱷᱚᱲᱟ ᱵᱟᱸᱫᱟ ᱠᱚ ᱮᱨᱤᱭᱟ ᱠᱚ ᱛᱟᱦᱮᱸᱜᱼᱟ, ᱱᱟᱠᱥᱟᱞᱤ ᱵᱮᱞᱴ ᱛᱟᱦᱮᱸᱜᱼᱟ, ᱟᱹᱰᱤ ᱜᱟᱱ ᱠᱚᱲᱟ, ᱟᱹᱫᱤᱵᱟᱹᱥᱤ ᱠᱚᱲᱟ ᱠᱚ ᱱᱟᱠᱥᱟᱞᱤ ᱠᱚ ᱵᱮᱱᱟᱜ ᱠᱟᱱ ᱛᱟᱦᱮᱸᱫ, ᱢᱟᱱᱮ ᱚᱫᱷᱤᱠᱟᱨ ᱵᱟᱝ ᱵᱟᱲᱟᱭ ᱛᱮ, ᱥᱤᱠᱪᱷᱟ ᱵᱮᱵᱚᱥᱛᱷᱟ ᱵᱟᱝ ᱠᱟᱨᱚᱱ ᱛᱮ᱾ ᱟᱫᱚ ᱠᱤᱪᱷᱩ ᱜᱟᱱ ᱠᱟᱹᱢᱤ ᱦᱩᱭ ᱟᱠᱟᱱᱟ, ᱡᱟᱦᱟᱸ ᱠᱚᱨᱮ ᱵᱮᱥ ᱵᱮᱥ ᱟᱭᱮᱮᱥ ᱠᱚ ᱢᱮᱱᱟᱜ ᱠᱚᱣᱟ᱾ ᱟᱨ ᱱᱤᱛᱚᱜ ᱦᱚᱸ ᱡᱟᱦᱟᱸᱭ ᱯᱩᱨᱵᱤ ᱥᱤᱝᱵᱷᱩᱢ ᱨᱮᱱᱟᱜ ᱟᱭᱮᱮᱥ ᱢᱮᱱᱟᱭᱟ, ᱱᱩᱭ ᱵᱷᱟᱹᱜᱤ ᱟᱭᱮᱮᱥ ᱠᱟᱱᱟᱭ, ᱜᱨᱟᱣᱩᱱᱰ ᱨᱮ ᱪᱟᱞᱟᱜ ᱟᱭ᱾ ᱚᱱᱠᱟ ᱜᱮ ᱯᱚᱪᱷᱤᱢ ᱥᱤᱝᱵᱷᱩᱢ ᱨᱤᱱᱤᱡ ᱟᱭᱮᱮᱥ ᱢᱮᱱᱟᱭ, ᱩᱱᱤ ᱦᱚᱸ ᱟᱹᱰᱤ ᱵᱷᱟᱹᱜᱤ ᱟᱭᱮᱮᱥ ᱠᱟᱱᱟᱭ, ᱜᱨᱟᱣᱩᱱᱰ ᱨᱮᱠᱤᱱ ᱪᱟᱞᱟᱜᱼᱟ᱾ ᱟᱨ ᱡᱟᱦᱟᱸ ᱡᱟᱦᱟᱸ ᱨᱮᱜᱮ ᱟᱭᱮᱮᱥ ᱠᱚ ᱱᱟᱯᱟᱭ ᱢᱮᱱᱟᱜ ᱠᱚᱣᱟ, ᱚᱱᱟ ᱡᱟᱭᱜᱟ ᱨᱮᱫᱚ ᱠᱟᱹᱡ ᱰᱮᱵᱷᱞᱚᱯᱢᱮᱱᱴ ᱢᱮᱱᱟᱜᱼᱟ, ᱟᱨ ᱚᱱᱟ ᱡᱟᱭᱜᱟ ᱨᱮ ᱥᱟᱱᱛᱤ ᱦᱚᱸ ᱠᱤᱪᱷᱩ ᱢᱮᱱᱟᱜᱼᱟ, ᱟᱨ ᱯᱨᱚᱴᱮᱠᱥᱚᱱ ᱦᱚᱸ ᱚᱱᱟ ᱡᱟᱭᱜᱟ ᱨᱮ ᱠᱟᱹᱡ ᱢᱟᱱᱮ ᱚᱫᱷᱤᱠᱟᱨ ᱠᱚᱠᱚ ᱵᱟᱰᱟᱭ ᱠᱟᱱᱟ, ᱩᱱᱠᱩ ᱥᱟᱶ ᱜᱟᱞᱢᱟᱨᱟᱜ ᱠᱟᱱᱟ᱾ ᱞᱮᱠᱤᱱ ᱡᱟᱦᱟᱸ ᱨᱮ ᱟᱭᱮᱮᱥ ᱠᱚ ᱡᱩᱫᱤ ᱠᱚ ᱫᱚ ᱱᱚᱢᱵᱚᱨ ᱠᱚ ᱠᱟᱹᱢᱤ ᱠᱮᱜᱼᱟ ᱭᱟ ᱯᱚᱞᱤᱴᱤᱥᱤᱭᱟᱱ ᱥᱟᱶ ᱢᱤᱞᱤ ᱵᱷᱟᱜᱚᱛ ᱠᱮᱜᱼᱟ ᱠᱚ, ᱮᱱᱠᱷᱟᱱ ᱫᱚ ᱚᱱᱟ ᱮᱨᱤᱭᱟ ᱨᱮᱫᱚ ᱴᱨᱟᱭᱵᱟᱞ ᱠᱚ ᱦᱩᱭᱩᱜ ᱭᱟ ᱱᱚᱱ ᱴᱨᱟᱭᱵᱟᱞ ᱠᱚ ᱦᱩᱭᱩᱜᱼᱟ, ᱦᱟᱸ, ᱡᱟᱦᱟᱸᱭ ᱩᱪ ᱣᱚᱨᱜᱽ ᱠᱟᱱᱟ ᱠᱚ, ᱡᱟᱦᱟᱸᱭ ᱯᱩᱭᱥᱟᱹ ᱴᱟᱠᱟ ᱟᱱ ᱦᱚᱲ ᱠᱟᱱᱟ ᱠᱚ, ᱡᱟᱦᱟᱸᱭ ᱠᱟᱹᱣᱰᱤ ᱢᱩᱨᱟᱹᱭ ᱛᱮ ᱠᱮᱴᱮᱡ ᱫᱟᱲᱮ ᱢᱮᱱᱟᱜ ᱠᱚᱣᱟ, ᱩᱱᱠᱩᱣᱟᱜ ᱢᱟ ᱱᱩᱠᱥᱟᱱ ᱵᱟᱝ ᱦᱩᱭᱩᱜᱼᱟ᱾ ᱡᱟᱦᱟᱸᱭ ᱠᱚ ᱥᱚᱨᱠᱟᱨ ᱵᱷᱚᱨᱥᱟ ᱢᱮᱱᱟᱜ ᱠᱚᱣᱟ, ᱡᱤᱵᱚᱱ ᱭᱟᱯᱚᱱᱮᱜᱼᱟ ᱠᱚ, ᱭᱟ ᱥᱚᱨᱠᱟᱨ ᱨᱮ ᱟᱹᱰᱤ ᱰᱷᱮᱨ ᱟᱸᱥ ᱢᱮᱱᱟᱜᱼᱟ, ᱩᱱᱠᱩ ᱦᱚᱲ ᱠᱚᱫᱚ ᱱᱤᱥᱪᱤᱛ ᱜᱮ ᱠᱟᱱᱟ ᱟᱹᱰᱤ ᱫᱩᱠᱷᱟᱹᱞᱤ ᱚᱵᱚᱥᱛᱷᱟ ᱨᱮᱠᱚ ᱦᱤᱡᱩᱜᱼᱟ, ᱟᱹᱰᱤ ᱫᱩᱠ ᱠᱚ ᱧᱟᱢᱟ᱾ ᱱᱚᱣᱟ ᱫᱚ ᱚᱱᱟ ᱠᱟᱨᱚᱱ ᱛᱮᱜᱮ ᱛᱮᱦᱮᱧ ᱧᱮᱞ ᱵᱤᱱ ᱠᱷᱩᱸᱴᱤ ᱦᱩᱭᱩᱜ, ᱤᱥᱠᱮ ᱵᱟᱫ ᱯᱟᱠᱩᱲ ᱦᱩᱭᱩᱜ, ᱪᱮ ᱱᱚᱣᱟ ᱪᱷᱮᱛᱨᱚ ᱠᱚᱨᱮ ᱡᱟᱦᱟᱸ ᱛᱤᱱᱟᱹᱜ ᱟᱭᱮᱮᱥ ᱠᱚᱠᱚ ᱵᱮᱱᱟᱣ ᱟᱠᱟᱱᱟ, ᱟᱹᱵᱤᱱ IAS ᱛᱟᱦᱮᱸ ᱛᱩᱞᱩᱡ, ᱢᱤᱫᱴᱤᱡ ᱰᱤᱥᱴᱨᱤᱠᱴ ᱞᱮᱵᱮᱞ ᱨᱮ ᱰᱤᱥᱴᱨᱤᱠᱴ ᱮᱰᱢᱤᱱᱤᱥᱴᱨᱮᱥᱚᱱ ᱛᱟᱦᱮᱸ ᱛᱩᱞᱩᱡ ᱟᱜᱟᱨ 15%, 20% ᱜᱮ ᱴᱨᱟᱭᱵᱟᱞ ᱠᱚᱣᱟᱜ ᱮᱡᱩᱠᱮᱥᱚᱱ ᱨᱮᱴ ᱢᱮᱱᱟᱜᱼᱟ, ᱮᱱᱠᱷᱟᱱ ᱟᱹᱰᱤ ᱵᱩᱨᱟ ᱥᱛᱷᱤᱛᱤ ᱠᱟᱱᱟ᱾ ᱡᱚᱵᱠᱤ ᱱᱚᱣᱟ ᱠᱚ ᱢᱟᱭᱱᱤᱝ ᱠᱚᱨᱮ ᱫᱚ ᱪᱤᱠᱟ ᱠᱚ ᱪᱟᱞᱟᱣ ᱫᱟᱲᱮᱭᱟᱜᱼᱟ? ᱡᱩᱫᱤ ᱮᱡᱩᱠᱮᱥᱚᱱ ᱨᱮᱴ ᱜᱮ 10%, 20% ᱴᱨᱟᱭᱵᱟᱞᱟᱜ ᱢᱮᱱᱟᱜᱼᱟ, ᱮᱱᱠᱷᱟᱱ ᱩᱱᱤ ᱫᱚ ᱢᱟᱭᱱᱤᱝ ᱨᱮ ᱪᱤᱠᱟᱭ ᱪᱟᱞᱟᱣ ᱫᱟᱲᱮᱭᱟᱜᱼᱟ? ᱢᱟᱭᱱᱤᱝ ᱨᱮᱢᱟ ᱟᱹᱰᱤ ᱜᱟᱱ ᱰᱚᱠᱩᱢᱮᱱᱴᱮᱥᱚᱱ ᱦᱩᱭᱩᱜᱼᱟ, ᱮᱱᱠᱷᱟᱱ ᱚᱱᱟ ᱠᱟᱜᱚᱡᱽ ᱠᱚᱢᱟ ᱪᱮᱫ ᱦᱚᱸ ᱵᱟᱭ ᱢᱮᱱ ᱫᱟᱲᱮᱭᱟᱜᱼᱟ᱾ ᱮᱱᱠᱷᱟᱱ ᱟᱹᱰᱤ ᱜᱟᱱ ᱴᱨᱟᱭᱵᱟᱞᱥ ᱠᱚᱫᱚ ᱪᱤᱠᱟᱹᱜ ᱠᱟᱱᱟ, ᱡᱷᱟᱲᱠᱷᱚᱸᱰ ᱯᱨᱚᱫᱮᱥ ᱠᱟᱱ ᱨᱮᱦᱚᱸ, ᱱᱚᱰᱮ ᱫᱚ ᱪᱤᱠᱟᱹᱜ ᱠᱟᱱᱟ, ᱡᱮᱛᱮ ᱞᱮᱵᱟᱨ ᱣᱟᱨᱠ ᱨᱮᱜᱮ ᱠᱚ ᱠᱷᱟᱴᱟᱜ ᱠᱟᱱᱟ, ᱚᱠᱚᱭ ᱦᱚᱸ ᱵᱤᱡᱽᱱᱮᱥᱢᱮᱱᱥ ᱫᱚ ᱵᱟᱠᱚ ᱵᱮᱱᱟᱣ ᱫᱟᱲᱮᱭᱟᱜ ᱠᱟᱱᱟ᱾ ᱪᱮᱫᱟᱜ ᱠᱤ IAS ᱠᱚᱣᱟᱜ ᱥᱟᱯᱳᱨᱴ ᱵᱟᱹᱱᱩᱜ ᱟᱹᱱᱤᱡ, ᱜᱚᱨᱢᱮᱱᱴᱟᱜ ᱥᱟᱯᱳᱨᱴ ᱵᱟᱹᱱᱩᱜ ᱟᱹᱱᱤᱡ, ᱟᱨ ᱜᱚᱨᱢᱮᱱᱴ ᱦᱟᱢᱮᱥᱟ ᱜᱮ ᱪᱟᱦᱟᱣ ᱟᱠᱟᱫ ᱱᱚᱰᱮ ᱯᱚᱞᱤᱴᱤᱥᱤᱭᱟᱱ ᱠᱚ ᱥᱟᱯᱳᱨᱴᱮᱰ ᱡᱟᱦᱟᱸᱭ ᱦᱚᱲ ᱠᱚ ᱛᱟᱦᱮᱱᱟ, ᱩᱱᱠᱩ ᱠᱚᱜᱮ ᱱᱚᱰᱮᱱᱟᱜ ᱞᱤᱡ ᱠᱚ ᱧᱟᱢᱟ, ᱩᱱᱠᱩ ᱠᱚᱜᱮ᱾ ᱮᱱᱠᱷᱟᱱ ᱚᱱᱟ ᱟᱹᱰᱤ ᱵᱩᱨᱟ ᱦᱟᱞ ᱢᱮᱱᱟᱜᱼᱟ᱾ ᱮᱠᱟᱞ, ᱟᱨ ᱡᱩᱫᱤ ᱱᱚᱝᱠᱟ ᱜᱮ ᱢᱤᱫ ᱞᱮᱠᱟᱛᱮ ᱟᱢᱮᱢ ᱢᱮᱱ ᱥᱚᱫᱚᱨᱮᱫ, ᱱᱚᱣᱟ ᱫᱚ ᱵᱟᱲᱟᱭ ᱛᱩᱞᱩᱡ ᱛᱮᱦᱚᱸ ᱦᱚᱲ ᱠᱚ ᱪᱮᱛᱟᱱ ᱨᱮ ᱯᱟᱞᱮ ᱡᱟᱹᱥᱛᱤ ᱱᱚᱡᱚᱨ ᱵᱟᱠᱚ ᱮᱢᱮᱜᱼᱟ᱾ ᱡᱟᱦᱟᱸ ᱠᱷᱚᱱ ᱧᱟᱢᱚᱜ ᱠᱟᱱᱟ, ᱱᱤᱛᱚᱜ ᱵᱚᱱ ᱢᱮᱱᱟ ᱢᱟᱭᱱᱤᱝ ᱞᱟᱹᱜᱤᱫ ᱛᱮ ᱡᱩᱫᱤ ᱵᱚᱱ ᱧᱮᱞ ᱠᱷᱟᱱ ᱫᱚ, ᱤᱱᱟᱹ ᱠᱷᱟᱱ ᱫᱚ ᱱᱩᱠᱩ ᱡᱟᱹᱥᱛᱤ ᱚᱞ ᱯᱟᱲᱦᱟᱣ ᱟᱞᱚ ᱠᱚ ᱯᱟᱲᱦᱟᱜ ᱢᱟ, ᱢᱟᱭᱱᱤᱝ ᱪᱮᱛᱟᱱ ᱨᱮ ᱡᱟᱹᱥᱛᱤ ᱠᱟᱛᱮ ᱱᱚᱡᱚᱨ ᱠᱚ ᱮᱢᱟᱫᱼᱟ᱾ ᱚᱞ ᱯᱟᱲᱦᱟᱣ ᱪᱮᱛᱟᱱ ᱨᱮᱫᱚ ᱵᱟᱝᱟ, ᱟᱠᱚᱣᱟᱜ ᱵᱩᱱᱤᱭᱟᱹᱫᱤ ᱥᱩᱵᱤᱫᱷᱟ ᱡᱟᱦᱟᱸ ᱢᱮᱱᱟᱜᱼᱟ, ᱚᱱᱟ ᱤᱫᱤ ᱠᱟᱛᱮ ᱦᱚᱸ ᱡᱟᱹᱥᱛᱤ ᱱᱚᱡᱚᱨ ᱵᱟᱠᱚ ᱫᱚᱦᱚᱭᱮᱫᱼᱟ᱾ ᱚᱞ ᱯᱟᱲᱦᱟᱣ ᱢᱤᱫᱴᱟᱝ ᱟᱹᱰᱤ ᱞᱟᱹᱠᱛᱤ ᱛᱟᱦᱮᱸ ᱠᱟᱱᱟ, ᱚᱱᱟ ᱪᱮᱛᱟᱱ ᱨᱮᱦᱚᱸ ᱱᱚᱡᱚᱨ ᱵᱟᱝ ᱫᱚᱦᱚᱜ ᱠᱟᱱᱟ᱾ ᱟᱹᱰᱤ ᱜᱟᱱ ᱞᱟᱹᱠᱛᱤᱭᱟᱱ ᱠᱟᱛᱷᱟᱢ ᱞᱟᱹᱭ ᱠᱮᱜᱼᱟ᱾ ᱢᱮᱱᱫᱚ ᱱᱚᱣᱟ ᱤᱫᱤ ᱠᱟᱛᱮ ᱮᱠᱟᱞ ᱜᱮ ᱜᱟᱯᱟᱞᱢᱟᱨᱟᱣ ᱢᱟ ᱦᱩᱭᱮᱱ ᱜᱮᱭᱟ, ᱟᱨ ᱱᱚᱣᱟ ᱠᱚ ᱪᱮᱫ ᱞᱮᱠᱟᱨᱮ ᱮᱯᱷᱮᱠᱴᱟᱭ, ᱢᱤᱫᱴᱟᱝ ᱡᱩᱫᱤ ᱵᱤᱭᱩᱨᱳᱠᱨᱮᱴ ᱡᱩᱫᱤ ᱱᱚᱝᱠᱟᱱᱤᱡ ᱮ ᱛᱟᱦᱮᱱᱟ, ᱤᱱᱟᱹᱠᱷᱟᱱ ᱪᱮᱫ ᱪᱤᱠᱟᱹᱜᱼᱟ? ᱢᱤᱫ ᱦᱚᱲ ᱡᱩᱫᱤ ᱚᱱᱠᱟᱱᱤᱡ ᱜᱮ ᱦᱚᱲ ᱠᱚ ᱞᱟᱹᱜᱤᱫ ᱵᱟᱭ ᱩᱭᱦᱟᱹᱨ ᱞᱮᱱᱠᱷᱟᱱ ᱪᱮᱫ ᱪᱤᱠᱟᱹᱜᱼᱟ? ᱱᱚᱣᱟ ᱠᱟᱛᱷᱟ ᱠᱚ ᱟᱢᱮᱢ ᱞᱟᱹᱭ ᱥᱚᱫᱚᱨ ᱠᱮᱜᱼᱟ᱾ ᱚᱠᱛᱚ ᱱᱤᱱᱟᱹᱜ ᱜᱮᱭᱟ ᱛᱮᱦᱮᱧᱟᱜ ᱫᱚᱨᱵᱟᱨ ᱨᱮ, ᱢᱮᱱᱠᱷᱟᱱ ᱟᱹᱰᱤ ᱜᱟᱱ ᱞᱟᱹᱠᱛᱤᱭᱟᱱᱟᱜ ᱠᱟᱛᱷᱟᱢ ᱞᱟᱹᱭ ᱥᱚᱫᱚᱨ ᱠᱮᱜᱼᱟ᱾ ᱥᱩᱠᱩᱢᱟᱨ ᱥᱚᱨᱮᱱ ᱜᱚᱢᱠᱮ, ᱡᱚᱯᱲᱟᱜ ᱞᱟᱹᱜᱤᱫ ᱟᱨ ᱢᱤᱫ ᱫᱷᱟᱣ ᱛᱮ ᱟᱭᱢᱟ ᱥᱟᱨᱦᱟᱣ᱾ ᱟᱨ ᱟᱸᱥ ᱫᱷᱤᱱᱟᱹᱝ ᱵᱤᱫᱟᱹᱞ ᱛᱮ ᱟᱨᱦᱚᱸ ᱜᱟᱯᱟᱞᱢᱟᱨᱟᱣ ᱦᱩᱭᱩᱜᱼᱟ᱾ ᱥᱟᱨᱦᱟᱣ ᱜᱮ᱾ ᱡᱚᱦᱟᱨ ᱜᱮ᱾ ᱡᱟᱦᱟᱸ ᱞᱮᱠᱟ ᱦᱤᱥᱟᱹᱵ ᱛᱮ ᱥᱩᱠᱩᱢᱟᱨ ᱥᱚᱨᱮᱱ ᱜᱚᱢᱠᱮ ᱞᱟᱹᱭ ᱥᱚᱫᱚᱨᱮᱫ ᱛᱟᱦᱮᱱᱮ, ᱥᱩᱠᱩᱢᱟᱨ ᱥᱚᱨᱮᱱ ᱜᱚᱢᱠᱮ ᱞᱟᱹᱭ ᱥᱚᱫᱚᱨᱮᱫ ᱛᱟᱦᱮᱱᱟ, ᱱᱚᱣᱟ ᱨᱮ ᱤᱫᱤ ᱠᱟᱛᱮᱱ ᱫᱚ ᱵᱟᱪᱷᱟᱣ ᱱᱤᱛᱚᱜ ᱡᱩᱫᱤ ᱵᱚᱱ ᱢᱮᱱᱠᱷᱟᱱ ᱫᱚ ᱦᱚᱲ ᱠᱚᱣᱟᱜ ᱦᱟᱞᱚᱛ ᱡᱟᱦᱟᱸ ᱢᱮᱱᱟᱜᱼᱟ, ᱚᱱᱟ ᱠᱷᱚᱱ ᱵᱟᱧᱪᱟᱣ ᱨᱮᱱᱟᱜ ᱫᱚ ᱪᱮᱫ ᱞᱮᱠᱟᱛᱮ ᱦᱩᱭ ᱠᱚᱜᱼᱟ ᱦᱩᱱᱟᱹᱝ? ᱪᱮᱫ ᱞᱮᱠᱟᱛᱮ ᱱᱩᱠᱩ ᱵᱤᱭᱩᱨᱳᱠᱨᱮᱴᱥ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱚ ᱪᱮᱫ ᱞᱮᱠᱟᱛᱮ ᱦᱚᱲ ᱠᱚ ᱟᱠᱚ ᱯᱟᱥᱴᱟ ᱥᱮᱱ ᱠᱷᱚᱱ ᱜᱚᱲᱚ ᱥᱚᱯᱚᱦᱚᱫ ᱠᱚ ᱮᱢ ᱫᱟᱲᱮᱭᱟᱠᱚᱣᱟ? ᱟᱠᱚᱣᱟᱜ ᱠᱟᱹᱢᱤ ᱚᱱᱟ ᱠᱟᱱᱟ᱾ ᱢᱮᱱᱠᱷᱟᱱ ᱮᱴᱟᱜ ᱮᱴᱟᱜ ᱠᱟᱹᱢᱤ ᱨᱮᱠᱚ ᱡᱩᱫᱤ ᱟᱠᱚ ᱠᱚ ᱡᱚᱯᱲᱟᱜᱼᱟ ᱟᱨ ᱚᱱᱟ ᱥᱟᱶ ᱥᱟᱶᱛᱮ ᱧᱮᱞᱚᱜᱼᱟ, ᱡᱩᱫᱤ ᱥᱚᱨᱠᱟᱨ ᱥᱟᱞᱟᱜ ᱩᱱᱟᱹᱜ ᱜᱮ ᱟᱠᱚᱣᱟᱜ ᱥᱟᱹᱜᱟᱹᱭ ᱩᱱᱟᱹᱜ ᱠᱮᱴᱮᱡᱚᱜᱼᱟ, ᱩᱱᱟᱹᱜ ᱱᱟᱯᱟᱭ ᱫᱩᱞᱟᱹᱲ ᱥᱟᱹᱜᱟᱹᱭ ᱵᱮᱱᱟᱜᱼᱟ, ᱤᱱᱟᱹᱠᱷᱟᱱ ᱪᱮᱫ ᱞᱮᱠᱟᱱ ᱮᱴᱠᱮᱴᱚᱬᱮ ᱦᱩᱭᱩᱜᱼᱟ? ᱱᱤᱛᱚᱜᱟᱜ ᱡᱟᱦᱟᱸ ᱢᱮᱱ ᱦᱩᱭᱩᱜ ᱠᱟᱱᱟ, ᱤᱰᱤ ᱦᱟᱜ ᱡᱟᱦᱟᱸ ᱨᱮᱰ ᱢᱮᱱᱟᱜᱼᱟ, ᱚᱱᱟ ᱤᱫᱤ ᱠᱟᱛᱮ ᱡᱷᱟᱲᱠᱷᱚᱸᱰ ᱢᱩᱠᱛᱤ ᱢᱳᱨᱪᱟ ᱮᱠᱟᱞ ᱠᱩᱠᱞᱤ ᱨᱟᱠᱟᱵᱮᱜᱼᱟ, ᱪᱮᱫᱟᱜ ᱥᱮ ᱵᱤᱡᱮᱯᱤ ᱦᱟᱜ ᱡᱟᱦᱟᱸ ᱞᱮᱠᱟ ᱦᱤᱥᱟᱹᱵ ᱛᱮ ᱯᱞᱟᱱᱤᱝ, ᱡᱟᱦᱟᱸ ᱞᱮᱠᱟ ᱦᱤᱥᱟᱹᱵ ᱛᱮ ᱩᱱᱫᱤᱱ ᱠᱷᱚᱱ ᱴᱨᱟᱠ ᱨᱮᱠᱚᱨᱰ ᱢᱮᱱᱟᱜ ᱛᱟᱭᱟ, ᱚᱱᱟ ᱦᱤᱥᱟᱹᱵ ᱛᱮ ᱚᱱᱠᱟᱱᱟᱜ ᱠᱟᱹᱢᱤᱭᱮᱜᱼᱟᱭ ᱢᱮᱱᱛᱮ ᱡᱮᱮᱢᱮᱢ ᱢᱟᱨᱟᱝ ᱟᱨᱳᱯ ᱮ ᱞᱟᱜᱟᱣ ᱟᱠᱟᱫᱼᱟ᱾ ᱱᱚᱣᱟ ᱤᱫᱤ ᱠᱟᱛᱮ ᱦᱩᱞᱥᱟᱹᱭ ᱦᱚᱸ ᱩᱫᱩᱜ ᱥᱚᱫᱚᱨᱮᱜᱼᱟ᱾ ᱢᱮᱱᱠᱷᱟᱱ ᱚᱠᱟᱨᱮ ᱵᱟᱝ ᱚᱠᱟᱨᱮ ᱱᱚᱣᱟ ᱠᱟᱛᱷᱟ ᱡᱩᱫᱤ ᱥᱟᱹᱨᱤ ᱠᱟᱱᱟ, ᱤᱱᱟᱹ ᱠᱷᱟᱱ ᱫᱚ ᱵᱤᱡᱮᱯᱤ ᱦᱚᱸᱭ ᱟᱹᱥᱩᱞ ᱞᱮᱫᱮ ᱛᱟᱦᱮᱸᱫ ᱱᱩᱭ᱾ ᱠᱟᱛᱷᱟ ᱱᱚᱣᱟ ᱦᱚᱸ ᱨᱟᱠᱟᱵ ᱠᱟᱱᱟ, ᱵᱤᱡᱮᱯᱤ ᱦᱚᱸ ᱱᱩᱭ ᱟᱡᱟᱜ ᱚᱠᱛᱚ ᱨᱮ ᱫᱟᱭᱵᱷᱟᱨ ᱢᱟᱨᱟᱝ ᱮ ᱮᱢᱟ ᱦᱟᱫᱮ ᱛᱟᱦᱮᱸᱫ᱾ ᱡᱷᱟᱲᱠᱷᱚᱸᱰ ᱢᱩᱠᱛᱤ ᱢᱳᱨᱪᱟ ᱥᱚᱨᱠᱟᱨ ᱦᱚᱞᱟ ᱢᱟᱦᱫᱮᱨ ᱥᱩᱢᱩᱝ ᱮ ᱦᱮᱡ ᱟᱠᱟᱱ ᱛᱟᱦᱮᱸᱫ᱾ ᱟᱨ ᱦᱚᱞᱟ ᱢᱟᱦᱫᱮᱨ ᱵᱷᱤᱛᱤᱨ ᱨᱮ ᱱᱤᱛᱚᱜ ᱡᱩᱫᱤ ᱧᱮᱞ ᱦᱩᱭᱩᱜ ᱠᱷᱟᱱ ᱫᱚ, ᱱᱤᱛᱚᱜ ᱟᱠᱚᱣᱟᱜ ᱦᱩᱞᱥᱟᱹᱭ ᱚᱱᱟ ᱠᱷᱟᱹᱛᱤᱨ ᱛᱮ ᱛᱚᱸᱜᱮ ᱢᱮᱱᱟᱜ ᱟᱠᱟᱫᱼᱟ᱾ ᱟᱨ ᱱᱚᱜᱼᱚᱭ ᱱᱚᱣᱟ ᱢᱤᱫᱴᱟᱝ ᱢᱟᱨᱟᱝ ᱱᱤᱛᱚᱜᱟᱜ ᱨᱟᱡᱽᱟᱹᱨᱤ ᱠᱟᱛᱷᱟ ᱨᱟᱯᱟᱪᱟᱜ, ᱨᱟᱡᱽᱟᱹᱨᱤ ᱦᱟᱞᱚᱛ ᱱᱤᱛᱚᱜ ᱵᱚᱱ ᱧᱮᱞ ᱠᱷᱟᱱ ᱫᱚ, ᱨᱟᱡᱽᱟᱹᱨᱤ ᱨᱮᱱᱟᱜ ᱢᱟᱦᱚᱞ ᱵᱚᱱ ᱧᱮᱞ ᱠᱷᱟᱱ ᱫᱚ, ᱥᱤᱛᱩᱝ ᱨᱮ ᱡᱟᱦᱟᱸ ᱞᱮᱠᱟ ᱦᱤᱥᱟᱹᱵ ᱛᱮ ᱵᱟᱹᱭ ᱵᱟᱹᱭ ᱛᱮ ᱞᱚᱞᱚ ᱵᱟᱹᱲᱛᱤᱜ ᱠᱟᱱᱟ, ᱱᱚᱣᱟ ᱨᱟᱡᱽᱟᱹᱨᱤ ᱨᱮᱱᱟᱜ ᱞᱚᱞᱚ ᱱᱤᱛᱚᱜ ᱵᱟᱹᱲᱛᱤ ᱠᱟᱱᱟ᱾ ᱱᱚᱣᱟ ᱵᱟᱵᱚᱫ ᱨᱮ ᱮᱠᱟᱞ ᱱᱚᱡᱚᱨ ᱛᱟᱦᱮᱱᱟ᱾ ᱟᱨ ᱱᱚᱣᱟ ᱤᱫᱤ ᱠᱟᱛᱮᱱ ᱜᱮ ᱱᱟᱦᱟᱜ ᱜᱟᱯᱟᱞᱢᱟᱨᱟᱣ ᱦᱚᱸ ᱛᱚᱸᱜᱮ ᱛᱟᱦᱮᱱ ᱜᱮᱭᱟ, ᱫᱚᱨᱵᱟᱨ ᱨᱮᱦᱚᱸ ᱱᱚᱣᱟ ᱠᱟᱛᱷᱟ ᱦᱚᱸ ᱨᱟᱠᱟᱵ ᱦᱩᱭᱩᱜ ᱜᱮᱭᱟ᱾ ᱟᱨ ᱱᱚᱜᱼᱚᱭ ᱱᱚᱣᱟ ᱱᱤᱛᱚᱜ ᱟᱨᱦᱚᱸ ᱢᱤᱫᱴᱟᱝ ᱠᱟᱛᱷᱟ ᱵᱚᱱ ᱧᱮᱞ ᱠᱷᱟᱱ ᱫᱚ, ᱱᱤᱛᱚᱜ ᱠᱟᱛᱷᱟ ᱨᱟᱯᱟᱪᱟᱜ ᱱᱩᱱᱟᱹᱜ ᱫᱷᱟᱹᱵᱤᱡ ᱪᱟᱞᱟᱣ ᱟᱠᱟᱱᱟ᱾ ᱱᱤᱛᱚᱜ ᱡᱮᱮᱢᱮᱢ ᱨᱤᱱ ᱛᱮᱦᱮᱧ ᱫᱤᱱ ᱵᱮᱲᱟ ᱡᱟᱦᱟᱸ ᱞᱮᱠᱟ ᱦᱤᱥᱟᱹᱵ ᱛᱮ ᱟᱠᱚ ᱦᱩᱞᱥᱟᱹᱭ ᱠᱚ ᱩᱫᱩᱜ ᱥᱚᱫᱚᱨ ᱞᱮᱫ ᱛᱟᱦᱮᱸᱱ, ᱚᱱᱠᱟᱜᱮ ᱵᱤᱡᱮᱯᱤ ᱯᱟᱥᱴᱟ ᱥᱮᱱ ᱠᱷᱚᱱ ᱦᱚᱸ ᱦᱩᱞᱥᱟᱹᱭ ᱠᱚ ᱩᱫᱩᱜ ᱥᱚᱫᱚᱨ ᱟᱠᱟᱫ, ᱡᱮᱮᱢᱮᱢ ᱥᱚᱨᱠᱟᱨ ᱦᱟᱭ ᱦᱟᱭ ᱢᱮᱱᱛᱮ ᱱᱟᱨᱟ ᱦᱚᱸ, ᱥᱞᱳᱜᱟᱱ ᱦᱚᱸ ᱟᱠᱚ ᱯᱟᱥᱴᱟ ᱥᱮᱱ ᱠᱷᱚᱱ ᱮᱢᱚᱜ ᱠᱟᱱᱟ᱾ ᱱᱚᱣᱟ ᱵᱚᱱ ᱧᱮᱞ ᱫᱟᱲᱮᱭᱟᱜ ᱠᱟᱱᱟ ᱵᱚᱱ᱾ ᱢᱤᱫ ᱦᱤᱥᱟᱹᱵ ᱛᱮ ᱱᱤᱛᱚᱜ ᱨᱟᱡᱽ ᱨᱮᱱᱟᱜ ᱢᱟᱦᱚᱞ ᱵᱟᱪᱷᱱᱟᱣ ᱢᱮᱱᱟᱜᱼᱟ 14 ᱛᱟᱹᱨᱤᱠᱷ, ᱛᱮᱦᱮᱧ ᱦᱩᱭᱱᱟ 8 ᱛᱟᱹᱨᱤᱠᱷ᱾ ᱟᱨ ᱱᱚᱣᱟ 8 ᱛᱟᱹᱨᱤᱠᱷ ᱨᱮᱵᱚᱱ ᱧᱮᱞ ᱫᱟᱲᱮᱭᱟᱜ ᱠᱟᱱᱟ, ᱟᱨ ᱢᱤᱫ ᱦᱟᱯᱛᱟ ᱢᱮᱱᱟᱜᱼᱟ, ᱱᱚᱣᱟ ᱢᱟᱲᱟᱝ ᱨᱮ ᱱᱚᱝᱠᱟᱱᱟᱜ ᱢᱟᱦᱚᱞ ᱵᱮᱱᱟᱣ ᱟᱠᱟᱱᱟ᱾ ᱱᱚᱣᱟ ᱤᱫᱤ ᱠᱟᱛᱮᱱ ᱵᱟᱪᱷᱱᱟᱣ ᱢᱟ ᱚᱠᱚᱭ ᱯᱟᱨᱴᱤ ᱤᱫᱤ ᱠᱟᱛᱮᱱ ᱢᱟ ᱵᱟᱝ ᱞᱟᱜᱟᱜᱼᱟ, ᱢᱮᱱᱠᱷᱟᱱ ᱱᱤᱛᱚᱜ ᱧᱮᱞ ᱦᱩᱭᱩᱜ ᱠᱟᱱ ᱠᱟᱛᱷᱟ ᱨᱟᱯᱟᱪᱟᱜ ᱟᱭᱢᱟ ᱡᱟᱹᱥᱛᱤ ᱟᱠᱟᱱᱟ ᱡᱷᱟᱲᱠᱷᱚᱸᱰ ᱨᱮ᱾ ᱟᱨ ᱴᱮᱢᱯᱟᱨᱮᱪᱟᱨ ᱡᱟᱦᱟᱸ ᱵᱚᱱ ᱢᱮᱱᱟ ᱱᱤᱭᱟᱹ ᱫᱷᱟᱣ ᱤᱞᱮᱠᱥᱚᱱ ᱨᱮᱱᱟᱜ, ᱯᱚᱧᱪᱟᱭᱮᱛ ᱤᱞᱮᱠᱥᱚᱱ ᱢᱟᱲᱟᱝ ᱨᱮ ᱡᱟᱹᱥᱛᱤ ᱟᱠᱟᱱᱟ᱾ ᱛᱚ ᱚᱱᱟ ᱦᱤᱥᱟᱹᱵ ᱛᱮ ᱵᱚᱱ ᱧᱮᱞ ᱫᱟᱲᱮᱭᱟᱜ ᱠᱷᱟᱱ ᱫᱚᱵᱚᱱ, ᱱᱤᱛᱚᱜᱟᱜ ᱠᱟᱛᱷᱟ ᱨᱟᱯᱟᱪᱟᱜ ᱥᱟᱶ ᱥᱟᱶᱛᱮ ᱵᱟᱱᱟᱨ ᱯᱟᱥᱴᱟ ᱥᱮᱱ ᱠᱷᱚᱱ ᱜᱮ ᱦᱩᱞᱥᱟᱹᱭ ᱨᱮᱱᱟᱜ ᱪᱤᱛᱟᱹᱨ ᱦᱚᱸ ᱧᱮᱞᱚᱜ ᱠᱟᱱᱟ᱾ ᱜᱟᱞᱢᱟᱨᱟᱣ ᱛᱟᱦᱮᱱᱟ ᱱᱚᱣᱟ ᱤᱫᱤ ᱠᱟᱛᱮᱱ, ᱢᱮᱱᱠᱷᱟᱱ ᱛᱮᱦᱮᱧ ᱫᱚᱨᱵᱟᱨ ᱛᱷᱩᱠᱟᱹᱢ ᱨᱮᱱᱟᱜ ᱚᱠᱛᱚ ᱦᱩᱭ ᱠᱟᱱᱟ᱾ ᱮᱴᱟᱜᱟᱜ ᱠᱷᱚᱵᱚᱨ ᱥᱟᱶᱛᱮ ᱠᱟᱹᱢᱤ ᱦᱚᱨᱟ ᱞᱟᱹᱜᱤᱫ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾